ᱡᱚᱦᱟᱨ ᱜᱮ ᱥᱟᱱᱟᱢ ᱠᱚ᱾ ᱟᱨ ᱥᱟᱹᱜᱩᱱ ᱫᱟᱨᱟᱢ ᱟᱵᱚᱣᱟᱜ ᱛᱮᱦᱮᱧᱟᱜ ᱵᱟᱦᱟ ᱵᱚᱸᱜᱟ ᱥᱮᱞᱤᱵᱨᱮᱥᱚᱱ ᱨᱮ᱾ ᱟᱨ ᱟᱵᱚ ᱫᱤᱱ ᱫᱚ ᱜᱟᱞᱢᱟᱨᱟᱣ ᱵᱟᱲᱟᱭ ᱞᱮᱠᱟ ᱱᱚᱣᱟ ᱨᱮᱱ ᱢᱟ ᱱᱟᱦᱟᱜ ᱚᱱᱟ ᱵᱟᱦᱟ ᱚᱱᱠᱟ ᱵᱚᱸᱜᱟ ᱵᱩᱨᱩ ᱟᱨ ᱚᱱᱟ ᱴᱤᱯᱤᱠᱟᱞ ᱡᱟᱦᱟᱸ ᱵᱟᱦᱟ ᱵᱚᱱ ᱞᱟᱹᱭᱟ ᱟᱵᱚ ᱥᱟᱱᱛᱟᱲᱟᱜ, ᱚᱱᱠᱟ ᱱᱟᱦᱟᱜ ᱵᱟᱵᱚᱱ ᱢᱟᱱᱟᱣᱮᱫᱼᱟ᱾ ᱱᱚᱣᱟ ᱫᱚ ᱢᱤᱫᱴᱮᱱ ᱚᱱᱞᱟᱭᱤᱱ ᱜᱮᱫᱟᱨᱤᱝ ᱠᱟᱜᱼᱟ ᱵᱚᱱ, ᱡᱟᱦᱟᱸ ᱨᱮ ᱯᱨᱟᱭᱢᱟᱨᱤ, ᱢᱟᱱᱮ ᱪᱮᱫ ᱠᱚ ᱢᱮᱛᱟᱜᱼᱟ, ᱯᱨᱟᱭᱢᱟᱨᱤ ᱜᱳᱞ ᱛᱟᱵᱚᱱ ᱫᱚ ᱟᱵᱚ ᱵᱚᱱ ᱩᱭᱦᱟᱹᱨ ᱠᱟᱜ ᱢᱟ ᱱᱚᱣᱟ ᱵᱟᱦᱟ ᱞᱮᱠᱟᱱᱟᱜ ᱫᱤᱱ ᱠᱚ ᱥᱟᱺᱜᱤᱧ ᱥᱟᱺᱜᱤᱧ ᱫᱤᱥᱚᱢ ᱨᱮ ᱛᱟᱦᱮᱸ ᱠᱟᱛᱮ ᱨᱮᱦᱚᱸ, ᱥᱟᱺᱜᱤᱧ ᱢᱟᱱᱮ ᱥᱟᱹᱨᱤᱜᱮ ᱟᱹᱰᱤ ᱥᱟᱺᱜᱤᱧ ᱥᱟᱺᱜᱤᱧ ᱨᱮ ᱢᱮᱱᱟᱜ ᱵᱚᱱᱟ, ᱦᱮᱸ ᱥᱮ? ᱦᱤᱡᱩᱜ ᱢᱟᱱᱮ ᱧᱮᱯᱮᱞ ᱦᱚᱸ ᱢᱩᱥᱠᱤᱞ ᱜᱮᱭᱟ, ᱤᱱᱟᱹ ᱮᱴᱟᱜ ᱫᱤᱥᱚᱢ ᱨᱮ, ᱦᱮᱸ ᱥᱮ? ᱛᱚ ᱟᱵᱚᱣᱟᱜ ᱢᱟ ᱢᱮᱱᱟᱜ ᱜᱮᱭᱟ, ᱟᱵᱚ ᱥᱟᱶᱛᱮ ᱟᱵᱚᱨᱮᱱ ᱡᱟᱦᱟᱸᱭ ᱱᱮᱠᱥᱴ ᱡᱮᱱᱟᱨᱮᱥᱚᱱ ᱞᱮᱴᱠᱟ ᱠᱚ ᱢᱮᱱᱟᱜ ᱠᱚᱣᱟ, ᱡᱟᱦᱟᱸ ᱠᱚ ᱦᱟᱨᱟᱜ ᱠᱟᱱᱟ ᱠᱚ, ᱥᱮᱬᱟᱜ ᱠᱟᱱᱟ ᱠᱚ ᱟᱹᱰᱤ ᱥᱟᱺᱜᱤᱧ ᱥᱟᱺᱜᱤᱧ ᱨᱮ, ᱩᱱᱠᱩ ᱦᱚᱸ ᱪᱮᱫ ᱞᱮᱠᱟ ᱵᱚᱱ ᱞᱟᱹᱭ ᱤᱫᱤᱭᱟᱠᱚᱣᱟ, ᱟᱠᱚ ᱪᱮᱫ ᱠᱚ ᱪᱮᱫ ᱤᱫᱤᱭᱟᱠᱚᱣᱟ, ᱪᱮᱫ ᱤᱫᱤᱭᱟᱠᱚ᱾ ᱦᱚᱞᱟ ᱜᱮᱞᱤᱧ ᱜᱟᱞᱢᱟᱨᱟᱣ ᱠᱟᱛᱷᱟ ᱞᱮᱠᱟ, ᱟᱵᱚ ᱦᱚᱸ ᱩᱱᱟᱹᱜ ᱰᱷᱮᱨ ᱫᱚ ᱵᱟᱵᱚᱱ ᱵᱟᱲᱟᱭᱟ, ᱵᱟᱴ ᱡᱟᱦᱟᱸ ᱛᱤᱱᱟᱹᱜ ᱵᱚᱱ ᱵᱟᱲᱟᱭᱟ, ᱟᱨ ᱩᱱᱟᱹᱜ ᱨᱮᱦᱚᱸ ᱵᱚᱱ ᱞᱟᱹᱭ ᱛᱤᱭᱳᱜ ᱟᱠᱚᱣᱟ᱾ ᱟᱨ ᱟᱵᱚ ᱛᱟᱞᱟᱨᱮ ᱡᱮᱢᱚᱱ ᱫᱷᱚᱱᱤ ᱦᱚᱯᱚᱱ ᱵᱮᱱᱟᱣ ᱢᱮᱱᱟᱜ ᱠᱤᱱᱟ, ᱟᱨᱦᱚᱸ ᱠᱤᱪᱷᱩ ᱠᱤᱪᱷᱩ ᱦᱚᱲ ᱫᱚ ᱰᱷᱮᱨ ᱠᱚ ᱵᱟᱲᱟᱭ ᱧᱚᱜᱟ, ᱰᱷᱮᱨ ᱠᱟᱱᱮᱠᱴᱮᱰ ᱢᱮᱱᱟᱜ ᱠᱚᱣᱟ ᱟᱹᱛᱩ ᱫᱤᱥᱚᱢ ᱥᱟᱞᱟᱜ᱾ ᱟᱨ ᱟᱵᱚ ᱟᱹᱰᱤ ᱦᱚᱲ ᱫᱚ ᱟᱹᱰᱤ ᱵᱟᱵᱚᱱ ᱠᱟᱱᱮᱠᱴᱮᱰᱟ, ᱩᱱᱟᱹᱜ ᱫᱚ ᱵᱟᱵᱚᱱ ᱵᱟᱲᱟᱭᱟ᱾ ᱟᱵᱚ ᱦᱚᱸᱵᱚᱱ ᱪᱮᱫᱟ, ᱚᱱᱟ ᱠᱷᱟᱹᱛᱤᱨ ᱛᱮ ᱞᱮᱴᱠᱟ ᱠᱚᱦᱚᱸ ᱠᱚ ᱪᱮᱫ ᱤᱫᱤᱭᱟ᱾ ᱟᱨ ᱡᱟᱦᱟᱸ ᱛᱤᱱᱟᱹᱜ ᱜᱮᱠᱚ ᱪᱮᱫ ᱠᱮᱫ, ᱮᱴᱞᱤᱥᱴ ᱟᱠᱚᱣᱟᱜ ᱢᱚᱱᱮ ᱨᱮ ᱱᱚᱝᱠᱟ ᱛᱟᱦᱮᱱᱟ ᱡᱮ ᱱᱚᱝᱠᱟᱱᱟᱜ ᱢᱤᱫᱴᱮᱱ ᱡᱟᱦᱟᱱᱟᱜ ᱢᱮᱱᱟᱜ ᱛᱟᱵᱚᱱᱟ᱾ So I will just speak a little bit in English also, because I think I keep saying this, ᱟᱵᱚᱨᱮᱱ ᱞᱮᱴᱠᱟ ᱠᱚᱫᱚ ᱟᱹᱰᱤ ᱰᱷᱮᱨ ᱠᱚ ᱪᱮᱫ ᱤᱫᱤ ᱠᱮᱫ ᱜᱮᱭᱟ, but I think they are still learning. They may not grasp everything that we talk in Santal all the time. So for the benefit of them, so again, I welcome everyone. So we are gathering here in the name of Baha Bonga. Baha is celebrated in our community in this time, and typically before that full moon of this month. Okay, I'm also not so knowledgeable, right? But this month, before the full moon, they pick any a certain period basically between which they have to celebrate this, right? Officially. Celebrate means what? They will have to do some prayers, puja, path, and all that stuff. A lot of rituals they do. And there are more people in this gathering. They are going to talk about it a little bit more as to what the Baha is and why this, and what is the significance of this, right? In our community and as such for the humankind, right? What is the value of this? So we will let you know. But yes, we want to make sure that you all, we all recognize this type of events and days in our life, even though we are staying so far away from each other. But we are tied by our common, you know, the common characteristic that we are all Santals, right? Some way or other. Yeah, so I will pass on to Shiv Shankar Besra Babu, who is from Bangalore, India. He will help us further today, take us through the whatever programs little bit we have gathered together. Okay, with that, Shiv Babu, everybody knows, he's our, how do you say, Raj had said in the beginning that he can, you know, take care of the entire program in all aspects. And so we tended to, you know, depend on him on many things, and he has been doing a great job of, you know, helping us with all kinds of this kind of situations. And he immediately accepted this, that, "Yeah, I will take care of it." And without any more ado, let's pass on to our mic to Shiv, to this host. Shiv Babu, ᱟᱹᱵᱤᱱ ᱢᱟ᱾ ᱥᱟᱹᱜᱩᱱ ᱫᱟᱨᱟᱢ ᱥᱟᱱᱟᱢ ᱠᱚ, ᱟᱨ ᱟᱞᱮ ᱥᱮᱫ ᱠᱷᱚᱱ ᱢᱟᱱᱚᱛ ᱡᱚᱦᱟᱨ᱾ ᱟᱫᱚ ᱱᱤᱛᱚᱜ ᱫᱚ ᱟᱵᱚᱣᱟᱜ ᱢᱟᱱ ᱞᱮᱠᱟᱛᱮ ᱯᱮᱲᱟ ᱫᱟᱨᱟᱢ ᱵᱟᱠᱷᱨᱟ ᱢᱟᱹᱭ ᱟᱱᱡᱤᱠᱟ ᱟᱨ ᱟᱱᱥᱤᱠᱟ ᱛᱟᱹᱠᱤᱱᱤᱧ ᱱᱮᱦᱚᱨ ᱠᱤᱱᱟ᱾ ᱢᱟ ᱛᱚᱵᱮ ᱥᱟᱱᱟᱢ ᱠᱚ ᱯᱮᱲᱟ ᱠᱤᱱ ᱟᱛᱟᱝ ᱫᱟᱨᱟᱢ ᱠᱚᱢᱟ᱾ ᱥᱟᱱᱟᱢ ᱠᱚ ᱥᱟᱹᱜᱩᱱ ᱫᱟᱨᱟᱢ, ᱡᱚᱦᱟᱨ᱾ ᱡᱚᱦᱟᱨ, ᱡᱚᱦᱟᱨ᱾ ᱟᱭᱢᱟ ᱟᱭᱢᱟ ᱥᱟᱨᱦᱟᱣ ᱛᱮᱦᱮᱧ ᱠᱟᱹᱢᱤ ᱦᱚᱨᱟ ᱯᱮ ᱦᱟᱹᱴᱤᱧ ᱠᱟᱹᱫᱤᱧ ᱞᱮᱠᱟᱱ᱾ ᱟᱨ ᱩᱱᱟᱹᱜ ᱫᱚ ᱢᱟᱨᱟᱝ ᱢᱟᱨᱟᱝ ᱠᱟᱛᱷᱟ ᱢᱮᱱ ᱦᱩᱭᱱᱟ, ᱟᱫᱚ ᱩᱱᱟᱹᱜ ᱢᱟᱨᱟᱝ ᱫᱚ ᱵᱟᱝᱞᱤᱧ ᱠᱟᱹᱢᱤᱭᱮᱫᱼᱟ᱾ ᱟᱫᱚ ᱛᱮᱦᱮᱧᱟᱜ ᱠᱟᱹᱢᱤ ᱞᱮᱠᱟ ᱛᱮᱞᱤᱧ ᱞᱟᱦᱟᱭ ᱛᱟᱵᱚᱱᱟ᱾ ᱟᱨ ᱟᱞᱚᱯᱮ ᱟᱥᱠᱮᱛᱚᱜᱼᱟ, ᱢᱚᱱᱮ ᱦᱚᱭ ᱵᱮᱥᱤ ᱵᱮᱥᱤ ᱜᱮ ᱱᱟᱦᱟᱜ ᱞᱤᱧ ᱢᱮᱱ ᱛᱚᱨᱟᱭ ᱛᱟᱵᱚᱱ ᱪᱮᱫ ᱪᱚᱝ ᱱᱟᱦᱟᱜ᱾ ᱟᱫᱚ ᱛᱮᱦᱮᱧᱟᱜ ᱱᱚᱣᱟ ᱡᱟᱦᱟᱸ ᱟᱵᱚᱣᱟᱜ ᱱᱟᱣᱟ ᱥᱮᱨᱢᱟ, ᱱᱚᱣᱟ ᱯᱷᱟᱹᱜᱩᱱ ᱵᱚᱸᱜᱟ, ᱟᱫᱚ ᱚᱱᱟ ᱢᱮᱱ ᱠᱟᱛᱮ ᱜᱮ ᱱᱟᱦᱟᱜ ᱛᱮᱦᱮᱧ ᱫᱚᱧ ᱮᱦᱚᱵᱮᱫ ᱛᱟᱵᱚᱱᱟ᱾ ᱥᱟᱱᱟᱢ ᱠᱚ ᱫᱚᱦᱲᱟ ᱡᱚᱦᱟᱨ, ᱢᱟᱨᱟᱝ ᱠᱚ ᱟᱹᱞᱤᱧᱟᱜ ᱢᱟᱱᱚᱛ ᱡᱚᱦᱟᱨ, ᱦᱩᱰᱤᱧ ᱵᱟᱹᱵᱩ ᱛᱟᱠᱚ ᱢᱟᱹᱭ ᱛᱟᱠᱚ ᱫᱚ ᱟᱹᱞᱤᱧᱟᱜ ᱫᱩᱞᱟᱹᱲ᱾ ᱛᱚ ᱢᱮᱱ ᱨᱮ ᱢᱮᱱᱟᱜᱼᱟ, ᱫᱟᱨᱮ ᱯᱚᱦᱟ ᱞᱮᱠᱟ ᱞᱤᱠᱤᱫ ᱞᱤᱠᱤᱫ, ᱦᱮᱢᱟᱞ ᱵᱩᱨᱩ ᱞᱮᱠᱟ ᱦᱤᱥᱤᱫ ᱦᱤᱥᱤᱫ᱾ ᱫᱟᱨᱮ ᱯᱚᱦᱟ ᱞᱮᱠᱟ ᱞᱤᱠᱤᱫ ᱞᱤᱠᱤᱫ, ᱦᱮᱢᱟᱞ ᱵᱩᱨᱩ ᱞᱮᱠᱟ ᱦᱤᱥᱤᱫ ᱦᱤᱥᱤᱫ, ᱱᱟᱭ ᱜᱟᱰᱟ ᱞᱮᱠᱟ ᱞᱮᱜᱮᱢ ᱞᱮᱜᱮᱢ, ᱢᱩᱨᱩᱫ ᱵᱟᱦᱟ ᱞᱮᱠᱟ ᱡᱮᱜᱮᱫ ᱡᱮᱜᱮᱫ᱾ ᱢᱟᱛᱠᱚᱢ ᱫᱟᱨᱮ ᱞᱮᱠᱟ ᱛᱤᱸᱜᱩ ᱠᱮᱴᱮᱡ ᱛᱟᱦᱮᱸ ᱠᱚᱜ ᱢᱟᱞᱮ, ᱱᱚᱝᱠᱟ ᱜᱮ ᱱᱟᱣᱟ ᱥᱮᱨᱢᱟ ᱨᱮ ᱦᱮᱥᱮᱡ ᱥᱮᱠᱮᱡ᱾ ᱟᱨ ᱥᱟᱱᱟᱢ ᱠᱚ ᱡᱮᱢᱚᱱ ᱟᱥᱟᱜ ᱟᱹᱞᱤᱧ ᱱᱚᱣᱟ ᱱᱟᱣᱟ ᱥᱮᱨᱢᱟ ᱨᱮ ᱱᱟᱭ ᱨᱮ ᱱᱟᱯᱟᱭ ᱨᱮᱵᱚ ᱛᱟᱦᱮᱸ ᱠᱚᱜ ᱢᱟ᱾ ᱥᱟᱞᱟᱜ ᱟᱥᱚᱜ ᱟᱹᱞᱤᱧ ᱱᱟᱣᱟ ᱥᱮᱨᱢᱟ ᱟᱵᱚᱣᱟᱜ ᱥᱟᱨ ᱛᱮ ᱥᱟᱹᱜᱩᱱ ᱠᱚᱜ ᱢᱟ, ᱱᱟᱭ ᱛᱮ ᱱᱟᱯᱟᱭ ᱠᱚᱜ ᱢᱟ, ᱱᱟᱯᱟᱭ ᱦᱚᱨ ᱫᱚ ᱥᱟᱢᱟᱝ ᱟᱵᱚ ᱢᱟ ᱟᱨ ᱵᱟᱹᱲᱤᱡ ᱦᱚᱨ ᱫᱚ ᱫᱟᱱᱟᱝ ᱟᱵᱚ ᱢᱟ᱾ ᱱᱟᱣᱟ ᱥᱮᱨᱢᱟ ᱥᱟᱨ ᱠᱚᱜ ᱢᱟ, ᱥᱟᱹᱜᱩᱱ ᱠᱚᱜ ᱛᱟᱵᱚ ᱢᱟ᱾ ᱚᱱᱟ ᱢᱮᱱ ᱠᱟᱛᱮ ᱜᱮ ᱛᱮᱦᱮᱧᱟᱜ ᱟᱠᱷᱲᱟ ᱞᱤᱧ ᱮᱛᱚᱦᱚᱵ ᱮᱫᱟ᱾ ᱟᱨ ᱢᱮᱱ ᱨᱮᱫᱚ ᱞᱤᱧ ᱢᱮᱱᱟ, ᱟᱫᱚ ᱢᱮᱱ ᱞᱮᱫ ᱜᱮᱭᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱟᱵᱚᱣᱟᱜ ᱟᱲᱟᱝ ᱨᱮ ᱪᱮᱦᱨᱟᱭ ᱯᱷᱚᱴᱮᱞ ᱨᱟᱠᱟᱵ ᱟᱠᱟᱫᱟ ᱟᱨ ᱜᱚᱲᱦᱚᱱᱮ ᱮᱢ ᱟᱠᱟᱫᱟ ᱡᱩᱜᱽ ᱡᱩᱜᱽ ᱥᱚᱫᱚᱨ ᱞᱟᱹᱜᱤᱫ, ᱡᱟᱹᱛᱤ ᱫᱷᱚᱨᱚᱢ ᱪᱟᱪᱚ ᱞᱟᱹᱜᱤᱫ ᱛᱤ ᱡᱟᱸᱜᱟᱭ ᱵᱮᱱᱟᱣ ᱟᱠᱟᱫᱟ᱾ ᱟᱫᱚ ᱚᱱᱟ ᱛᱮᱜᱮ ᱠᱚ ᱢᱮᱱᱟ ᱛᱤ ᱡᱟᱸᱜᱟᱭ ᱵᱮᱱᱟᱣ ᱟᱠᱟᱫᱟ᱾ ᱛᱚ ᱢᱤᱫ ᱠᱟᱛᱷᱟ ᱛᱮᱫᱚ ᱡᱤᱭᱚᱱ ᱰᱷᱚᱸᱜᱟ ᱨᱮ ᱡᱤᱣᱤ ᱟᱨ ᱥᱟᱶᱦᱮᱫ ᱮ ᱥᱤᱨᱡᱚᱱ ᱟᱠᱟᱫᱟ᱾ ᱟᱫᱚ ᱩᱱᱤᱭᱟᱜ ᱚᱞ ᱟᱠᱟᱫ ᱢᱤᱫ ᱱᱮᱦᱚᱨ ᱠᱷᱚᱱ ᱜᱮ ᱛᱮᱦᱮᱧᱟᱜ ᱱᱚᱣᱟ ᱵᱟᱦᱟ ᱯᱚᱨᱚᱵᱽ ᱱᱮᱦᱚᱨ ᱠᱷᱚᱱ ᱵᱚ ᱮᱛᱚᱦᱚᱵᱟ᱾ ᱱᱤᱛᱚᱜ ᱫᱚ ᱱᱮᱦᱚᱨ ᱞᱟᱹᱜᱤᱫ ᱞᱤᱧ ᱦᱚᱦᱚ ᱟᱹᱠᱤᱱ ᱠᱟᱱᱟ᱾ ᱱᱤᱛᱚᱜ ᱫᱚ ᱱᱮᱦᱚᱨ ᱥᱮᱨᱮᱧ ᱛᱮᱵᱚ ᱮᱛᱚᱦᱚᱵᱟ᱾ ᱢᱟ ᱮᱱᱠᱷᱟᱱ ᱡᱚᱦᱟᱨ᱾ ᱡᱚᱦᱟᱨ, ᱡᱚᱦᱟᱨ ᱵᱤᱫᱩ ᱪᱟᱸᱫᱟᱱ, ᱜᱩᱱ ᱵᱤᱨᱫ ᱪᱟᱪᱟᱞ ᱠᱤᱱ, ᱚᱞ ᱵᱤᱨᱫ ᱜᱮᱭᱟᱱ ᱪᱟᱪᱟᱞ ᱠᱤᱱ, ᱚᱞ ᱵᱤᱨᱫ ᱜᱮᱭᱟᱱ ᱪᱟᱪᱟᱞ ᱠᱤᱱ᱾ ᱵᱩᱫᱷᱤ ᱜᱮᱭᱟᱱ ᱠᱷᱟᱴᱚ ᱜᱮᱛᱤᱧ, ᱫᱷᱤ ᱫᱟᱲᱮ ᱵᱟᱞᱮ ᱜᱮᱛᱤᱧ, ᱫᱮᱥᱮ ᱤᱧ ᱦᱚᱸ ᱜᱮᱭᱟᱱ ᱮᱢᱟᱹᱧ ᱵᱤᱱ, ᱫᱮᱥᱮ ᱤᱧ ᱦᱚᱸ ᱜᱮᱭᱟᱱ ᱮᱢᱟᱹᱧ ᱵᱤᱱ᱾ ᱟᱹᱵᱤᱱᱟᱜ ᱫᱟᱭᱟ ᱢᱟᱭᱟ ᱛᱮ ᱪᱷᱤᱭᱟᱱ ᱦᱚᱲ ᱠᱚ ᱫᱷᱮᱭᱟᱱᱚᱜ ᱠᱟᱱ, ᱫᱮᱥᱮ ᱤᱧ ᱦᱚᱸ ᱟᱹᱠᱤᱞ ᱮᱢᱟᱹᱧ ᱵᱤᱱ, ᱫᱮᱥᱮ ᱤᱧ ᱦᱚᱸ ᱟᱹᱠᱤᱞ ᱮᱢᱟᱹᱧ ᱵᱤᱱ᱾ ᱢᱚᱱᱮ ᱟᱞᱚ ᱮᱴᱟᱜᱚᱜ ᱢᱟ, ᱢᱚᱱᱮ ᱢᱮᱫ ᱛᱤᱧ ᱵᱩᱥᱟᱹᱲᱚᱜ ᱢᱟ, ᱵᱩᱜᱤ ᱵᱟᱹᱲᱤᱡ ᱡᱚᱛᱚᱧ ᱧᱮᱞ ᱧᱟᱢᱟ, ᱵᱩᱜᱤ ᱵᱟᱹᱲᱤᱡ ᱡᱚᱛᱚᱧ ᱧᱮᱞ ᱧᱟᱢᱟ᱾ ᱡᱚᱦᱟᱨ ᱡᱚᱦᱟᱨ ᱵᱤᱫᱩ ᱪᱟᱸᱫᱟᱱ, ᱜᱩᱱ ᱵᱤᱨᱫ ᱪᱟᱪᱟᱞ ᱠᱤᱱ, ᱚᱞ ᱵᱤᱨᱫ ᱜᱮᱭᱟᱱ ᱪᱟᱪᱟᱞ ᱠᱤᱱ, ᱚᱞ ᱵᱤᱨᱫ ᱜᱮᱭᱟᱱ ᱪᱟᱪᱟᱞ ᱠᱤᱱ᱾ ᱯᱷᱟᱹᱜᱩᱱ ᱵᱚᱸᱜᱟ ᱧᱩᱨᱩᱜ ᱥᱟᱶᱛᱮ ᱵᱤᱨ ᱫᱟᱨᱮ ᱱᱟᱹᱲᱤ ᱥᱟᱠᱟᱢ ᱥᱟᱜᱮᱱᱚᱜᱼᱟ᱾ ᱯᱷᱟᱹᱜᱩᱱ ᱵᱚᱸᱜᱟ ᱧᱩᱨᱩᱜ ᱥᱟᱶᱛᱮ ᱵᱤᱨ ᱫᱟᱨᱮ ᱱᱟᱹᱲᱤ ᱥᱟᱠᱟᱢ ᱥᱟᱜᱮᱱᱚᱜᱼᱟ ᱟᱨ ᱥᱟᱱᱟᱢ ᱫᱷᱟᱹᱨᱛᱤ ᱦᱟᱹᱨᱭᱟᱹᱲ ᱦᱚᱸ᱾ ᱟᱫᱚ ᱯᱷᱟᱹᱜᱩᱱ ᱵᱚᱸᱜᱟ ᱨᱮᱱᱟᱜ ᱵᱟᱦᱟ ᱥᱟᱱᱛᱟᱲ ᱥᱚᱢᱟᱡᱽ ᱨᱮᱱᱟᱜ ᱵᱚᱸᱜᱟ ᱵᱩᱨᱩ ᱱᱟᱣᱟ ᱥᱮᱨᱢᱟ ᱞᱮᱠᱟᱛᱮ ᱮᱛᱚᱦᱚᱵ ᱯᱟᱨᱚᱵᱽ ᱠᱟᱱ ᱛᱟᱵᱚᱱᱟ᱾ ᱟᱨ ᱦᱩᱭ ᱞᱮᱱᱠᱷᱟᱱ, ᱢᱮᱱ ᱠᱟᱜ ᱜᱮᱭᱟ ᱠᱚ, ᱵᱟᱦᱟ ᱵᱚᱸᱜᱟ ᱵᱟᱝ ᱦᱩᱭ ᱞᱮᱱᱠᱷᱟᱱ ᱥᱚᱦᱨᱟᱭ ᱠᱚᱦᱚᱸ ᱵᱚᱸᱜᱟ ᱵᱩᱨᱩ ᱵᱟᱭ ᱦᱩᱭᱩᱜᱼᱟ, ᱢᱮᱱ ᱫᱚᱠᱚ ᱢᱮᱱᱟ᱾ ᱛᱚ ᱵᱟᱦᱟ ᱵᱚᱸᱜᱟ ᱢᱮᱱ ᱞᱮᱠᱷᱟᱱ ᱮᱛᱚᱦᱚᱵ ᱵᱚᱸᱜᱟ ᱵᱩᱨᱩ ᱠᱟᱱ ᱛᱟᱵᱚᱱᱟ᱾ ᱟᱨ ᱵᱚᱸᱜᱟ ᱱᱟᱣᱟ ᱥᱟᱜᱮᱱ ᱥᱟᱠᱟᱢ ᱜᱮᱞᱮ ᱠᱚ, ᱢᱟᱛᱠᱚᱢ ᱵᱟᱦᱟ ᱟᱨ ᱥᱟᱨᱡᱚᱢ, ᱟᱨᱦᱚᱸ ᱱᱟᱱᱟ ᱦᱩᱱᱟᱹᱨ ᱥᱚ ᱛᱮ ᱢᱟᱹᱱᱢᱤ ᱢᱚᱱᱮ ᱦᱚᱸ ᱡᱟᱹᱱᱤᱡ ᱟᱱᱫᱢᱟᱸᱫᱟᱜᱼᱟ᱾ ᱟᱫᱚ ᱥᱮᱴᱮᱨᱚᱜᱼᱟ ᱟᱵᱚᱣᱟᱜ ᱵᱟᱦᱟ ᱵᱚᱸᱜᱟ, ᱵᱟᱦᱟ ᱯᱚᱨᱚᱵᱽ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱮᱵᱟ ᱞᱟᱹᱜᱤᱫ ᱟᱛᱳ ᱨᱮᱱ ᱱᱟᱭᱠᱮ ᱵᱟᱵᱟ ᱫᱚ ᱟᱫᱚ ᱪᱤᱠᱟᱹᱭᱟᱭ ᱡᱮ ᱥᱟᱱᱟᱢ ᱟᱠᱚᱨᱮᱱ ᱯᱩᱨᱩᱫᱷᱩᱞ ᱠᱚ ᱫᱩᱯᱩᱲᱩᱵ ᱠᱟᱛᱮ ᱞᱮᱠᱷᱟ ᱫᱤᱱ ᱠᱚᱠᱚ ᱜᱟᱸᱰᱟᱭᱟ ᱡᱮ ᱛᱤᱥ ᱵᱚ ᱵᱟᱦᱟᱜᱼᱟ ᱢᱮᱱᱛᱮ᱾ ᱟᱫᱚ ᱢᱮᱱ ᱠᱟᱜ ᱜᱮᱠᱚ, ᱵᱟᱦᱟ ᱫᱚ ᱥᱮᱫᱟᱭ ᱟᱹᱜᱤᱞ ᱦᱟᱯᱲᱟᱢ ᱠᱚᱣᱟᱜ ᱵᱟᱦᱟ ᱵᱚᱸᱜᱟ ᱫᱚ ᱯᱷᱟᱹᱜᱩᱱ ᱵᱚᱸᱜᱟ ᱢᱩᱞᱩᱜ 5 ᱢᱟᱦᱟ ᱨᱮᱜᱮ ᱵᱟᱦᱟ ᱫᱚᱵᱚ ᱵᱚᱸᱜᱟᱭᱟ᱾ ᱱᱚᱣᱟ ᱞᱟᱹᱭ ᱵᱟᱠᱷᱨᱟ ᱜᱮ ᱱᱤᱛᱚᱜ ᱟᱵᱚ ᱛᱟᱞᱟᱨᱮ ᱰᱚᱠᱴᱚᱨ ᱥᱚᱨᱮᱱ ᱦᱚᱯᱚᱱ ᱵᱟ ᱛᱟᱹᱞᱤᱧ ᱞᱤᱧ ᱱᱮᱦᱚᱨ ᱠᱤᱱᱟ ᱟᱵᱚ ᱛᱟᱞᱟᱨᱮ ᱵᱟᱨ ᱠᱟᱛᱷᱟ ᱠᱤᱱ ᱞᱟᱹᱭ ᱥᱚᱫᱚᱨ ᱟᱵᱚᱱᱟ ᱵᱟᱦᱟ ᱯᱚᱨᱚᱵᱽ ᱵᱟᱠᱷᱨᱟ᱾ So I request Dr. Dhoni Soren to give some few words about the Baha. So we'll have that about Baha, how it is actually. ᱦᱮᱸ, ᱢᱟ ᱡᱚᱛᱚ ᱠᱚ ᱤᱧ ᱠᱷᱚᱡ ᱞᱟᱹᱴᱩ ᱠᱚ ᱢᱟᱱᱚᱛ ᱡᱚᱦᱟᱨ ᱟᱨ ᱜᱤᱫᱽᱨᱟᱹ ᱠᱚ ᱫᱩᱞᱟᱹᱲ ᱟᱥᱤᱨᱵᱟᱫᱽ ᱤᱧ ᱮᱢᱟ ᱯᱮ ᱠᱟᱱᱟ᱾ ᱟᱨ ᱤᱧ ᱫᱚᱧ ᱫᱷᱚᱱᱤ ᱥᱚᱨᱮᱱ ᱠᱟᱱᱟ, ᱥᱟᱱᱟᱢ ᱠᱷᱚᱡ ᱢᱟᱨᱮ ᱱᱚᱣᱟ ᱜᱨᱩᱯ ᱨᱮ ᱯᱟᱥᱮ ᱥᱟᱱᱟᱢ ᱠᱷᱚᱡ ᱢᱟᱨᱮ ᱦᱚᱲ ᱠᱟᱹᱱᱟᱹᱧ᱾ ᱟᱨ ᱥᱟᱱᱟᱢ ᱠᱷᱚᱡ ᱞᱟᱦᱟᱨᱮ ᱯᱟᱥᱮ ᱟᱵᱚ ᱡᱟᱱᱟᱢ ᱵᱷᱩᱢᱤ ᱵᱷᱟᱨᱚᱛ ᱵᱚ ᱵᱟᱹᱜᱤᱭᱮᱫᱟ᱾ ᱟᱫᱚ ᱤᱧ ᱫᱚ ᱜᱤᱫᱽᱨᱟᱹ ᱠᱚ ᱢᱮᱱᱟᱜ ᱠᱚᱛᱮ ᱯᱮᱭᱟ ᱵᱷᱟᱥᱟ ᱛᱤᱧ ᱨᱚᱲᱟ᱾ ᱦᱚᱲ ᱛᱮᱧ ᱨᱚᱲ ᱠᱮᱫᱟ, ᱟᱨ ᱵᱟᱦᱟ ᱫᱚ ᱧᱩᱛᱩᱢ ᱠᱟᱱᱟ, ᱵᱟᱦᱟ ᱠᱟᱱᱟ, ᱯᱚᱨᱚᱵᱽ ᱠᱟᱱ ᱛᱟᱵᱚᱱᱟ, ᱟᱹᱰᱤ ᱢᱚᱡᱽ ᱯᱚᱨᱚᱵᱽ ᱠᱟᱱ ᱛᱟᱵᱚᱱᱟ᱾ ᱟᱫᱚ ᱱᱮᱛᱟᱨ ᱫᱚ ᱚᱱᱮ ᱤᱝᱨᱮᱡᱤ ᱛᱮᱠᱚ ᱚᱞᱮᱫ ᱫᱚ ᱯᱷᱞᱟᱣᱟᱨ ᱯᱷᱮᱥᱴᱤᱵᱷᱟᱞ ᱦᱚᱸᱠᱚ ᱢᱮᱛᱟᱜ ᱠᱟᱱᱟ᱾ ᱟᱫᱚ ᱚᱱᱟ ᱪᱮᱫᱟᱜ ᱵᱚᱱ ᱢᱟᱱᱟᱣ ᱮᱫᱟ, ᱚᱠᱟᱧ ᱵᱟᱰᱟᱭᱟ, ᱚᱠᱟᱧ ᱫᱤᱥᱟᱹᱭᱟ ᱜᱤᱫᱽᱨᱟᱹ ᱠᱷᱚᱡ, ᱚᱱᱟᱧ ᱞᱟᱹᱭ ᱢᱮ᱾ ᱥᱟᱱᱟᱢ ᱠᱷᱚᱡ ᱞᱟᱦᱟ ᱨᱮᱫᱚ ᱚᱱᱟ ᱫᱚ ᱡᱮᱞᱮᱠᱟ ᱚᱠᱟ spring, during the spring when the trees and also the flowers start flowering and budding of our environment. Because our ancestors, they used to live in the forest in the old days. So they used to celebrate the flowering and budding of the nature. So that's one point. Other thing is, the month we celebrate is during the month of February, March, which is like spring, depending where you live. And also, that month is called New Year for us. So that's the Thanksgiving and celebration of New Year's. So that's the second point. And third point is very important, which few people have thought about it. It's also the creation of human beings. The afterbirth of a baby or child is called Baha in our, you know, Santal ᱛᱮ ᱵᱟᱦᱟ ᱵᱚᱱ ᱢᱮᱛᱟᱜᱼᱟ᱾ ᱟᱨ ᱵᱟᱦᱟ ᱫᱚ ᱟᱹᱰᱤ ᱯᱨᱮᱥᱤᱭᱟᱥ ᱡᱤᱱᱤᱥ ᱠᱟᱱᱟ, ᱟᱨ ᱚᱱᱟ ᱫᱚ ᱟᱹᱰᱤ ᱢᱚᱡᱽ ᱛᱮᱵᱚᱱ ᱥᱟᱶᱦᱟ ᱠᱟᱜᱼᱟ᱾ ᱡᱟᱦᱟᱸ ᱨᱮᱵᱚᱱ ᱜᱤᱰᱤ ᱠᱟᱜᱼᱟ, ᱚᱱᱟ ᱫᱚ ᱵᱟᱝ, ᱚᱱᱟ ᱫᱚ ᱱᱤᱛ ᱛᱮ ᱣᱤᱛᱷ ᱯᱩᱡᱟ ᱯᱟᱴ ᱠᱟᱛᱮ ᱚᱱᱟ ᱫᱚᱠᱚ ᱫᱚᱦᱚᱭᱟ᱾ ᱥᱳ ᱚᱱᱟ ᱯᱮᱭᱟ ᱠᱟᱨᱚᱱ ᱦᱩᱭᱮᱱᱟ᱾ ᱢᱤᱫ ᱫᱚ ᱦᱩᱭᱮᱱᱟ ᱢᱤᱫᱴᱮᱱ ᱱᱮᱪᱟᱨ ᱨᱮᱭᱟᱜ thanks ᱜᱤᱵᱷᱤᱝ, ᱱᱮᱠᱥᱴ ᱫᱚ ᱱᱤᱭᱩ ᱤᱭᱟᱨᱥ, ᱟᱨ ᱱᱮᱠᱥᱴ ᱫᱚ ᱠᱨᱤᱭᱮᱥᱚᱱ ᱚᱯᱷ ᱦᱤᱭᱩᱢᱮᱱ ᱵᱤᱝᱥ᱾ ᱥᱮᱫᱟᱭ ᱫᱚ ᱟᱵᱚ ᱫᱚ ᱡᱟᱹᱥᱛᱤ ᱫᱚ most people or most Santal used to live in Southeast Asia, Indian subcontinent, Nepal, Bangladesh, Burma, and few other nearer countries. But now we have spread all over the world. We have migrated to Far East, South and Western countries, so we are everywhere. But we still try to celebrate our festivals and also try to preserve our language, culture. So we are trying in our own way. And this is the one way we are doing. And it took us a long time to organize ourselves to start doing this. So these are the very important thing. At least we are doing something. And I suggest we should not only influence our friends and other things, we should also spread this gospel or message to the people in India, our people we have left behind. And I was talking to Maino and Devin yesterday. There's some people are interested, newspaper people are interested. They want to know what we do, how we celebrate all these things. And my advice to all of us is to take advantage of these facilities or opportunities. Because we don't have our own media, we don't have newspaper, we don't have television, we don't have radio. The only thing we have is a social media. But we should try to take advantage of these opportunities when we get. So for young children, at least that's the message. We are celebrating to preserve our language, culture, festival, you name it. We try to preserve that. And we are doing it, at least this group is doing very well, very successfully. But after our generation, the new children, when you grow up, you remember this, even after you've grown up, have family, Make sure you do not forget your language, culture and tradition. And thank you very much. ᱠᱷᱟᱴᱚ ᱛᱮᱧ ᱞᱟᱹᱭᱟᱫ ᱵᱚᱱᱟ᱾ ᱟᱭᱢᱟ ᱥᱟᱨᱦᱟᱣ᱾ ᱟᱭᱢᱟ ᱥᱟᱨᱦᱟᱣ᱾ ᱟᱭᱢᱟ ᱥᱟᱨᱦᱟᱣ᱾ ᱟᱭᱢᱟ ᱥᱟᱨᱦᱟᱣ᱾ ᱟᱭᱢᱟ ᱥᱟᱨᱦᱟᱣ᱾ Thank you ᱦᱚᱯᱚᱱ ᱵᱟ᱾ ᱛᱚ ᱟᱹᱰᱤ ᱟᱹᱰᱤ ᱥᱟᱨᱦᱟᱣ᱾ ᱟᱫᱚ ᱱᱤᱛ ᱞᱟᱦᱟ ᱥᱮᱫ ᱵᱚ ᱪᱟᱞᱟᱜᱼᱟ᱾ ᱟᱫᱚ ᱚᱱᱟᱜᱮ ᱢᱤᱫᱴᱤᱡ ᱠᱟᱛᱷᱟ ᱨᱮ ᱢᱮᱱᱟᱜᱼᱟ, ᱡᱚᱛᱚᱱ ᱠᱚᱛᱟᱢ ᱜᱤᱫᱟᱹᱨ ᱯᱤᱫᱟᱹᱨ, ᱦᱟᱯᱮᱱ ᱠᱚ ᱥᱩᱥᱟᱹᱨ ᱢᱮ᱾ ᱠᱚᱛᱟᱢ ᱜᱤᱫᱟᱹᱨ ᱯᱤᱫᱟᱹᱨ, ᱦᱟᱯᱮᱱ ᱠᱚ ᱥᱩᱥᱟᱹᱨ ᱢᱮ, ᱢᱟᱱᱟᱣ ᱠᱚᱛᱟᱢ ᱵᱚᱸᱜᱟ ᱵᱩᱨᱩ, ᱟᱢ ᱱᱤᱛ ᱠᱚ ᱟᱹᱭᱩᱨ ᱢᱮ᱾ ᱟᱫᱚ ᱚᱱᱟ ᱠᱟᱛᱷᱟ ᱨᱮᱜᱮ ᱢᱮᱱᱟᱜᱼᱟ᱾ ᱛᱚ ᱚᱱᱟᱛᱮ ᱱᱤᱛᱚᱜ I request now our bright students of like ᱥᱤᱭᱟ, ᱱᱤᱛᱚᱜ ᱫᱚ ᱡᱟᱦᱟᱸ 5S ᱠᱟᱛᱮ ᱤᱧ ᱢᱮᱱᱟ, 5S student, ᱥᱚᱢᱤᱠ, ᱥᱚᱱᱚᱛ, ᱟᱨ ᱥᱚᱱᱚᱛ, ᱥᱚᱪᱤᱛ, ᱥᱣᱟᱜᱚᱛ ᱟᱨ ᱥᱨᱮᱭᱚᱥ᱾ ᱛᱚ ᱥᱟᱱᱟᱢ ᱱᱩᱠᱩ 5S ᱵᱟᱹᱵᱩ ᱛᱟᱠᱚ ᱱᱤᱛᱚᱜ ᱤᱧ ᱦᱚᱦᱚ ᱟᱠᱚ ᱛᱟᱞᱟᱨᱮ, ᱛᱚ ᱢᱤᱫᱴᱤᱡ ᱥᱠᱤᱴ ᱠᱚ ᱩᱫᱩᱜ ᱟᱵᱚᱱᱟ, ᱱᱟᱴᱚᱠ ᱠᱚ ᱩᱫᱩᱜ ᱟᱵᱚᱱᱟ, ᱱᱟᱴᱚᱠ ᱛᱟᱞᱟ ᱛᱮᱠᱚ ᱵᱟᱲᱟᱭ ᱦᱚᱪᱚ ᱵᱚᱱᱟ ᱪᱮᱫ ᱠᱚ ᱠᱟᱱ ᱛᱟᱵᱚᱱᱟ ᱵᱟᱦᱟ ᱯᱚᱨᱚᱵᱽ ᱫᱚ᱾ ᱩᱱᱤ ᱦᱚᱸ ᱧᱮᱞ ᱠᱟᱭ ᱢᱮ᱾ ᱡᱚᱦᱟᱨ, ᱡᱚᱦᱟᱨ᱾ ᱡᱚᱦᱟᱨ ᱠᱟᱱᱟ᱾ ᱦᱚᱲ ᱛᱮᱫᱚ ᱪᱮᱫ ᱠᱚ ᱢᱮᱱᱟ? ᱦᱮᱯᱤ ᱵᱟᱦᱟ᱾ ᱦᱮᱸ, ᱥᱟᱹᱜᱩᱱ ᱵᱟᱦᱟ᱾ ᱡᱚᱦᱟᱨ᱾ ᱵᱟᱦᱟ ᱯᱚᱨᱚᱵᱽ ᱫᱚ ᱢᱟᱨᱪ ᱨᱮᱠᱚ ᱢᱟᱱᱟᱣᱟ᱾ ᱥᱟᱱᱛᱟᱲ ᱛᱮᱫᱚ ᱯᱷᱟᱹᱜᱩᱱ ᱢᱟᱦᱟ ᱵᱚ ᱢᱮᱱᱟ᱾ ᱵᱟᱦᱟ ᱫᱚ ᱥᱟᱱᱛᱟᱲ ᱦᱚ ᱢᱩᱱᱰᱟ ᱠᱚᱠᱚ ᱢᱟᱱᱟᱣᱟ᱾ ᱱᱚᱣᱟ ᱫᱚ ᱥᱟᱱᱛᱟᱲ ᱠᱚᱣᱟᱜ ᱟᱹᱰᱤ ᱢᱟᱨᱟᱝ ᱯᱚᱨᱚᱵᱽ ᱠᱟᱱᱟ᱾ ᱢᱟᱦᱟ ᱠᱚ ᱢᱟᱱᱟᱣᱟ᱾ ᱢᱟᱨᱟᱝ ᱫᱤᱱ ᱫᱚ ᱩᱢ ᱱᱟᱞᱠᱟ ᱠᱚ ᱢᱮᱛᱟᱜᱼᱟ᱾ ᱫᱚᱥᱟᱨ ᱫᱤᱱ ᱫᱚ ᱵᱚᱸᱜᱟ ᱢᱟᱦᱟ ᱠᱚ ᱢᱮᱛᱟᱜᱼᱟ᱾ ᱛᱮᱥᱟᱨ ᱫᱤᱱ ᱫᱚ ᱵᱟᱦᱟ ᱥᱮᱸᱫᱽᱨᱟ ᱵᱟᱝᱠᱷᱟᱱ ᱟᱜ ᱨᱟᱲᱟᱜ ᱠᱚ ᱢᱮᱛᱟᱜᱼᱟ᱾ ᱡᱟᱦᱮᱨ ᱨᱮ ᱱᱟᱭᱠᱮ ᱵᱟᱵᱟ ᱵᱚᱸᱜᱟᱭᱟ, ᱚᱱᱟ ᱥᱟᱶᱛᱮ ᱢᱟᱹᱡᱷᱤ ᱵᱟᱵᱟ, ᱠᱩᱰᱟᱹᱢ ᱱᱟᱭᱠᱮ, ᱟᱛᱳ ᱦᱚᱲ ᱠᱚᱠᱚ ᱵᱚᱸᱜᱟᱭᱟ ᱟᱨ ᱡᱚᱢ ᱧᱩᱣᱟᱭᱟ ᱠᱚ᱾ ᱡᱟᱦᱮᱨ ᱨᱮᱫᱚ ᱢᱟᱨᱟᱝ ᱵᱩᱨᱩ, ᱡᱟᱦᱮᱨ ᱟᱭᱳ ᱟᱨ ᱞᱤᱴᱟᱹ ᱜᱚᱰᱮᱛ ᱠᱚᱠᱚ ᱵᱚᱸᱜᱟ ᱟᱠᱚᱣᱟ᱾ ᱚᱱᱟ ᱯᱚᱨᱮ ᱱᱟᱭᱠᱮ ᱵᱟᱵᱟ ᱥᱟᱨᱡᱚᱢ ᱵᱟᱦᱟ ᱡᱚᱛᱚ ᱠᱚᱭ ᱦᱟᱹᱴᱤᱧ ᱟᱠᱚᱣᱟ᱾ ᱠᱩᱞᱦᱤ ᱠᱚ ᱨᱳᱰ ᱨᱮ ᱟᱨ ᱠᱚᱞᱟ ᱚᱲᱟᱜ ᱞᱩᱛᱩᱨ ᱨᱮ ᱨᱮᱵᱮᱫ ᱠᱟᱛᱮ ᱠᱚ ᱵᱟᱦᱟ ᱟᱨ ᱠᱚ ᱮᱱᱮᱡᱼᱟ᱾ ᱟᱹᱰᱤ ᱱᱟᱯᱟᱭ᱾ ᱟᱹᱰᱤ ᱱᱟᱯᱟᱭ ᱯᱮ ᱠᱚᱨᱟᱣ ᱠᱮᱜᱼᱟ᱾ ᱟᱹᱰᱤ ᱱᱟᱯᱟᱭ ᱵᱟᱹᱵᱩ᱾ ᱟᱨ ᱱᱚᱣᱟ ᱟᱹᱰᱤ ᱨᱟᱹᱥᱠᱟᱹ ᱠᱟᱛᱷᱟ, ᱟᱵᱚᱨᱮᱱ ᱱᱩᱠᱩ ᱜᱤᱫᱽᱨᱟᱹ ᱠᱚ, ᱢᱟᱱᱮ ᱵᱟᱦᱟ ᱯᱚᱨᱚᱵᱽ ᱨᱮ ᱪᱮᱫ ᱠᱚᱵᱚ ᱪᱤᱠᱟᱹᱭᱟ, ᱥᱟᱱᱟᱢ ᱠᱚ ᱞᱟᱹᱭ ᱥᱚᱫᱚᱨᱟᱜ ᱵᱚᱱᱟ᱾ ᱱᱚᱝᱠᱟ ᱜᱮ ᱱᱚᱣᱟ ᱡᱟᱦᱟᱸ ᱟᱵᱚᱣᱟᱜ ᱠᱟᱛᱷᱟ ᱫᱚ ᱧᱮᱞᱟᱢ ᱢᱮᱱᱠᱷᱟᱱ ᱫᱚ ᱩᱱᱠᱩ ᱜᱤᱫᱟᱹᱨ ᱫᱚ ᱟᱭᱢᱟ ᱟᱭᱢᱟᱧ ᱥᱟᱨᱦᱟᱣ ᱠᱚᱣᱟ᱾ ᱪᱮᱫᱟᱜ ᱡᱮ ᱱᱚᱣᱟ ᱵᱟᱦᱟ ᱵᱚᱸᱜᱟ, ᱱᱚᱣᱟ ᱢᱟᱱᱮ ᱥᱠᱤᱴ ᱡᱟᱦᱟᱸ ᱱᱟᱴᱚᱠ ᱛᱟᱞᱟᱛᱮ ᱠᱚ ᱞᱟᱹᱭ ᱥᱚᱫᱚᱨᱟᱜ ᱵᱚᱱᱟ ᱪᱮᱫ ᱠᱚᱵᱚ ᱪᱤᱠᱟᱹᱭᱟ᱾ It's a great, really. I am very much happy with you all, and I'm thanking you also that you have explained about Baha festival such a wonderful way. So I'm very happy of that. Thanks, thanks, thanks a lot, all of you. ᱟᱫᱚ ᱛᱤ ᱛᱷᱟᱭᱚ ᱛᱟᱵᱚᱱ ᱯᱮ, ᱠᱤᱪᱷᱩ ᱠᱤᱪᱷᱩ ᱛᱤ ᱛᱷᱟᱭᱚ ᱛᱮ ᱜᱤᱫᱟᱹᱨ ᱠᱚ ᱛᱷᱚᱲᱟ᱾ ᱦᱳᱭ, ᱛᱷᱚᱲᱟ᱾ ᱟᱪᱪᱷᱟ, ᱟᱪᱪᱷᱟ, ᱱᱤᱛᱚᱜ ᱫᱚ ᱞᱟᱦᱟ ᱥᱮᱱ ᱵᱚ ᱢᱮᱱᱟ, ᱢᱮᱱᱟᱠᱚ ᱵᱟᱦᱟ ᱨᱮᱫᱚ ᱥᱮᱨᱮᱧ, ᱚᱱᱟ ᱥᱮᱨᱮᱧ ᱛᱟᱞᱟ ᱛᱮᱜᱮ ᱵᱟᱲᱟᱭ ᱧᱟᱢᱚᱜᱼᱟ ᱪᱮᱫ ᱪᱮᱫ ᱠᱚᱵᱚ ᱪᱤᱠᱟᱹᱭᱟ᱾ ᱚᱱᱟ ᱥᱮᱨᱮᱧ ᱨᱟᱦᱟ ᱥᱮ ᱥᱮᱨᱮᱧ ᱛᱮᱜᱮ ᱥᱟᱱᱟᱢ ᱵᱚᱸᱜᱟ ᱵᱩᱨᱩ ᱠᱚᱦᱚᱸ ᱵᱚ, ᱢᱟᱱᱮ ᱵᱚ ᱥᱮᱵᱟ ᱥᱩᱥᱟᱹᱨ ᱠᱚᱣᱟ ᱟᱨ ᱚᱱᱠᱟᱱᱟᱜ ᱠᱟᱛᱷᱟ ᱠᱚᱦᱚᱸ ᱵᱚ ᱢᱮᱱ ᱛᱤᱭᱳᱜᱟ᱾ So our song itself, in Baha song, so many things with the song, so we can understand how we will do and how we will worship our god and goddess on the occasion of Baha Parab. So ᱱᱤᱛᱚᱜ ᱫᱚ ᱟᱵᱚ ᱛᱟᱞᱟᱨᱮ ᱢᱤᱫᱴᱟᱝ ᱥᱮᱨᱮᱧ ᱪᱮᱫ ᱞᱮᱠᱟ ᱱᱚᱝᱠᱟ ᱠᱚ ᱢᱮᱱᱟ, ᱚᱠᱚᱭ ᱨᱟᱠᱟᱵ ᱞᱮᱱ ᱦᱚᱞᱮᱢ ᱞᱟᱛᱟᱨ ᱫᱚ, ᱚᱠᱚᱭ ᱵᱚᱸᱜᱟᱭ ᱨᱟᱠᱟᱵ ᱞᱮᱱ ᱦᱚᱞᱮᱢ ᱞᱟᱛᱟᱨ ᱫᱚ, ᱚᱠᱚᱭ ᱵᱚᱸᱜᱟᱭ ᱨᱟᱠᱟᱵ ᱞᱮᱱ ᱦᱚᱸ ᱡᱷᱟᱢᱤᱨ ᱞᱟᱛᱟᱨ ᱫᱚ, ᱚᱠᱚᱭ ᱵᱚᱸᱜᱟᱭ ᱨᱟᱠᱟᱵ ᱞᱮᱱ ᱦᱚᱸ ᱡᱷᱟᱢᱤᱨ ᱞᱟᱛᱟᱨ ᱫᱚ, ᱢᱟᱨᱟᱝ ᱵᱩᱨᱩᱭ ᱨᱟᱠᱟᱵ ᱞᱮᱱ ᱦᱚᱞᱮᱢ ᱞᱟᱛᱟᱨ ᱫᱚ, ᱢᱟᱨᱟᱝ ᱵᱩᱨᱩᱭ ᱨᱟᱠᱟᱵ ᱞᱮᱱ ᱦᱚᱞᱮᱢ ᱞᱟᱛᱟᱨ ᱫᱚ, ᱡᱟᱦᱮᱨ ᱟᱭᱳᱭ ᱩᱯᱮᱞ ᱞᱮᱱ ᱦᱚᱸ ᱡᱷᱟᱢᱤᱨ ᱞᱟᱛᱟᱨ ᱫᱚ᱾ ᱟᱫᱚ ᱱᱤᱛᱚᱜ ᱫᱚ ᱟᱵᱚ ᱛᱟᱞᱟᱨᱮ ᱢᱟᱹᱭ ᱵᱤᱴᱤ ᱛᱟᱠᱚ 4A ᱟᱨ ᱢᱤᱫᱴᱟᱝ S, ᱡᱟᱦᱟᱸ ᱟᱱᱡᱤᱠᱟ, ᱟᱱᱥᱤᱠᱟ, ᱟᱫᱽᱭᱟ, ᱟᱫᱤᱛᱨᱤ ᱟᱨ ᱢᱟᱹᱭ ᱥᱨᱩᱛᱤ, ᱱᱤᱛᱚᱜ ᱫᱚ ᱟᱵᱚ ᱛᱟᱞᱟᱨᱮ ᱵᱟᱦᱟ ᱥᱮᱨᱮᱧ ᱠᱚ ᱟᱸᱡᱚᱢ ᱟᱵᱚᱱᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱢᱟ ᱛᱚᱵᱮ ᱵᱟᱦᱟ ᱥᱮᱨᱮᱧ ᱵᱚ ᱟᱸᱡᱚᱢ ᱧᱚᱜ ᱢᱟ᱾ ᱚᱨᱮ ᱜᱳᱨ ᱯᱩᱠᱷᱩᱨᱤ ᱨᱮ ᱛᱚᱣᱟ ᱵᱟᱦᱟ, ᱛᱚᱨᱮ ᱜᱳᱨ ᱯᱩᱠᱷᱩᱨᱤ ᱨᱮ ᱛᱚᱣᱟ ᱵᱟᱦᱟ, ᱵᱟᱦᱟ ᱵᱟᱛᱮᱞ ᱨᱮᱱᱟᱜ ᱛᱟᱞ ᱵᱟᱦᱟ, ᱵᱟᱦᱟ ᱵᱟᱛᱮᱞ ᱨᱮᱱᱟᱜ ᱛᱟᱞ ᱵᱟᱦᱟ, ᱥᱤᱫᱮ ᱛᱟᱞᱟᱝ ᱦᱚ ᱛᱚᱣᱟ ᱵᱟᱦᱟ, ᱥᱤᱫᱮ ᱛᱟᱞᱟᱝ ᱦᱚ ᱛᱚᱣᱟ ᱵᱟᱦᱟ, ᱜᱚᱪᱟ ᱛᱟᱞᱟᱝ ᱦᱚ ᱱᱟᱛᱟᱞ ᱵᱟᱦᱟ, ᱜᱚᱪᱟ ᱛᱟᱞᱟᱝ ᱦᱚ ᱱᱟᱛᱟᱞ ᱵᱟᱦᱟ᱾ ᱥᱤᱫᱮ ᱠᱮᱫᱟᱹᱧ ᱦᱚ ᱛᱚᱣᱟ ᱵᱟᱦᱟ, ᱥᱤᱫᱮ ᱠᱮᱫᱟᱹᱧ ᱦᱚ ᱛᱚᱣᱟ ᱵᱟᱦᱟ, ᱜᱚᱪᱟ ᱠᱮᱫᱟᱹᱧ ᱦᱚ ᱱᱟᱴᱟᱞ ᱵᱟᱦᱟ, ᱜᱚᱪᱟ ᱠᱮᱫᱟᱹᱧ ᱦᱚ ᱱᱟᱴᱟᱞ ᱵᱟᱦᱟ᱾ ᱵᱟᱦᱟᱭ ᱛᱟᱞᱟᱝ ᱦᱚ ᱛᱚᱣᱟ ᱵᱟᱦᱟ, ᱵᱟᱦᱟᱭ ᱛᱟᱞᱟᱝ ᱦᱚ ᱛᱚᱣᱟ ᱵᱟᱦᱟ, ᱫᱟᱞᱮ ᱛᱟᱞᱟᱝ ᱦᱚ ᱱᱟᱴᱟᱞ ᱵᱟᱦᱟ, ᱫᱟᱞᱮ ᱛᱟᱞᱟᱝ ᱦᱚ ᱱᱟᱴᱟᱞ ᱵᱟᱦᱟ᱾ ᱵᱟᱦᱟ ᱠᱤᱫᱟᱹᱧ ᱦᱚ ᱛᱚᱣᱟ ᱵᱟᱦᱟ, ᱵᱟᱦᱟ ᱠᱤᱫᱟᱹᱧ ᱦᱚ ᱛᱚᱣᱟ ᱵᱟᱦᱟ, ᱫᱟᱞᱮ ᱠᱤᱫᱟᱹᱧ ᱦᱚ ᱱᱟᱛᱟᱞ ᱵᱟᱦᱟ, ᱫᱟᱞᱮ ᱠᱤᱫᱟᱹᱧ ᱦᱚ ᱱᱟᱛᱟᱞ ᱵᱟᱦᱟ᱾ ᱵᱟᱦᱟ ᱠᱟᱛᱮ ᱛᱮᱭᱚ ᱱᱟᱯᱟᱭ ᱧᱮᱞᱚᱜ, ᱵᱟᱦᱟ ᱠᱟᱛᱮ ᱛᱮᱭᱚ ᱱᱟᱯᱟᱭ ᱧᱮᱞᱚᱜ, ᱫᱟᱞᱮ ᱠᱟᱛᱮ ᱛᱮ ᱵᱚᱞᱮ ᱧᱮᱞᱚᱜ, ᱫᱟᱞᱮ ᱠᱟᱛᱮ ᱛᱮ ᱵᱚᱞᱮ ᱧᱮᱞᱚᱜ᱾ ᱟᱭᱢᱟ ᱥᱟᱨᱦᱟᱣ, ᱟᱭᱢᱟ ᱥᱟᱨᱦᱟᱣ᱾ ᱟᱹᱰᱤ ᱱᱟᱯᱟᱭ, ᱟᱹᱰᱤ ᱱᱟᱯᱟᱭ᱾ ᱱᱩᱠᱩᱣᱟᱜ ᱮᱠᱡᱟᱢ ᱠᱚ ᱪᱮᱫ ᱠᱚ ᱪᱟᱞᱟᱜ ᱠᱟᱱᱟ, ᱴᱟᱭᱤᱢ ᱵᱟᱠᱚ ᱦᱩᱭᱩᱜ ᱠᱟᱱᱟ, ᱪᱤᱠᱟᱹᱜ ᱠᱟᱱᱟ, ᱚᱱᱠᱟ ᱠᱟᱛᱮ ᱦᱚᱸ ᱱᱟᱥᱮ ᱱᱟᱥᱮ ᱠᱚ ᱥᱟᱯᱲᱟᱣ ᱠᱟᱱᱟ᱾ I am so happy to see you guys. Okay? ᱡᱚᱛᱚ ᱠᱚ ᱥᱟᱯᱷᱟ ᱥᱟᱯᱷᱟ ᱨᱚᱲ ᱠᱮᱜᱼᱟ ᱠᱚ, ᱡᱚᱛᱚ ᱩᱭᱦᱟᱹᱨ ᱠᱟᱜᱼᱟ ᱠᱚ᱾ Beautiful, beautiful. ᱟᱭᱢᱟ ᱟᱭᱢᱟ ᱥᱟᱨᱦᱟᱣ ᱵᱤᱴᱤ, ᱟᱨ I am very much proud of you all. Thank you very much. All of you are doing wonderful. Thank you. ᱢᱟ ᱛᱚᱵᱮ, ᱟᱫᱚ ᱱᱤᱛᱚᱜ ᱫᱚ ᱞᱟᱦᱟ ᱥᱮᱱ ᱵᱚ ᱪᱟᱞᱟᱜᱼᱟ᱾ ᱱᱤᱛ ᱫᱚ ᱡᱟᱦᱟᱸ ᱜᱩᱨᱩ ᱜᱚᱢᱠᱮ ᱢᱮᱱ ᱞᱮᱫᱟᱭ, ᱚᱞ ᱢᱮᱱᱟᱜ ᱛᱟᱢ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱨ ᱚᱱᱟ ᱛᱮᱜᱮ ᱠᱚ ᱢᱮᱱ ᱞᱮᱜᱼᱟ ᱡᱮ ᱫᱮ ᱫᱮᱞᱟ ᱵᱚᱱ ᱵᱮᱸᱜᱮᱫ ᱢᱟᱨᱥᱟᱞᱟ, ᱥᱤᱠᱷᱱᱟᱹᱛ ᱜᱮ ᱥᱟᱶᱛᱟᱭ ᱢᱟᱨᱥᱟᱞᱟ ᱟᱨ ᱥᱟᱶᱛᱟᱭ ᱥᱩᱥᱟᱹᱨᱟ᱾ ᱛᱚ ᱱᱤᱛᱚᱜ ᱫᱚ ᱟᱵᱚ ᱛᱟᱞᱟᱨᱮ ᱚᱱᱚᱬᱦᱮ ᱞᱟᱹᱭ ᱠᱚ ᱦᱤᱡᱩᱜ ᱛᱟᱵᱚᱱᱟ, ᱚᱱᱚᱬᱦᱮ ᱠᱚ ᱞᱟᱹᱭ ᱥᱚᱫᱚᱨ ᱟᱵᱚᱱᱟ᱾ ᱟᱹᱰᱤ ᱨᱟᱹᱥᱠᱟᱹ ᱠᱟᱛᱷᱟ, ᱱᱩᱠᱩ ᱟᱹᱰᱤ ᱟᱹᱰᱤ ᱦᱩᱰᱤᱧ ᱜᱤᱫᱟᱹᱨ ᱛᱮᱦᱮᱧ ᱱᱚᱣᱟ ᱡᱟᱦᱟᱸ ᱜᱮ ᱞᱟᱹᱜᱤᱫ ᱛᱮᱫᱚ ᱟᱵᱚ ᱢᱟᱭᱱᱚ ᱢᱮᱢ ᱟᱨ ᱢᱤᱥᱴᱟᱨ ᱡᱮ, ᱱᱚᱣᱟ ᱞᱟᱹᱜᱤᱫ ᱫᱚ I must, like, thanks to both of them, because of their well effort, ᱡᱟᱦᱟᱸ ᱵᱚ ᱢᱮᱱᱟ, ᱢᱟᱱᱮ ᱩᱱᱠᱤᱱ ᱮᱯᱷᱚᱨᱴ ᱛᱟᱞᱟᱛᱮ ᱟᱵᱚᱨᱮᱱ ᱜᱤᱫᱟᱹᱨ ᱠᱚ ᱛᱤᱱᱟᱹᱜ ᱜᱟᱱ ᱠᱚ ᱪᱮᱫ ᱟᱠᱟᱫᱟ ᱟᱨ ᱟᱵᱚ ᱛᱟᱞᱟᱨᱮ ᱚᱱᱚᱬᱦᱮ ᱠᱚ ᱟᱸᱡᱚᱢ ᱟᱵᱚᱱ ᱠᱟᱱᱟ, ᱢᱟᱱᱮ ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱟᱫᱚ ᱡᱟᱦᱟᱸ ᱵᱚ ᱢᱮᱱᱟ, ᱛᱚ ᱱᱤᱛᱚᱜ ᱫᱚ ᱟᱵᱚ ᱛᱟᱞᱟᱨᱮ ᱚᱱᱚᱬᱦᱮ ᱯᱟᱲᱦᱟᱣ ᱞᱮᱠᱟᱛᱮᱞᱤᱧ ᱦᱚᱦᱚ ᱟᱠᱚᱣᱟ ᱢᱟᱹᱭ ᱛᱟᱠᱚ, ᱵᱟᱹᱵᱩ ᱛᱟᱠᱚ, ᱟᱠᱚ ᱜᱮ ᱱᱟᱦᱟᱜ ᱠᱚ ᱟᱸᱡᱚᱢ ᱟᱵᱚᱱᱟ ᱟᱵᱚ ᱛᱟᱞᱟᱨᱮ᱾ ᱟᱹᱰᱤ ᱱᱟᱯᱟᱭ, ᱟᱹᱰᱤ ᱪᱮᱦᱨᱟ᱾ ᱟᱨ ᱱᱤᱛᱚᱜ ᱫᱚ ᱢᱟ ᱛᱚᱵᱮ ᱱᱟᱦᱟᱜ ᱦᱩᱰᱤᱧ ᱠᱚᱣᱟᱜ, ᱭᱟᱝᱜᱟᱨ ᱠᱤᱰᱥ ᱨᱮᱱᱟᱜ ᱢᱟᱱᱮ ᱚᱱᱚᱬᱦᱮ ᱠᱚ ᱟᱸᱡᱚᱢ ᱟᱵᱚᱱᱟ᱾ ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ, ᱚᱛ ᱠᱷᱚᱱ ᱫᱚ ᱩᱥᱩᱞ ᱟᱠᱟᱱ ᱦᱮᱸᱫᱮ ᱜᱮ ᱧᱮᱞᱚᱜ ᱠᱟᱱ᱾ ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ, ᱚᱛ ᱠᱷᱚᱱ ᱫᱚ ᱩᱥᱩᱞ ᱟᱠᱟᱱ ᱦᱮᱸᱫᱮ ᱜᱮ ᱧᱮᱞᱚᱜ ᱠᱟᱱ᱾ ᱫᱟᱨᱮ ᱠᱚ ᱢᱮᱱᱟᱜ, ᱫᱷᱤᱨᱤ ᱠᱚ ᱢᱮᱱᱟᱜ, ᱫᱟᱨᱮ ᱠᱚ ᱢᱮᱱᱟᱜ, ᱫᱷᱤᱨᱤ ᱠᱩᱞ ᱵᱟᱱᱟ ᱠᱚ ᱢᱮᱱᱟᱜ ᱠᱚ, ᱦᱟᱹᱛᱤ ᱠᱚ ᱢᱮᱱᱟᱜ ᱠᱚ, ᱠᱩᱞ ᱵᱟᱱᱟ ᱠᱚ ᱢᱮᱱᱟᱜ ᱠᱚ, ᱦᱟᱹᱛᱤ ᱠᱚ ᱢᱮᱱᱟᱜ ᱠᱚ᱾ ᱦᱟᱱᱮ ᱧᱮᱞᱚᱜ ᱠᱟᱱ, ᱥᱮᱨᱢᱟ ᱧᱮᱞᱚᱜ ᱠᱟᱱ, ᱛᱤᱱᱟᱹᱜ ᱪᱚᱝ ᱥᱟᱺᱜᱤᱧ ᱟᱠᱟᱱ ᱞᱤᱞ ᱜᱮ ᱧᱮᱞᱚᱜ ᱠᱟᱱ᱾ ᱦᱟᱱᱮ ᱧᱮᱞᱚᱜ ᱠᱟᱱ, ᱥᱮᱨᱢᱟ ᱧᱮᱞᱚᱜ ᱠᱟᱱ, ᱛᱤᱱᱟᱹᱜ ᱪᱚᱝ ᱥᱟᱺᱜᱤᱧ ᱟᱠᱟᱱ ᱞᱤᱞ ᱜᱮ ᱧᱮᱞᱚᱜ ᱠᱟᱱ᱾ ᱥᱤᱧ ᱵᱚᱸᱜᱟ ᱢᱮᱱᱟᱭ, ᱪᱟᱸᱫᱚ ᱵᱚᱸᱜᱟ ᱢᱮᱱᱟᱭ, ᱥᱤᱧ ᱵᱚᱸᱜᱟ ᱢᱮᱱᱟᱭ, ᱪᱟᱸᱫᱚ ᱵᱚᱸᱜᱟ ᱢᱮᱱᱟᱭ᱾ ᱤᱯᱤᱞ ᱮᱸᱜᱮᱞ ᱢᱮᱱᱟᱜ ᱠᱚ, ᱦᱚᱭ ᱨᱤᱢᱤᱞ ᱠᱚ ᱢᱮᱱᱟᱜ᱾ ᱤᱯᱤᱞ ᱮᱜᱮᱞ ᱢᱮᱱᱟ ᱠᱚ, ᱦᱚᱭ ᱨᱤᱢᱤᱞ ᱠᱚ ᱢᱮᱱᱟ᱾ ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ, ᱚᱛ ᱠᱷᱚᱱ ᱫᱚ ᱩᱥᱩᱞ ᱟᱠᱟᱱ, ᱦᱮᱸᱫᱮ ᱜᱮ ᱧᱮᱞᱚᱜ ᱠᱟᱱ᱾ ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ, ᱚᱛ ᱠᱷᱚᱱ ᱫᱚ ᱩᱥᱩᱞ ᱟᱠᱟᱱ, ᱦᱮᱸᱫᱮ ᱜᱮ ᱧᱮᱞᱚᱜ ᱠᱟᱱ᱾ ᱟᱹᱰᱤ ᱱᱟᱯᱟᱭ, ᱟᱹᱰᱤ ᱱᱟᱯᱟᱭ, ᱟᱹᱰᱤ ᱱᱟᱯᱟᱭ᱾ ᱟᱭᱢᱟ ᱥᱟᱨᱦᱟᱣ, ᱟᱭᱢᱟ ᱥᱟᱨᱦᱟᱣ᱾ ᱟᱹᱰᱤ ᱱᱟᱯᱟᱭ, ᱟᱹᱰᱤ ᱱᱟᱯᱟᱭ᱾ ᱟᱭᱢᱟ ᱥᱟᱨᱦᱟᱣ ᱵᱤᱴᱤ ᱛᱟᱠᱚ, ᱵᱟᱹᱵᱩ ᱛᱟᱠᱚ, ᱟᱫᱤᱛᱨᱤ, ᱟᱱᱡᱤᱠᱟ, ᱟᱱᱥᱤᱠᱟ, ᱥᱨᱩᱛᱤ ᱟᱨ ᱥᱚᱪᱤᱛ ᱵᱟᱹᱵᱩ, ᱟᱯᱮ ᱠᱚ ᱟᱹᱰᱤ ᱱᱟᱯᱟᱭ ᱯᱮ ᱞᱟᱹᱭ ᱠᱮᱫ ᱛᱟᱵᱚᱱᱟ, ᱟᱹᱰᱤ ᱱᱟᱯᱟᱭ ᱚᱱᱚᱬᱦᱮ᱾ ᱟᱨ ᱱᱤᱝᱠᱟᱹ ᱜᱮ ᱟᱹᱰᱤ ᱨᱟᱹᱥᱠᱟᱹ ᱞᱮ ᱵᱩᱡᱷᱟᱹᱣᱟ, ᱪᱮᱫᱟᱜ ᱡᱮ ᱟᱯᱮ ᱱᱤᱱᱟᱹᱜ ᱠᱚᱢ ᱥᱚᱢᱚᱭ ᱨᱮ ᱱᱤᱱᱟᱹᱜ ᱱᱟᱯᱟᱭ ᱯᱮ ᱪᱮᱫ ᱮᱫ ᱛᱟᱵᱚᱱᱟ ᱟᱨ ᱯᱮ ᱪᱮᱫ ᱠᱟᱜ ᱛᱟᱵᱚᱱᱟ᱾ ᱟᱨ ᱟᱵᱚ ᱛᱮᱦᱮᱧ ᱱᱚᱣᱟ ᱵᱟᱦᱟ ᱯᱟᱨᱟᱵᱽ ᱫᱤᱱ ᱨᱮ, ᱢᱟᱱᱟᱣ ᱮᱫᱟ ᱵᱚᱱ, ᱚᱱᱟ ᱫᱤᱱ ᱨᱮ ᱟᱹᱰᱤ ᱱᱟᱯᱟᱭ ᱱᱟᱣᱟ ᱡᱤᱱᱤᱥ ᱠᱚ ᱩᱫᱩᱜ ᱥᱚᱫᱚᱨ ᱠᱮᱫ ᱛᱟᱵᱚᱱᱟ ᱯᱮ᱾ ᱱᱚᱣᱟ ᱥᱚᱢᱚᱭ ᱫᱚ, ᱱᱚᱣᱟ ᱵᱟᱦᱟ ᱫᱚ, ᱡᱟᱦᱟᱸ ᱵᱚ ᱢᱮᱱᱟ, ᱚᱱᱟ ᱱᱟᱣᱟ, ᱢᱟᱱᱮ, ᱞᱮᱠᱟᱱ ᱡᱤᱱᱤᱥ, new things has come out with the, like, great effort of you all. So I must say thank you all, and both of our ᱢᱟᱪᱮᱛ ᱢᱟᱪᱮᱛᱤᱭᱟ ᱛᱤᱠᱤᱱ ᱦᱚᱸ ᱟᱹᱞᱤᱧ ᱯᱟᱦᱴᱟ ᱥᱮᱫ ᱠᱷᱚᱱ ᱱᱮᱦᱚᱨ ᱡᱮ ᱯᱟᱹᱴᱷᱩᱣᱟᱹ ᱠᱚᱠᱤᱱ ᱪᱮᱫ ᱟᱠᱚᱱ ᱠᱟᱱ ᱛᱟᱵᱚᱱᱟ, ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱱᱤᱛᱚᱜ ᱫᱚ ᱟᱵᱚ ᱛᱟᱞᱟᱨᱮ ᱥᱤᱱᱤᱭᱟᱨ ᱵᱟᱹᱵᱩ ᱛᱟᱠᱚ, ᱢᱟᱱᱮ ᱡᱟᱦᱟᱸ ᱵᱤᱴᱤ ᱛᱟᱠᱚ, ᱟᱫᱽᱭᱟ, ᱥᱚᱢᱤᱠ, ᱥᱨᱮᱭᱟᱥ, ᱟᱵᱚ ᱛᱟᱞᱟᱨᱮ ᱱᱤᱛᱚᱜ ᱠᱚ ᱚᱱᱚᱬᱦᱮ ᱩᱱᱠᱩ ᱦᱚᱸᱠᱚ ᱟᱸᱡᱚᱢ ᱟᱵᱚᱱᱟ᱾ ᱛᱚ ᱢᱟ ᱵᱟᱹᱵᱩ, ᱟᱯᱮᱧ ᱱᱮᱦᱚᱨ ᱠᱟᱱᱟ, ᱱᱟᱯᱟᱭ ᱛᱮ ᱦᱚᱪᱚ ᱞᱮᱯᱮ ᱟᱨ ᱟᱞᱮ ᱨᱟᱹᱥᱠᱟᱹᱜᱼᱟ᱾ ᱧᱮᱞᱚᱜ ᱠᱟᱱ, ᱵᱩᱨᱩ ᱧᱮᱞᱚᱜ ᱠᱟᱱ, ᱚᱛ ᱠᱷᱚᱱ ᱫᱚ ᱩᱥᱩᱞ ᱟᱠᱟᱱ, ᱦᱮᱸᱫᱮ ᱜᱮ ᱧᱮᱞᱚᱜ ᱠᱟᱱ᱾ ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ, ᱚᱛ ᱠᱷᱚᱱ ᱫᱚ ᱩᱥᱩᱞ ᱟᱠᱟᱱ, ᱦᱮᱸᱫᱮ ᱜᱮ ᱧᱮᱞᱚᱜ ᱠᱟᱱ᱾ ᱫᱟᱨᱮ ᱠᱚ ᱢᱮᱱᱟᱜ, ᱫᱷᱤᱨᱤ ᱠᱚ ᱢᱮᱱᱟᱜ, ᱠᱩᱞ ᱵᱟᱱᱟ ᱠᱚ ᱢᱮᱱᱟᱜ ᱠᱚ, ᱦᱟᱹᱛᱤ ᱠᱚ ᱢᱮᱱᱟᱜ ᱠᱚ᱾ ᱫᱟᱨᱮ ᱠᱚ ᱢᱮᱱᱟᱜ, ᱫᱷᱤᱨᱤ ᱠᱚ ᱢᱮᱱᱟᱜ, ᱠᱩᱞ ᱵᱟᱱᱟ ᱠᱚ ᱢᱮᱱᱟᱜ ᱠᱚ, ᱦᱟᱹᱛᱤ ᱠᱚ ᱢᱮᱱᱟᱜ ᱠᱚ᱾ ᱦᱟᱱᱮ ᱧᱮᱞᱚᱜ ᱠᱟᱱ, ᱥᱮᱨᱢᱟ ᱧᱮᱞᱚᱜ ᱠᱟᱱ, ᱛᱤᱱᱟᱹᱜ ᱦᱚᱸ ᱥᱟᱹᱢᱤᱨ ᱟᱠᱟᱱ, ᱞᱤᱞ ᱜᱮ ᱧᱮᱞᱚᱜ ᱠᱟᱱ᱾ ᱥᱮᱨᱢᱟ ᱧᱮᱞᱚᱜ ᱠᱟᱱ, ᱛᱤᱱ ᱨᱚᱥᱱᱤ ᱟᱠᱟᱱ ᱞᱤᱞ ᱜᱮ ᱧᱮᱞᱚᱜ ᱠᱟᱱ᱾ ᱛᱤᱱ ᱵᱚᱸᱜᱟ ᱢᱮᱱᱟᱭ, ᱪᱟᱸᱫᱚ ᱦᱚᱸ ᱢᱮᱱᱟᱭ, ᱤᱯᱤᱞ ᱮᱸᱜᱮᱞ ᱠᱚ ᱢᱮᱱᱟᱜ ᱠᱚ, ᱦᱚᱭ ᱨᱤᱢᱤᱞ ᱠᱚ ᱢᱮᱱᱟᱭ᱾ ᱥᱤᱧ ᱵᱚᱸᱜᱟ ᱢᱮᱱᱟᱭ, ᱪᱟᱸᱫᱚ ᱦᱚᱸ ᱢᱮᱱᱟᱭ, ᱤᱯᱤᱞ ᱮᱸᱜᱮᱞ ᱠᱚ ᱢᱮᱱᱟᱜ ᱠᱚ, ᱦᱚᱭ ᱨᱤᱢᱤᱞ ᱠᱚ ᱢᱮᱱᱟᱭ᱾ ᱟᱹᱰᱤ ᱱᱟᱯᱟᱭ, ᱟᱹᱰᱤ ᱱᱟᱯᱟᱭ᱾ Good job, guys. Because short time, yeah, no time. They have all exams. They have no time to practice, and they have come up with this much. Yeah, yeah. ᱟᱹᱰᱤ ᱱᱟᱯᱟᱭ ᱟᱫᱽᱭᱟ ᱵᱤᱴᱤ, ᱥᱚᱢᱤᱠ ᱵᱟᱹᱵᱩ, ᱥᱨᱮᱭᱟᱥ ᱵᱟᱹᱵᱩ ᱟᱨ ᱥᱚᱱᱟᱛ ᱵᱟᱹᱵᱩ, ᱟᱯᱮ ᱠᱚ ᱟᱹᱰᱤ ᱱᱟᱯᱟᱭ ᱯᱮ ᱠᱩᱨᱩᱢᱩᱴᱩ ᱠᱮᱫ ᱛᱟᱵᱚᱱᱟ, ᱟᱹᱰᱤ ᱱᱟᱯᱟᱭ ᱯᱮ ᱟᱸᱡᱚᱢ ᱠᱮᱫ ᱛᱟᱵᱚᱱᱟ᱾ ᱟᱯᱮ ᱠᱚ ᱟᱹᱰᱤ ᱟᱭᱢᱟ ᱟᱭᱢᱟᱧ ᱥᱟᱨᱦᱟᱣ ᱠᱚ ᱛᱟᱵᱚᱱᱟ᱾ ᱱᱚᱝᱠᱟ ᱜᱮ ᱟᱨᱚ ᱚᱱᱚᱬᱦᱮ ᱠᱚ, ᱟᱨᱚ ᱯᱟᱲᱦᱟᱣ ᱠᱚ ᱥᱟᱱᱛᱟᱲ ᱛᱮ ᱚᱞᱪᱤᱠᱤ ᱛᱮ ᱪᱮᱫ ᱠᱟᱛᱮ ᱟᱸᱡᱚᱢ ᱟᱞᱮ ᱯᱮ᱾ ᱟᱹᱰᱤ ᱨᱟᱹᱥᱠᱟᱹ ᱠᱟᱛᱷᱟ᱾ ᱟᱨ ᱟᱹᱰᱤ ᱱᱟᱯᱟᱭ ᱯᱮ ᱪᱮᱪᱮᱫᱚᱜ ᱠᱟᱱᱟ ᱵᱟᱹᱵᱩ᱾ You people are learning very nice and I am very happy about you all progressing on our Santali literature. Like, so I am very happy and I am feeling proud of you all. So you are doing wonderful, and with your all examination and all other assignment you people are doing, apart from those things, these all are things you are concentrating and you are doing all. So I am very happy about yours. ᱟᱫᱚ ᱱᱤᱛᱚᱜ ᱫᱚ ᱥᱮᱨᱮᱧ ᱵᱚ ᱟᱹᱜᱩ ᱞᱮᱜᱮ ᱚᱱᱚᱬᱦᱮ ᱛᱟᱭᱚᱢ᱾ ᱟᱫᱚ ᱢᱮᱱᱟᱠᱚ ᱛᱟᱞᱟ ᱛᱟᱞᱟ ᱨᱮᱵᱚ ᱥᱮᱨᱮᱧ ᱦᱚᱸᱵᱚ ᱢᱮᱥᱟᱜᱼᱟ᱾ ᱟᱫᱚ ᱢᱮᱱ ᱠᱟᱜ ᱜᱮᱭᱟ ᱠᱚ, ᱱᱚᱣᱟ ᱵᱟᱦᱟ ᱵᱚᱸᱜᱟ ᱨᱮᱫᱚ ᱟᱹᱰᱤ ᱥᱮᱵᱟ ᱥᱩᱥᱟᱹᱨ ᱞᱮᱠᱟᱱ ᱠᱟᱛᱷᱟ ᱠᱟᱱᱟ ᱟᱵᱚᱨᱮᱱ ᱵᱚᱸᱜᱟ ᱵᱩᱨᱩ ᱵᱟᱠᱷᱨᱟ᱾ ᱚᱱᱟ ᱛᱮᱠᱚ ᱢᱮᱱ ᱠᱟᱜᱼᱟ, ᱦᱟᱦᱟᱲᱟᱜ ᱜᱮ ᱢᱟᱹᱱᱢᱤ ᱥᱤᱨᱡᱚᱱ ᱥᱤᱨᱚᱢ ᱫᱷᱟᱹᱱᱫᱤ ᱪᱮᱛᱟᱱ ᱨᱮ, ᱦᱟᱦᱟᱲᱟᱜ ᱢᱟᱹᱱᱢᱤ ᱥᱤᱨᱡᱚᱱ ᱥᱤᱨᱚᱢ ᱫᱷᱟᱹᱱᱫᱤ ᱪᱮᱛᱟᱱ ᱨᱮ, ᱩᱢᱩᱞ ᱵᱮᱱ ᱢᱟᱨᱟᱝ ᱵᱩᱨᱩ ᱟᱵᱮᱱᱟᱜ ᱦᱮᱢᱟᱞ ᱩᱢᱩᱞ ᱨᱮ᱾ ᱩᱢᱩᱞ ᱠᱟᱞᱮ ᱵᱮᱱ ᱢᱟᱨᱟᱝ ᱵᱩᱨᱩ ᱟᱵᱮᱱᱟᱜ ᱦᱮᱢᱟᱞ ᱩᱢᱩᱞ ᱨᱮ᱾ ᱛᱚ ᱱᱤᱛᱚᱜ ᱫᱚ ᱟᱱᱡᱤᱠᱟ ᱟᱱᱥᱤᱠᱟ ᱵᱤᱴᱤ ᱛᱟᱹᱠᱤᱱ ᱢᱤᱫᱴᱤᱡ ᱥᱮᱨᱮᱧ ᱠᱤᱱ ᱟᱸᱡᱚᱢ ᱟᱵᱚᱱᱟ, ᱫᱮ ᱫᱮᱞᱟ ᱦᱟᱨᱮ ᱯᱷᱟᱨᱮ ᱫᱟᱹᱭ ᱫᱟᱫᱟ ᱛᱮᱠᱚ᱾ ᱫᱮ ᱫᱮᱞᱟ ᱦᱟᱨᱮ ᱯᱷᱟᱨᱮ ᱫᱟᱹᱭ ᱫᱟᱫᱟ ᱛᱮᱠᱚ, ᱫᱮ ᱫᱮᱞᱟ ᱦᱟᱨᱮ ᱯᱷᱟᱨᱮ ᱫᱟᱹᱭ ᱫᱟᱫᱟ ᱛᱮᱠᱚ, ᱢᱟᱨᱟᱝ ᱵᱩᱨᱩ ᱥᱮᱵᱟ ᱞᱟᱹᱜᱤᱫ᱾ ᱟᱪᱪᱷᱟ, okay. Very nice, very nice. ᱦᱮᱸ, ᱟᱯᱱᱟ ᱜᱟᱱᱮ᱾ ᱚᱠᱚᱭ ᱪᱮᱫ ᱟᱠᱟᱫ ᱠᱤᱱᱟ, ᱜᱚᱜᱚ ᱥᱮ ᱵᱟᱵᱟ? ᱱᱚᱣᱟ ᱥᱮᱨᱮᱧ ᱫᱚ ᱟᱵᱚᱨᱮᱱ ᱢᱟᱪᱮᱛᱤᱭᱟᱹ ᱢᱟᱭᱱᱚ ᱢᱮᱢ ᱜᱮ ᱮᱢᱟᱜ ᱠᱚ ᱛᱟᱦᱮᱱᱟᱭ᱾ ᱟᱫᱚ ᱳᱠᱮ᱾ ᱥᱮᱨᱮᱧ ᱠᱟᱜ᱾ ᱟᱫᱚ ᱟᱵᱮᱱ ᱵᱮᱱ ᱤᱭᱟᱹ ᱠᱟᱫᱟ᱾ ᱦᱳᱭ, ᱦᱳᱭ, ᱱᱚᱰᱮ ᱟᱹᱞᱤᱧ ᱟᱫᱚᱞᱤᱧ ᱨᱮᱞᱟ ᱦᱚᱪᱚ ᱟᱠᱟᱫ ᱠᱤᱱᱟ᱾ ᱟᱨ ᱵᱟᱝᱠᱷᱟᱱ ᱫᱚ ᱟᱫᱚ ᱱᱚᱣᱟ ᱫᱚ ᱢᱤᱫ ᱦᱚᱞᱟ ᱜᱮᱠᱤᱱ ᱨᱮᱞᱟᱣ ᱟᱠᱟᱫᱟ᱾ ᱟᱫᱚ ᱤᱱᱟᱹᱜ ᱫᱤᱱ ᱢᱚᱱᱮ ᱞᱮᱫᱟ᱾ ᱟᱫᱚ ᱱᱚᱣᱟᱧ ᱠᱩᱞᱤ ᱠᱮᱫ ᱠᱚᱣᱟ, ᱱᱚᱣᱟ ᱥᱮᱨᱮᱧ ᱫᱚ ᱚᱠᱚᱭ ᱥᱮᱨᱮᱧ ᱮᱫᱟᱭ? ᱛᱚ ᱞᱟᱹᱭ ᱠᱮᱫᱟ ᱠᱚ, ᱚᱠᱚᱭ ᱦᱚᱸ ᱵᱟᱠᱚ ᱥᱮᱞᱮᱠᱴ ᱠᱟᱫᱟ ᱱᱚᱣᱟ ᱥᱮᱨᱮᱧ ᱫᱚ᱾ ᱛᱚᱵᱮ ᱢᱟ ᱛᱚᱵᱮ ᱟᱱᱥᱤᱠᱟ, ᱟᱱᱥᱤᱠᱟ ᱵᱤᱴᱤ ᱛᱟᱹᱠᱤᱱ ᱡᱩᱫᱤ ᱵᱮᱱ ᱥᱮᱨᱮᱧ ᱠᱷᱟᱱ ᱫᱚ᱾ ᱟᱫᱚ ᱛᱮᱦᱮᱧ ᱠᱤᱱ ᱥᱮᱨᱮᱧ ᱠᱮᱜᱼᱟ᱾ ᱟᱹᱰᱤ ᱱᱟᱯᱟᱭ, ᱟᱹᱰᱤ ᱱᱟᱯᱟᱭ᱾ ᱟᱵᱚ ᱛᱟᱞᱟᱨᱮ ᱱᱤᱛᱚᱜ ᱫᱚᱠᱚ ᱟᱵᱚᱨᱮᱱ ᱥᱤᱭᱟ ᱜᱨᱩᱯ ᱠᱷᱚᱱ ᱟᱨ ᱥᱤᱭᱟ ᱯᱟᱦᱴᱟ ᱠᱷᱚᱱ ᱡᱟᱦᱟᱸ ᱛᱤᱨᱞᱟᱹ ᱦᱚᱯᱚᱱ ᱟᱵᱚ ᱛᱟᱞᱟᱨᱮ ᱱᱤᱛᱚᱜ ᱥᱮᱨᱮᱧ ᱠᱚ ᱟᱸᱡᱚᱢ ᱟᱵᱚᱱᱟ᱾ ᱟᱫᱚ ᱚᱱᱟ ᱢᱟᱲᱟᱝ ᱨᱮ ᱢᱤᱫᱴᱟᱝ ᱞᱤᱧ ᱢᱮᱱ ᱧᱚᱜ ᱞᱮᱜᱟ᱾ ᱢᱮᱱ ᱠᱚ, ᱫᱚᱦᱚ ᱠᱟᱞᱮ ᱵᱮᱱ ᱪᱟᱸᱫᱚ ᱟᱵᱮᱱᱟᱜ ᱩᱢᱩᱞ ᱨᱮ, ᱫᱚᱦᱚ ᱠᱟᱞᱮ ᱵᱮᱱ ᱪᱟᱸᱫᱚ ᱟᱵᱮᱱᱟᱜ ᱩᱢᱩᱞ, ᱟᱵᱮᱱᱟᱜ ᱥᱟᱢᱟᱝ ᱨᱮ, ᱫᱷᱟᱹᱨᱛᱤ ᱫᱷᱩᱲᱤ ᱞᱮᱠᱟ ᱟᱵᱮᱱᱟᱜ ᱞᱟᱛᱟᱨ ᱨᱮ, ᱥᱤᱨᱡᱚᱱᱤᱭᱟᱹ ᱟᱵᱮᱱ ᱜᱮ ᱥᱟᱹᱠᱷᱤ ᱞᱮᱠᱟ ᱛᱟᱦᱮᱱ ᱵᱮᱱ᱾ ᱥᱤᱨᱡᱚᱱᱤᱭᱟᱹ ᱟᱵᱮᱱ ᱜᱮ ᱥᱟᱹᱠᱷᱤ ᱞᱮᱠᱟ ᱛᱟᱦᱮᱱ ᱵᱮᱱ᱾ ᱩᱫᱩᱜ ᱟᱞᱮ ᱵᱮᱱ ᱢᱮᱥᱮ ᱱᱟᱯᱟᱭ ᱰᱟᱦᱟᱨ ᱫᱚ, ᱩᱫᱩᱜ ᱟᱞᱮ ᱵᱮᱱ ᱢᱮᱥᱮ ᱱᱟᱯᱟᱭ ᱰᱟᱦᱟᱨ ᱫᱚ, ᱫᱚᱦᱚ ᱠᱟᱞᱮ ᱵᱮᱱ ᱪᱟᱸᱫᱚ ᱟᱵᱮᱱᱟᱜ, ᱫᱚᱦᱚ ᱠᱟᱞᱮ ᱵᱮᱱ ᱪᱟᱸᱫᱚ ᱟᱵᱮᱱᱟᱜ᱾ ᱛᱚ ᱢᱟ ᱱᱤᱛᱚᱜ ᱫᱚ ᱟᱵᱚ ᱛᱟᱞᱟᱨᱮ ᱟᱵᱚᱨᱮᱱ ᱛᱤᱨᱞᱟᱹ ᱛᱟᱠᱚ ᱞᱤᱧ ᱱᱮᱦᱚᱨ ᱠᱚᱣᱟ᱾ ᱵᱟᱦᱟ ᱵᱚᱸᱜᱟ ᱯᱩᱭᱞᱩ ᱢᱟᱦᱟ, ᱵᱚᱸᱜᱟ ᱵᱩᱨᱩ ᱵᱚᱱ ᱩᱢ ᱱᱟᱲᱠᱟ ᱠᱚ᱾ ᱵᱟᱦᱟ ᱯᱩᱭᱞᱩ ᱢᱟᱦᱟ, ᱵᱚᱸᱜᱟ ᱵᱩᱨᱩ ᱵᱚᱱ ᱩᱢ ᱱᱟᱲᱠᱟ ᱠᱚ᱾ ᱥᱤᱸᱜᱟᱹᱲ ᱵᱮᱲᱟ ᱱᱟᱭᱠᱮ ᱨᱟᱪᱟ ᱵᱚᱸᱜᱟ ᱵᱩᱨᱩ ᱵᱚᱱ ᱫᱮᱞᱟ ᱠᱚ᱾ ᱥᱤᱸᱜᱟᱹᱲ ᱵᱮᱲᱟ ᱱᱟᱭᱠᱮ ᱨᱟᱪᱟ ᱵᱚᱸᱜᱟ ᱵᱩᱨᱩ ᱵᱚᱱ ᱫᱮᱞᱟ ᱠᱚ᱾ ᱵᱟᱦᱟ ᱵᱚᱸᱜᱟ ᱥᱟᱹᱨᱫᱤ ᱢᱟᱦᱟ ᱵᱚᱸᱜᱟ ᱵᱩᱨᱩ ᱵᱚᱱ ᱠᱚ ᱟᱪᱟᱨ ᱵᱮᱵᱷᱟᱨ ᱠᱚ᱾ ᱵᱟᱦᱟ ᱵᱚᱸᱜᱟ ᱥᱟᱹᱨᱫᱤ ᱢᱟᱦᱟ ᱵᱚᱸᱜᱟ ᱵᱩᱨᱩ ᱵᱚᱱ ᱟᱪᱟᱨ ᱵᱮᱵᱷᱟᱨ ᱠᱚ᱾ ᱵᱚᱸᱜᱟ ᱵᱩᱨᱩ ᱠᱚ ᱥᱟᱶ ᱟᱵᱚ ᱦᱚᱸᱵᱚᱱ ᱨᱟᱹᱥᱠᱟᱹ ᱨᱚᱢᱚᱡᱟ᱾ ᱵᱚᱸᱜᱟ ᱵᱩᱨᱩ ᱠᱚ ᱥᱟᱶᱛᱮ ᱟᱵᱚ ᱦᱚᱸᱵᱚᱱ ᱨᱟᱹᱥᱠᱟᱹ ᱨᱚᱢᱚᱡᱟ᱾ ᱵᱟᱦᱟ ᱵᱚᱸᱜᱟ ᱢᱩᱪᱟᱹᱫ ᱢᱟᱦᱟ ᱟᱦᱨᱟᱲᱟ ᱱᱟᱭᱠᱮ ᱨᱟᱪᱟᱨᱮ᱾ ᱵᱟᱦᱟ ᱵᱚᱸᱜᱟ ᱢᱩᱪᱟᱹᱫ ᱢᱟᱦᱟ ᱟᱦᱨᱟᱲᱟ ᱱᱟᱭᱠᱮ ᱨᱟᱪᱟᱨᱮ᱾ ᱥᱟᱹᱜᱩᱱ ᱥᱚᱯᱟᱲ ᱧᱮᱞ ᱥᱟᱶᱛᱮ ᱡᱚᱛᱚ ᱠᱚᱛᱮ ᱟᱵᱚᱱ ᱨᱟᱲᱟᱭᱟ᱾ ᱥᱟᱹᱜᱩᱱ ᱥᱚᱯᱟᱲ ᱧᱮᱞ ᱥᱟᱶᱛᱮ ᱡᱚᱛᱚ ᱠᱚᱛᱮ ᱟᱵᱚᱱ ᱨᱟᱲᱟᱭᱟ᱾ ᱥᱮᱸᱫᱽᱨᱟ ᱠᱚᱲᱟ ᱜᱚᱴᱟ ᱵᱤᱨ ᱠᱚ ᱥᱮᱸᱫᱽᱨᱟ ᱟᱹᱪᱩᱨᱟ᱾ ᱵᱟᱦᱟ ᱫᱚᱥᱟᱨ ᱥᱮᱸᱫᱽᱨᱟ ᱠᱚᱲᱟ ᱜᱚᱴᱟ ᱵᱤᱨ ᱠᱚ ᱥᱮᱸᱫᱽᱨᱟ ᱟᱹᱪᱩᱨᱟ᱾ ᱨᱩᱣᱟᱹᱲ ᱚᱠᱛᱮ ᱠᱩᱲᱤ ᱢᱩᱪᱟᱹᱫ ᱠᱚ ᱱᱟᱭᱠᱮ ᱵᱟᱵᱟᱭ ᱫᱟᱨᱟᱢ ᱫᱟᱜ ᱠᱚ᱾ ᱨᱩᱣᱟᱹᱲ ᱚᱠᱛᱮ ᱠᱩᱲᱤ ᱢᱩᱪᱟᱹᱫ ᱠᱚ ᱱᱟᱭᱠᱮ ᱵᱟᱵᱟᱭ ᱫᱟᱨᱟᱢ ᱫᱟᱜ ᱠᱚ᱾ ᱵᱟᱦᱟ ᱵᱚᱸᱜᱟ ᱯᱩᱭᱞᱩ ᱢᱟᱦᱟ ᱵᱚᱸᱜᱟ ᱵᱩᱨᱩ ᱵᱚᱱ ᱩᱢ ᱱᱟᱲᱠᱟ ᱠᱚ᱾ ᱵᱟᱦᱟ ᱵᱚᱸᱜᱟ ᱯᱩᱭᱞᱩ ᱢᱟᱦᱟ ᱵᱚᱸᱜᱟ ᱵᱩᱨᱩ ᱵᱚᱱ ᱩᱢ ᱱᱟᱲᱠᱟ ᱠᱚ᱾ ᱟᱨ ᱥᱤᱸᱜᱟᱹᱲ ᱵᱮᱲᱟ ᱱᱟᱭᱠᱮ ᱨᱟᱪᱟ ᱵᱚᱸᱜᱟ ᱵᱩᱨᱩ ᱵᱚᱱ ᱫᱮᱞᱟ ᱠᱚ᱾ ᱥᱤᱸᱜᱟᱹᱲ ᱵᱮᱲᱟ ᱱᱟᱭᱠᱮ ᱨᱟᱪᱟ ᱵᱚᱸᱜᱟ ᱵᱩᱨᱩ ᱵᱚᱱ ᱫᱮᱞᱟ ᱠᱚ᱾ ᱟᱹᱰᱤ ᱱᱟᱯᱟᱭ, ᱟᱹᱰᱤ ᱱᱟᱯᱟᱭ᱾ ᱵᱟᱦᱟ ᱞᱮᱠᱟ ᱵᱩᱡᱷᱟᱹᱣ ᱠᱮᱫᱟ ᱥᱮ ᱵᱟᱝ? ᱱᱟᱥᱮ ᱱᱟᱥᱮ ᱵᱟᱦᱟ ᱞᱮᱠᱟ ᱵᱩᱡᱷᱟᱹᱣ ᱠᱮᱫᱟ ᱥᱮ ᱵᱟᱝ? ᱚ, ᱮᱠᱫᱚᱢ ᱱᱟᱥᱮ ᱱᱟᱥᱮ ᱫᱚ ᱵᱟᱝ, ᱯᱩᱨᱟᱹᱯᱩᱨᱤ ᱜᱮ ᱵᱩᱡᱷᱟᱹᱣ ᱮᱱᱟ, ᱯᱩᱨᱟᱹᱯᱩᱨᱤ ᱵᱩᱡᱷᱟᱹᱣ ᱮᱱᱟ᱾ ᱪᱮᱫᱟᱜ ᱡᱮ ᱵᱟᱦᱟ ᱦᱤᱞᱳᱜ ᱪᱮᱫ ᱵᱚ ᱪᱤᱠᱟᱹᱭᱟ, ᱚᱠᱟ ᱦᱤᱞᱳᱜ ᱵᱚ ᱩᱢ ᱱᱟᱲᱠᱟᱭᱟ, ᱚᱠᱟ ᱦᱤᱞᱳᱜ ᱵᱚ ᱵᱚᱸᱜᱟ ᱵᱩᱨᱩᱭᱟ, ᱦᱮᱸ, ᱚᱠᱟ ᱦᱤᱞᱳᱜ ᱵᱚ ᱨᱟᱲᱟᱭᱟ, ᱢᱟᱱᱮ ᱥᱟᱱᱟᱢᱟᱜ ᱠᱚ ᱞᱟᱹᱭ ᱥᱚᱫᱚᱨ ᱥᱮᱨᱮᱧ ᱛᱟᱞᱟᱛᱮ᱾ ᱛᱚ ᱢᱟᱱᱮ ᱢᱮᱱ ᱞᱮᱠᱟ ᱫᱚ ᱜᱟᱱᱚᱜᱼᱟ ᱡᱮ ᱵᱟᱦᱟ ᱯᱚᱨᱚᱵᱽ ᱞᱮᱠᱟ ᱜᱮ ᱵᱩᱡᱷᱟᱹᱣ ᱦᱚᱪᱚ ᱠᱮᱫ ᱵᱚᱱᱟ ᱠᱚ᱾ ᱟᱨ ᱢᱟᱱᱮ ᱟᱵᱚᱣᱟᱜ ᱫᱚ ᱛᱮᱦᱮᱧ ᱜᱮ ᱵᱟᱦᱟ ᱯᱚᱨᱚᱵᱽ ᱫᱚᱵᱚ ᱢᱟᱱᱟᱣ ᱮᱫᱟ ᱢᱚᱱᱮ ᱠᱟᱛᱮ᱾ ᱟᱫᱚ ᱚᱱᱠᱟ ᱜᱮ ᱵᱩᱡᱷᱟᱹᱣ ᱮᱱᱟ ᱡᱮ ᱵᱟᱦᱟ ᱯᱚᱨᱚᱵᱽ ᱜᱮ ᱦᱩᱭᱩᱜ ᱠᱟᱱᱟ᱾ ᱟᱹᱰᱤ ᱱᱟᱯᱟᱭ᱾ ᱟᱭᱢᱟ ᱟᱭᱢᱟ ᱥᱟᱨᱦᱟᱣ, ᱟᱭᱢᱟ ᱟᱭᱢᱟ ᱥᱟᱨᱦᱟᱣ ᱥᱟᱱᱟᱢ ᱠᱚ᱾ ᱟᱯᱮ ᱠᱚᱣᱟᱜ ᱠᱩᱨᱩᱢᱩᱴᱩ ᱱᱚᱣᱟ ᱵᱤᱡᱤ ᱥᱤᱰᱩᱞ ᱨᱮ ᱡᱚᱛᱚ ᱠᱚ ᱠᱟᱹᱢᱤ ᱠᱚ ᱥᱟᱞᱟᱜ ᱛᱮ ᱠᱟᱹᱢᱤ ᱠᱟᱛᱮ ᱦᱚᱸ ᱟᱨ ᱱᱚᱣᱟ ᱠᱚᱯᱮ ᱠᱩᱨᱩᱢᱩᱴᱩ ᱠᱮᱫ ᱛᱟᱵᱚᱱᱟ ᱟᱨ ᱥᱮᱨᱮᱧ ᱠᱚᱯᱮ ᱟᱸᱡᱚᱢᱟᱫ ᱯᱮᱭᱟ, ᱚᱱᱟ ᱞᱟᱹᱜᱤᱫ ᱟᱭᱢᱟ ᱟᱭᱢᱟ ᱥᱟᱨᱦᱟᱣ᱾ ᱢᱟᱱᱮ ᱵᱟᱦᱟ ᱨᱮᱱᱟᱜ ᱢᱟᱱᱮ ᱡᱟᱦᱟᱱᱟᱜ ᱟᱵᱚᱣᱟᱜ ᱠᱟᱹᱢᱤ ᱦᱚᱨᱟ ᱡᱚᱛᱚ ᱱᱚᱣᱟ ᱥᱮᱨᱮᱧ ᱛᱟᱞᱟ ᱛᱮᱯᱮ ᱵᱟᱲᱟᱭ ᱦᱚᱪᱚ ᱠᱮᱫ᱾ No, no, Pinky Mai, that's fine. We will take maybe two, three. So, ᱟᱹᱵᱤᱱ ᱱᱤᱛᱚᱜ ᱢᱮᱱᱟᱜ ᱵᱤᱱᱟ? You stay there. Yeah, we can see the two of you. Yeah. Okay, where is it? Okay, now if Usha Mai can come, yeah. Okay, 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 okay. Wow, yeah, that's nice. Okay, wait, that looks good. ᱦᱮᱸ, ᱢᱟ ᱮᱱᱠᱷᱟᱱ ᱱᱤᱛᱚᱜ ᱫᱚ ᱞᱟᱦᱟ ᱥᱮᱱ ᱵᱚ ᱪᱟᱞᱟᱜᱼᱟ᱾ ᱞᱮᱠᱟ ᱜᱮᱵᱚ ᱵᱩᱡᱷᱟᱹᱣᱮᱜᱼᱟ᱾ ᱟᱨ ᱱᱚᱣᱟ ᱥᱮᱨᱮᱧ ᱛᱟᱞᱟᱛᱮ ᱵᱟᱦᱟ ᱞᱮᱠᱟ ᱯᱩᱨᱟᱹᱯᱩᱨᱤ ᱠᱚ ᱵᱩᱡᱷᱟᱹᱣ ᱦᱚᱪᱚ ᱠᱮᱫ ᱵᱚᱱᱟ᱾ ᱟᱫᱚ ᱱᱤᱛᱚᱜ ᱫᱚ ᱵᱟᱦᱟ ᱥᱮᱨᱮᱧ ᱠᱤᱱ ᱟᱹᱜᱩ ᱥᱚᱫᱚᱨ ᱟᱵᱚᱱᱟ ᱢᱟᱱᱚᱛᱟᱱ ᱡᱟᱲᱮᱥᱚᱨ ᱢᱩᱨᱢᱩ ᱟᱨ ᱢᱟᱱᱚᱛᱤᱭᱟᱹ ᱞᱤᱞᱟ ᱥᱚᱨᱮᱱ ᱛᱟᱹᱠᱤᱱ᱾ ᱟᱫᱚ ᱢᱟ ᱛᱚᱵᱮ ᱞᱤᱧ ᱡᱚᱦᱟᱨ ᱠᱤᱱᱟ᱾ ᱟᱵᱚ ᱛᱟᱞᱟᱨᱮ ᱵᱟᱦᱟ ᱥᱮᱨᱮᱧ ᱠᱤᱱ ᱟᱸᱡᱚᱢ ᱟᱵᱚᱱᱟ᱾ ᱟᱵᱚᱨᱮᱱ ever available, yeah, always, evergreen, evergreen star, ᱦᱮᱸ᱾ Online, on time. Yes, yes. ᱦᱮᱸ᱾ ᱚᱛ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ, ᱛᱚᱠᱚᱭᱱᱤ ᱫᱚ ᱫᱟᱨᱟᱭ ᱠᱟᱱ᱾ ᱚᱛ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ᱾ ᱚᱛ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ, ᱛᱚᱠᱚᱭᱱᱤ ᱫᱚ ᱫᱟᱨᱟᱭ ᱠᱟᱱ᱾ ᱚᱛ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ᱾ ᱪᱤᱠᱟᱹᱲ ᱪᱟᱸᱫᱚᱭ ᱫᱟᱨᱟᱭ ᱠᱟᱱ, ᱫᱟᱨᱟᱭ ᱛᱮᱦᱚᱸ ᱫᱟᱨᱟᱭ ᱠᱟᱱ᱾ ᱚᱛ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ᱾ ᱪᱤᱠᱟᱹᱲ ᱪᱟᱸᱫᱚᱭ ᱫᱟᱨᱟᱭ ᱠᱟᱱ, ᱫᱟᱨᱟᱭ ᱛᱮᱦᱚᱸ ᱫᱟᱨᱟᱭ ᱠᱟᱱ᱾ ᱚᱛ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ᱾ ᱨᱟᱠᱟᱵ ᱮᱱᱟ ᱚᱛ ᱦᱮᱥᱮᱡ ᱥᱮᱠᱮᱡ, ᱚᱛ ᱦᱮᱥᱮᱡ ᱥᱮᱠᱮᱡ, ᱦᱟᱞᱮ ᱥᱮᱨᱢᱟ ᱞᱮᱸᱜᱮᱡ ᱞᱮᱸᱜᱮᱡ᱾ ᱛᱚᱠᱚᱭᱱᱤ ᱫᱚᱭ ᱨᱟᱠᱟᱵ ᱮᱱᱟ ᱚᱛ ᱦᱮᱥᱮᱡ ᱥᱮᱠᱮᱡ, ᱚᱛ ᱦᱮᱥᱮᱡ ᱥᱮᱠᱮᱡ, ᱦᱟᱞᱮ ᱥᱮᱨᱢᱟ ᱞᱮᱸᱜᱮᱡ ᱞᱮᱸᱜᱮᱡ᱾ ᱡᱟᱦᱮᱨ ᱱᱟᱭᱚᱭ ᱨᱟᱠᱟᱵ ᱮᱱᱟ ᱚᱛ ᱦᱮᱥᱮᱡ ᱥᱮᱠᱮᱡ, ᱚᱛ ᱦᱮᱥᱮᱡ ᱥᱮᱠᱮᱡ, ᱦᱟᱞᱮ ᱥᱮᱨᱢᱟ ᱞᱮᱸᱜᱮᱡ ᱞᱮᱸᱜᱮᱡ᱾ ᱡᱟᱦᱮᱨ ᱱᱟᱭᱚᱭ ᱨᱟᱠᱟᱵ ᱮᱱᱟ ᱚᱛ ᱦᱮᱥᱮᱡ ᱥᱮᱠᱮᱡ, ᱚᱛ ᱦᱮᱥᱮᱡ ᱥᱮᱠᱮᱡ, ᱦᱟᱞᱮ ᱥᱮᱨᱢᱟ ᱞᱮᱸᱜᱮᱡ ᱞᱮᱸᱜᱮᱡ᱾ ᱚᱠᱚᱭ ᱱᱩᱭ ᱫᱚᱭ ᱱᱚᱯᱮᱞᱮᱱᱟ ᱚᱛ ᱯᱚᱨᱚᱭ ᱯᱚᱨᱚᱭ, ᱚᱛ ᱯᱚᱨᱚᱭ ᱯᱚᱨᱚᱭ, ᱦᱟᱞᱮ ᱥᱮᱨᱢᱟ ᱫᱚᱝᱜᱚᱭ ᱫᱚᱝᱜᱚᱭ᱾ ᱛᱚᱠᱚᱭᱱᱤ ᱫᱚ ᱱᱩᱯᱮᱞᱮᱱᱟ ᱚᱛ ᱯᱚᱨᱚᱭ ᱯᱚᱨᱚᱭ, ᱚᱛ ᱯᱚᱨᱚᱭ ᱯᱚᱨᱚᱭ, ᱦᱟᱞᱮ ᱥᱮᱨᱢᱟ ᱫᱚᱝᱜᱚᱭ ᱫᱚᱝᱜᱚᱭ᱾ ᱢᱟᱨᱟᱝ ᱫᱮᱣᱟᱭ ᱱᱩᱯᱮᱞᱮᱱᱟ, ᱚᱛ ᱯᱚᱨᱚᱭ ᱯᱚᱨᱚᱭ, ᱚᱛ ᱯᱚᱨᱚᱭ ᱯᱚᱨᱚᱭ, ᱦᱟᱞᱮ ᱥᱮᱨᱢᱟ ᱫᱚᱝᱜᱚᱭ ᱫᱚᱝᱜᱚᱭ᱾ ᱢᱟᱨᱟᱝ ᱫᱮᱣᱟᱭ ᱱᱩᱯᱮᱞᱮᱱᱟ, ᱚᱛ ᱯᱚᱨᱚᱭ ᱯᱚᱨᱚᱭ, ᱚᱛ ᱯᱚᱨᱚᱭ ᱯᱚᱨᱚᱭ, ᱦᱟᱞᱮ ᱥᱮᱨᱢᱟ ᱫᱚᱝᱜᱚᱭ ᱫᱚᱝᱜᱚᱭ᱾ ᱡᱚᱦᱟᱨ, ᱱᱚᱰᱮ ᱜᱮᱵᱚᱱ ᱠᱮᱪᱮᱫᱟ᱾ ᱟᱭᱢᱟ ᱟᱭᱢᱟ ᱥᱟᱨᱦᱟᱣ᱾ ᱟᱭᱢᱟ ᱥᱟᱨᱦᱟᱣ, ᱟᱭᱢᱟ ᱥᱟᱨᱦᱟᱣ᱾ ᱟᱹᱰᱤ ᱱᱟᱯᱟᱭ, ᱮᱡ ᱤᱭᱩᱡᱩᱣᱟᱞ ᱡᱟᱦᱟᱸ ᱵᱚ ᱢᱮᱱᱟ, ᱵᱟᱱᱟ ᱦᱚᱲ ᱜᱮ ᱥᱮᱨᱮᱧ ᱵᱮᱱ ᱟᱸᱡᱚᱢᱟᱫ ᱞᱮᱭᱟ᱾ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱱᱚᱣᱟ ᱥᱮᱨᱮᱧ ᱥᱮᱨᱮᱧ ᱛᱮ, ᱱᱚᱣᱟ ᱮᱱᱮᱡ ᱮᱱᱮᱡ ᱛᱮᱦᱚᱸ ᱵᱚᱸᱜᱟ ᱠᱚᱦᱚᱸ ᱠᱚ ᱧᱤᱨ ᱫᱮᱡᱚᱜᱼᱟ ᱵᱚᱦᱚᱜ ᱨᱮ᱾ ᱟᱨ ᱵᱚᱸᱜᱟ ᱠᱚᱠᱚ ᱦᱤᱡᱩᱜᱼᱟ, ᱢᱟᱱᱮ ᱡᱟᱦᱟᱸ ᱵᱚ ᱢᱮᱱᱟ, ᱦᱮᱸ ᱥᱮ? ᱛᱚ ᱱᱚᱣᱟ ᱥᱮᱨᱮᱧ ᱠᱚ ᱟᱹᱰᱤ ᱢᱟᱱᱟᱱ ᱥᱮᱨᱮᱧ ᱱᱚᱣᱟ ᱵᱟᱦᱟ ᱵᱚᱸᱜᱟ ᱨᱮ᱾ ᱟᱨ ᱟᱹᱰᱤ ᱱᱟᱯᱟᱭ, ᱟᱹᱰᱤ ᱚᱱᱟ ᱜᱮᱠᱚ ᱚᱱᱟ ᱵᱟᱦᱟ ᱥᱮᱨᱮᱧ ᱨᱮᱫᱚ ᱮᱴᱟᱜ ᱠᱚ ᱥᱮᱨᱮᱧ ᱵᱟᱝ ᱠᱚ ᱥᱮᱨᱮᱧᱟ ᱚᱱᱟᱛᱮ᱾ ᱪᱮᱫᱟᱜ ᱡᱮ ᱟᱵᱚᱣᱟᱜ ᱚᱱᱟ ᱫᱷᱚᱨᱚᱢᱚ ᱟᱨ ᱵᱚᱸᱜᱟ ᱵᱩᱨᱩ ᱨᱮᱱᱟᱜ ᱢᱟᱱ ᱥᱚᱱᱢᱟᱱ ᱫᱚᱦᱚ ᱠᱟᱛᱮ ᱟᱨ ᱢᱟᱱᱟᱱ ᱫᱚᱦᱚ ᱠᱟᱛᱮ ᱜᱮ ᱵᱚ ᱵᱚᱸᱜᱟ ᱵᱩᱨᱩᱭᱟ᱾ ᱚᱱᱟᱛᱮ ᱟᱹᱰᱤ ᱢᱟᱱᱟᱱ ᱯᱚᱨᱚᱵᱽ ᱠᱟᱱ ᱛᱟᱵᱚᱱᱟ᱾ ᱟᱹᱰᱤ ᱥᱟᱨᱦᱟᱣ ᱥᱟᱱᱟᱢ ᱠᱚᱜᱮ ᱛᱮᱦᱮᱧᱟᱜ, ᱢᱟᱱᱮ ᱱᱚᱣᱟ ᱵᱟᱦᱟ ᱯᱚᱨᱚᱵᱽ ᱢᱟᱱᱟᱣ ᱵᱟᱠᱷᱨᱟ ᱵᱚ ᱥᱮᱢᱞᱮᱫ ᱞᱮᱱ ᱡᱚᱛᱚ ᱠᱚ, ᱟᱨ ᱟᱹᱰᱤ ᱱᱟᱯᱟᱭ ᱵᱚ ᱩᱫᱩᱜ ᱥᱚᱫᱚᱨ ᱠᱮᱫᱟ᱾ ᱟᱫᱚ ᱱᱤᱛᱚᱜ ᱫᱚ ᱡᱟᱦᱟᱸ ᱞᱤᱥᱴ ᱟᱣᱩᱴ ᱯᱨᱳᱜᱨᱟᱢ ᱫᱚ ᱢᱚᱴᱟᱢᱩᱴᱤ ᱵᱚ ᱠᱚᱵᱷᱚᱨ ᱠᱟᱫᱟ, ᱢᱩᱪᱟᱹᱫ ᱠᱟᱫᱟ ᱵᱚ᱾ ᱟᱫᱚ ᱱᱤᱛᱚᱜ ᱫᱚᱞᱤᱧ ᱢᱮᱱᱟ ᱚᱱ ᱥᱯᱚᱴ ᱯᱨᱳᱜᱨᱟᱢ ᱠᱚᱦᱚᱸ ᱩᱫᱩᱜ ᱛᱟᱵᱚᱱ ᱯᱮ᱾ ᱡᱟᱦᱟᱸ ᱞᱤᱧ ᱢᱮᱱᱟ, ᱟᱥᱟᱜ ᱟᱹᱞᱤᱧ, ᱢᱮᱱ ᱠᱟᱜ ᱜᱮᱭᱟ ᱠᱚ, ᱵᱚᱞ ᱮᱱᱮᱡ ᱵᱟᱵᱚ ᱮᱱᱮᱡᱟ, ᱟᱫᱚ ᱵᱚᱞ ᱮᱱᱮᱡ ᱦᱚᱲ ᱧᱮᱞᱛᱮ ᱟᱵᱚᱣᱟᱜ ᱡᱟᱸᱜᱟ ᱠᱚᱦᱚᱸ ᱦᱤᱞᱟᱹᱜᱼᱟ, ᱦᱮᱸ ᱥᱮ? ᱟᱫᱚ ᱚᱱᱮ ᱚᱱᱠᱟ ᱱᱤᱛᱚᱜ ᱫᱚ ᱱᱚᱣᱟ ᱯᱨᱳᱜᱨᱟᱢ ᱠᱚ ᱧᱮᱞᱛᱮ ᱟᱨᱚ ᱞᱤᱧ ᱟᱥᱚᱜᱼᱟ ᱡᱟᱦᱟᱸᱭ ᱠᱚᱣᱟᱜ ᱢᱚᱱᱮ ᱨᱟᱹᱥᱠᱟᱹ ᱦᱤᱡᱩᱜ ᱠᱟᱱᱟ ᱟᱨ ᱢᱚᱱᱮ ᱨᱮᱦᱚᱸ ᱩᱥᱠᱟᱜ ᱠᱟᱱᱟ ᱡᱟᱦᱟᱸ ᱵᱚ ᱢᱮᱱᱟ, ᱛᱚ ᱥᱮᱨᱮᱧ ᱠᱚ ᱪᱟᱦᱮ ᱠᱟᱛᱷᱟ ᱠᱚ ᱟᱨᱚ ᱞᱟᱹᱭ ᱥᱚᱫᱚᱨ ᱛᱟᱵᱚᱱ ᱯᱮ᱾ ᱟᱥᱚᱜ ᱟᱹᱞᱤᱧ ᱟᱨᱦᱚᱸ ᱥᱮᱨᱮᱧ ᱠᱚᱵᱚ ᱟᱸᱡᱚᱢᱟ᱾ All our Baha song, most of the song are spiritual and, like, powerful. So whenever, like, it will be sang in the, like, occasion of Baha Parab, sometime it will, I have seen personally also, it will come out with the people. It will, yeah, it will. Yeah. So in modern words, for kids, like, so you know how we say, everything is energy, right? All entire creation is energy and different manifestations, different forms, right? So certain sounds, right? Sounds are vibrations, right? So certain sounds activate those energies. So in our term, Santal ᱠᱚ ᱞᱟᱹᱭᱟ ᱵᱚ ᱨᱩᱢᱩᱜ ᱟᱠᱚ ᱟᱹᱰᱤ ᱦᱚᱲ, ᱦᱮᱸ ᱥᱮ? So it manifests in different ways. So that's why, you know, you don't randomly sing some songs in random places. ᱱᱚᱣᱟ ᱥᱮᱨᱮᱧ ᱠᱚᱫᱚ, these songs are sung in certain times because they have a different effect on us. Some people, you know, in some places you can see the effect right away. Right? So that's what he want to say. Yeah. Thank you, thank you for enlightening all important things, like it will take place in the Baha Parab. ᱛᱚᱵᱮ ᱱᱤᱛᱚᱜ ᱫᱚ ᱞᱟᱦᱟ ᱥᱮᱱ ᱵᱚ ᱞᱟᱦᱟᱭᱟ᱾ ᱦᱳᱭ, ᱦᱳᱭ, ᱦᱳᱭ᱾ ᱟᱹᱞᱤᱧ ᱟᱸᱡᱚᱢ ᱟᱠᱟᱫ ᱞᱤᱧ, Sachit, as everybody can see how excited Sachit is to participate here. And I think everybody knows कहाँ से मिलता है उनको, where he gets it from, ᱚᱠᱟ ᱠᱷᱚᱱ ᱠᱤᱱ ᱧᱟᱢᱟ. And his dad is next to him, and he definitely inspires him a lot. And he has, ᱟᱵᱚ ᱴᱷᱮᱱ ᱢᱮᱥᱟ ᱟᱠᱟᱱᱟᱭ ᱢᱟᱲᱟᱝ ᱦᱚᱸ, ᱨᱟᱢ ᱵᱟᱹᱵᱩ. And he is ready to, you know, I guess, sing or recite some poems to ᱦᱮᱸ, ᱟᱹᱰᱤ ᱟᱹᱰᱤ ᱥᱟᱨᱦᱟᱣ᱾ ᱵᱟᱦᱟ ᱠᱚᱨᱮ ᱢᱟ ᱫᱤᱥᱚᱢ ᱠᱚ ᱥᱮᱱ ᱵᱟᱵᱚ ᱥᱮᱱ ᱫᱟᱲᱮᱭᱟᱜ ᱠᱟᱱᱟ ᱟᱹᱰᱤ ᱦᱚᱲ ᱜᱮ᱾ ᱟᱫᱚ ᱵᱷᱟᱨᱪᱩᱣᱟᱞ ᱵᱟᱦᱟ ᱥᱮᱞᱤᱵᱨᱮᱥᱚᱱ ᱵᱟᱠᱷᱨᱟ ᱟᱹᱰᱤ ᱟᱹᱰᱤ ᱟᱭᱢᱟ ᱥᱟᱨᱦᱟᱣ, ᱥᱯᱮᱥᱟᱞᱤ ᱴᱩ ᱟᱵᱮᱱ ᱱᱟᱦᱟᱜ ᱢᱟᱭᱱᱚᱫᱤ ᱫᱮᱵᱮᱱᱫᱨᱚ ᱫᱟ ᱟᱨ ᱢᱤᱥᱴᱟᱨ ᱡᱮ, ᱟᱨ ᱡᱟᱦᱟᱸ ᱜᱮ ᱱᱤᱛᱚᱜ ᱦᱟᱸᱜ ᱱᱚᱣᱟ ᱯᱨᱳᱜᱨᱟᱢ ᱦᱟᱸᱜ ᱮ ᱦᱳᱥᱴ ᱮᱫ ᱛᱟᱵᱚᱱᱟ ᱥᱤᱵ ᱥᱚᱝᱠᱚᱨ ᱜᱚᱢᱠᱮ ᱛᱤᱠᱤᱱ, ᱟᱹᱰᱤ ᱟᱹᱰᱤ ᱥᱟᱨᱦᱟᱣ᱾ ᱟᱫᱚ ᱦᱳᱭ, ᱟᱹᱞᱤᱧ ᱦᱚᱸ ᱥᱮᱨᱮᱧ ᱫᱚ ᱦᱟᱸᱜ ᱱᱮᱠᱥᱴ ᱨᱮᱫᱚ ᱦᱟᱸᱜ ᱟᱹᱞᱤᱧ ᱦᱚᱸ ᱥᱮᱨᱮᱧ ᱞᱤᱧ ᱥᱟᱯᱲᱟᱜᱼᱟ᱾ ᱦᱮᱸ, ᱵᱤᱞᱠᱩᱞ, ᱵᱤᱞᱠᱩᱞ᱾ ᱟᱹᱞᱤᱧ ᱦᱚᱸ ᱚᱱᱠᱟ ᱫᱚ ᱥᱮᱨᱮᱧ ᱵᱟᱲᱟᱭ ᱜᱮᱭᱟᱞᱤᱧ ᱛᱟᱞᱟ ᱛᱟᱞᱟ ᱨᱮ᱾ ᱟᱫᱚ ᱱᱮᱠᱥᱴ ᱯᱨᱳᱜᱨᱟᱢ ᱨᱮ ᱦᱚᱭᱛᱳ ᱥᱮᱨᱮᱧ ᱞᱤᱧ ᱥᱟᱯᱲᱟᱜᱼᱟ, ᱢᱮᱱᱠᱷᱟᱱ ᱱᱤᱛᱚᱜ ᱫᱚ ᱦᱟᱸᱜ ᱢᱤᱫᱴᱟᱝ ᱯᱮ ᱯᱩᱱ ᱪᱟᱸᱫᱚ ᱞᱟᱦᱟ ᱜᱮ ᱢᱤᱫᱴᱟᱝ ᱚᱱᱚᱬᱦᱮ ᱞᱮᱠᱟ ᱚᱞ ᱦᱩᱭ ᱞᱮᱱ ᱛᱟᱦᱮᱱᱟ᱾ ᱟᱫᱚ ᱚᱱᱟᱜᱮ ᱦᱟᱸᱜ ᱟᱵᱚ ᱛᱟᱞᱟᱨᱤᱧ ᱥᱚᱫᱚᱨᱮᱜᱼᱟ᱾ ᱢᱟᱹᱭ ᱵᱟᱹᱵᱩ ᱛᱮᱠᱚ, ᱢᱟᱨᱟᱝ ᱦᱚᱲ ᱠᱚ, ᱥᱟᱱᱟᱢ ᱦᱚᱲ ᱠᱚᱜᱮ, ᱢᱟ ᱮᱱᱠᱷᱟᱱ ᱦᱟᱸᱜ ᱱᱚᱣᱟ ᱚᱱᱚᱬᱦᱮ ᱜᱮ ᱟᱸᱡᱚᱢ ᱛᱟᱵᱚᱱ ᱯᱮ᱾ ᱟᱪᱪᱷᱟ, ᱚᱱᱚᱬᱦᱮ ᱨᱮᱭᱟᱜ ᱴᱟᱭᱴᱮᱞ ᱫᱚ ᱦᱩᱭᱩᱜ ᱠᱟᱱᱟ ᱟᱹᱫᱤᱢ ᱟᱢ ᱫᱚ ᱚᱠᱟᱨᱮ? ᱵᱮᱲᱟᱭ ᱨᱟᱠᱟᱵ ᱮᱱ, ᱫᱷᱟᱹᱨᱛᱤ ᱢᱟᱨᱥᱟᱞ ᱮᱱ, ᱵᱮᱲᱟᱭ ᱨᱟᱠᱟᱵ ᱮᱱ, ᱫᱷᱟᱹᱨᱛᱤ ᱢᱟᱨᱥᱟᱞ ᱮᱱ, ᱡᱤᱵᱽ ᱡᱤᱭᱟᱹᱞᱤ ᱠᱚ ᱪᱮᱨᱚ ᱵᱮᱨᱚᱭᱮᱱ, ᱟᱹᱫᱤᱢ ᱟᱢ ᱫᱚ ᱚᱠᱟᱨᱮ? ᱪᱮᱫᱟᱜ ᱮᱢ ᱫᱩᱲᱩᱵ ᱟᱠᱟᱱ, ᱪᱟᱜ ᱮᱢ ᱛᱤᱨᱩᱵ ᱟᱠᱟᱱ? ᱪᱮᱫᱟᱜ ᱮᱢ ᱫᱩᱲᱩᱵ ᱟᱠᱟᱱ, ᱪᱟᱜ ᱮᱢ ᱛᱤᱨᱩᱵ ᱟᱠᱟᱱ? ᱦᱚᱲ ᱠᱚ ᱟᱜᱟᱢ ᱥᱩᱥᱟᱹᱨ ᱠᱚ ᱥᱟᱹᱨᱫᱤ ᱟᱠᱟᱱ, ᱟᱹᱫᱤᱢ ᱟᱢ ᱫᱚ ᱚᱠᱟᱨᱮ? ᱦᱚᱲ ᱠᱚ ᱟᱜᱟᱢ ᱥᱩᱥᱟᱹᱨ ᱠᱚ ᱥᱟᱹᱨᱫᱤ ᱟᱠᱟᱱ, ᱟᱹᱫᱤᱢ ᱟᱢ ᱫᱚ ᱚᱠᱟᱨᱮ? ᱚᱠᱚᱭᱮᱢ ᱵᱚᱛᱚᱨᱟᱭ ᱠᱟᱱ, ᱚᱠᱚᱭ ᱫᱚᱢ ᱛᱟᱸᱜᱤᱭᱮ ᱠᱟᱱ? ᱚᱠᱚᱭᱮᱢ ᱵᱚᱛᱚᱨᱟᱭ ᱠᱟᱱ, ᱚᱠᱚᱭᱮᱢ ᱛᱟᱸᱜᱤᱭᱮ ᱠᱟᱱ? ᱟᱢᱟᱜ ᱛᱟᱲᱟᱢ ᱦᱚᱨ ᱫᱚ ᱟᱢ ᱜᱮ ᱢᱟᱨᱥᱟᱞ ᱢᱮ, ᱚᱠᱚᱭ ᱴᱷᱮᱱᱮᱢ ᱟᱥᱚᱜ ᱠᱟᱱ? ᱟᱢᱟᱜ ᱛᱟᱲᱟᱢ ᱦᱚᱨ ᱫᱚ ᱟᱢ ᱜᱮ ᱢᱟᱨᱥᱟᱞ ᱢᱮ, ᱚᱠᱚᱭ ᱴᱷᱮᱱᱮᱢ ᱟᱥᱚᱜ ᱠᱟᱱ? ᱜᱩᱭᱩᱝ ᱜᱟᱹᱰᱤ, ᱡᱤᱞᱤᱧ ᱜᱟᱹᱰᱤ, ᱩᱰᱟᱹᱜ ᱜᱟᱹᱰᱤ ᱟᱛᱮ ᱫᱤᱥᱚᱢ ᱦᱚᱲ ᱠᱚᱢᱟ, ᱜᱩᱭᱩᱝ ᱜᱟᱹᱰᱤ, ᱡᱤᱞᱤᱧ ᱜᱟᱹᱰᱤ, ᱩᱰᱟᱹᱜ ᱜᱟᱹᱰᱤ ᱟᱛᱮ ᱫᱤᱥᱚᱢ ᱦᱚᱲ ᱠᱚᱢᱟ, ᱯᱟᱠᱟ ᱫᱚᱞᱟᱱ ᱚᱲᱟᱜ ᱫᱩᱣᱟᱹᱨ, ᱵᱟᱹᱛᱤ ᱢᱟᱨᱥᱟᱞᱮᱫ ᱠᱚ ᱫᱤᱥᱚᱢ ᱦᱚᱲ ᱠᱚᱢᱟ, ᱯᱟᱠᱟ ᱫᱚᱞᱟᱱ ᱚᱲᱟᱜ ᱫᱩᱣᱟᱹᱨ, ᱵᱟᱹᱛᱤ ᱢᱟᱨᱥᱟᱞᱮᱫ ᱠᱚ ᱫᱤᱥᱚᱢ ᱦᱚᱲ ᱠᱚᱢᱟ᱾ ᱫᱮ ᱫᱮᱞᱟ ᱛᱟᱲᱟᱢ ᱢᱮ, ᱫᱤᱥᱟᱹ ᱦᱩᱫᱤᱥ ᱟᱯᱱᱟᱨ ᱢᱮ, ᱫᱮ ᱫᱮᱞᱟ ᱛᱟᱲᱟᱢ ᱢᱮ, ᱫᱤᱥᱟᱹ ᱦᱩᱫᱤᱥ ᱟᱯᱱᱟᱨ ᱢᱮ, ᱧᱩᱛ ᱰᱟᱦᱟᱨ ᱢᱟᱨᱥᱟᱞ ᱠᱟᱛᱮ ᱰᱤᱜᱽᱞᱟᱹ ᱰᱤᱜᱽᱞᱤ ᱞᱟᱦᱟᱜ ᱢᱮ, ᱧᱩᱛ ᱰᱟᱦᱟᱨ ᱢᱟᱨᱥᱟᱞ ᱠᱟᱛᱮ ᱰᱤᱜᱽᱞᱟᱹ ᱰᱤᱜᱽᱞᱤ ᱞᱟᱦᱟᱜ ᱢᱮ᱾ ᱟᱢ ᱜᱮ ᱪᱤᱨᱜᱟᱹᱞᱤᱭᱟᱹ, ᱟᱢ ᱜᱮ ᱯᱷᱩᱨᱜᱟᱹᱞᱤᱭᱟᱹ, ᱟᱹᱫᱤᱢ ᱟᱢ ᱜᱮ ᱜᱚᱨᱚᱡᱤᱭᱟᱹ ᱟᱨ ᱫᱚᱨᱚᱫᱤᱭᱟᱹ ᱦᱚᱸ ᱠᱟᱱ᱾ ᱟᱢ ᱜᱮ ᱪᱤᱨᱜᱟᱹᱞᱤᱭᱟᱹ, ᱟᱢ ᱜᱮ ᱯᱷᱩᱨᱜᱟᱹᱞᱤᱭᱟᱹ, ᱟᱹᱫᱤᱢ ᱟᱢ ᱜᱮ ᱜᱚᱨᱚᱡᱤᱭᱟᱹ ᱟᱨ ᱫᱚᱨᱚᱫᱤᱭᱟᱹ ᱦᱚᱸ ᱠᱟᱱ᱾ ᱦᱩᱞ ᱞᱮᱫ ᱠᱚ ᱦᱟᱯᱲᱟᱢ ᱠᱚᱣᱟᱜ ᱢᱟᱭᱟᱢ, ᱟᱹᱫᱤᱢ ᱟᱢ ᱨᱮᱦᱚᱸ ᱡᱟᱭᱡᱩᱜᱽ ᱞᱤᱸᱡᱤᱱ ᱠᱟᱱ᱾ ᱦᱩᱞ ᱞᱮᱫ ᱠᱚ ᱦᱟᱯᱲᱟᱢ ᱠᱚᱣᱟᱜ ᱢᱟᱭᱟᱢ, ᱟᱹᱫᱤᱢ ᱟᱢ ᱨᱮᱦᱚᱸ ᱡᱟᱭᱡᱩᱜᱽ ᱞᱤᱸᱡᱤᱱ ᱠᱟᱱ᱾ ᱡᱚᱦᱟᱨ᱾ ᱟᱹᱰᱤ ᱱᱟᱯᱟᱭ᱾ ᱟᱭᱢᱟ ᱟᱭᱢᱟ ᱥᱟᱨᱦᱟᱣ᱾ ᱟᱹᱰᱤ ᱱᱟᱯᱟᱭ, ᱟᱹᱰᱤ ᱱᱟᱯᱟᱭ᱾ ᱟᱹᱰᱤ ᱵᱷᱟᱹᱜᱤ ᱨᱟᱢ ᱵᱟᱹᱵᱩ᱾ ᱟᱵᱮᱱ ᱫᱚ ᱯᱟᱵᱽᱞᱤᱥ ᱦᱩᱭᱩᱜᱼᱟ ᱵᱩᱡᱷᱟᱹᱜ ᱠᱟᱱᱟ, ᱢᱟᱱᱮ ᱧᱮᱞ ᱞᱮ ᱟᱹᱰᱤ ᱟᱹᱰᱤ ᱯᱨᱚᱜᱨᱮᱥ᱾ ᱟᱨ ᱞᱟᱦᱟ ᱛᱟᱭᱚᱢ, ᱢᱟᱱᱮ ᱛᱟᱭᱚᱢ ᱢᱟᱲᱟᱝ ᱦᱚᱸ ᱟᱨᱚ ᱚᱱᱚᱬᱦᱮ ᱵᱮᱱ ᱞᱮ ᱛᱟᱦᱮᱱᱟ᱾ ᱟᱹᱰᱤ ᱱᱟᱯᱟᱭ, ᱟᱹᱰᱤ ᱱᱟᱯᱟᱭ ᱚᱞᱮ ᱟᱵᱮᱱ᱾ ᱟᱨ ᱚᱱᱟ ᱫᱤᱞᱞᱤ ᱠᱚᱨᱮ ᱦᱚᱸᱠᱚ ᱠᱷᱚᱡᱽ ᱠᱟᱱᱟ, ᱚᱱᱟ ᱠᱚᱨᱮ ᱚᱠᱟ ᱠᱚᱨᱮ ᱯᱟᱵᱽᱞᱤᱥ ᱦᱚᱪᱚᱭ ᱵᱮᱱ ᱟᱵᱮᱱ ᱫᱚ᱾ ᱚᱱᱟ ᱟᱹᱞᱤᱧ ᱚᱱᱠᱟ ᱞᱤᱧ ᱵᱩᱡᱷᱟᱹᱣ ᱠᱮᱭᱟ, ᱨᱟᱢ ᱵᱟᱹᱵᱩ, ᱚᱱᱟ ᱟᱹᱞᱤᱧ ᱫᱚ ᱱᱟᱦᱟᱜ, ᱟᱹᱞᱤᱧ ᱫᱚ ᱵᱟᱝ, ᱟᱹᱰᱤ ᱦᱚᱲ ᱯᱟᱞᱮ ᱚᱱᱟ ᱠᱚ ᱟᱸᱡᱚᱢ ᱜᱮᱭᱟ, ᱦᱤᱱᱫᱤ ᱠᱚᱵᱤ ᱥᱚᱢᱢᱮᱞᱚᱱ ᱠᱚ ᱠᱚᱨᱟᱣᱟ, ᱚᱱᱠᱟ ᱞᱮᱠᱟᱞᱤᱧ ᱵᱩᱡᱷᱟᱹᱣ ᱜᱚᱫ ᱠᱮᱭᱟ ᱟᱹᱵᱤᱱᱟᱜ ᱚᱱᱟ ᱥᱴᱟᱭᱤᱞ ᱮᱱᱰ ᱠᱚᱵᱤ ᱥᱚᱢᱢᱮᱞᱚᱱ, ᱚᱱᱟ ᱯᱷᱟᱨᱥᱴ ᱟᱹᱵᱤᱱᱟᱜ ᱥᱴᱟᱭᱤᱞ᱾ ᱥᱟᱨᱦᱟᱣ, ᱟᱹᱰᱤ ᱟᱭᱢᱟ ᱥᱟᱨᱦᱟᱣ᱾ ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱱᱚᱰᱮ ᱫᱚ ᱟᱞᱮ ᱠᱟᱹᱠᱤ ᱦᱚᱲ ᱦᱚᱸ ᱵᱟᱝ, ᱥᱚᱨᱚᱥᱚᱛᱤ ᱠᱟᱹᱠᱤ ᱛᱟᱹᱠᱤᱱ ᱦᱟᱸᱜ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱡᱚᱦᱟᱨ᱾ ᱦᱚᱸ, ᱛᱚᱵᱮ᱾ ᱛᱮᱦᱮᱧ ᱢᱟ ᱟᱞᱮᱭᱟᱜ ᱜᱮ ᱱᱚᱰᱮ ᱯᱨᱳᱜᱨᱟᱢ ᱢᱮᱱᱟᱜ ᱛᱟᱞᱮ, ᱦᱮᱡ ᱥᱮᱴᱮᱨ ᱟᱠᱟᱱᱟ ᱡᱚᱛᱚ ᱦᱚᱲ ᱜᱮ ᱱᱟᱦᱟᱜ᱾ ᱟᱪᱪᱷᱟ᱾ ᱟᱨ ᱟᱯᱮᱭᱟᱜ ᱯᱨᱳᱜᱨᱟᱢ ᱧᱮᱞ ᱠᱟᱛᱮ ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱟᱨ ᱥᱤᱵ ᱵᱟᱹᱵᱩ ᱛᱟᱹᱠᱤᱱ ᱦᱚᱸ ᱟᱹᱰᱤ ᱪᱮᱦᱨᱟ ᱠᱤᱱ ᱯᱟᱨᱯᱷᱚᱨᱢ ᱠᱮᱭᱟ, ᱟᱨ ᱱᱩᱠᱤᱱ ᱱᱤᱞᱟᱢ ᱢᱟᱹᱭ ᱛᱟᱹᱠᱤᱱ ᱦᱚᱸ ᱟᱹᱰᱤ ᱪᱮᱦᱨᱟ ᱠᱤᱱ ᱯᱟᱨᱯᱷᱚᱨᱢ ᱠᱮᱭᱟ᱾ ᱟᱨ ᱢᱟᱱᱮ ᱠᱟᱹᱴᱤᱡ ᱛᱟᱭᱚᱢ ᱟᱠᱟᱱᱟ, ᱮᱱᱨᱮᱦᱚᱸ ᱟᱯᱮᱭᱟᱜ ᱡᱩᱫᱤ ᱯᱟᱨᱯᱷᱚᱨᱢᱮᱱᱥ ᱠᱚ ᱧᱮᱞ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱵᱩᱡᱷᱟᱹᱜ ᱠᱟᱱᱟ ᱥᱟᱹᱨᱤ ᱜᱮ ᱵᱟᱦᱟ ᱛᱮ ᱢᱤᱫ ᱛᱮᱵᱚᱱ ᱢᱟᱱᱟᱣᱮᱫ ᱞᱮᱠᱟ ᱜᱮ ᱱᱟᱦᱟᱜ᱾ ᱛᱚ ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱡᱚᱦᱟᱨ, ᱡᱚᱦᱟᱨ᱾ ᱟᱹᱞᱤᱧ ᱦᱚᱸ ᱱᱚᱰᱮ ᱥᱮᱞᱮᱫ ᱠᱟᱛᱮ ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱜᱼᱟ ᱱᱚᱣᱟ ᱠᱚ ᱟᱸᱡᱚᱢ ᱠᱟᱛᱮ᱾ ᱦᱳᱭ, ᱦᱳᱭ, ᱡᱚᱦᱟᱨ ᱜᱮ᱾ ᱡᱚᱦᱟᱨ, ᱡᱚᱦᱟᱨ᱾ ᱦᱮᱸ, ᱟᱭᱢᱟ ᱥᱟᱨᱦᱟᱣ ᱥᱟᱱᱟᱢ ᱠᱚ᱾ ᱟᱨ ᱟᱯᱮ ᱠᱚ ᱧᱮᱞ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱟᱜᱼᱟ᱾ ᱟᱥᱟᱜ ᱠᱟᱱᱟᱞᱮ ᱥᱚᱸᱜᱮ ᱛᱮᱯᱮ ᱫᱩᱲᱩᱵ ᱠᱟᱱᱟ, ᱠᱤᱪᱷᱤ ᱜᱟᱱ ᱞᱮ ᱟᱸᱡᱚᱢ ᱞᱮᱠᱷᱟᱱ ᱱᱟᱯᱟᱭ ᱠᱚᱜ ᱠᱮᱭᱟ᱾ ᱢᱟ ᱩᱥᱟ ᱢᱟᱹᱭ ᱟᱨ ᱤᱠᱤ ᱢᱟ ᱪᱚᱞᱚ, ᱡᱟᱦᱟᱱᱟᱜ ᱜᱮ ᱵᱟᱨ ᱠᱷᱚᱱ᱾ ᱦᱳᱭ, ᱦᱳᱭ᱾ ᱟᱯᱮ ᱫᱚ ᱜᱟᱹᱠᱷᱩᱲ ᱜᱮᱭᱟ ᱯᱮ ᱪᱮ? ᱠᱤᱥᱳᱨᱤ ᱟᱨ ᱜᱩᱨᱩᱪᱚᱨᱚᱱ, ᱟᱹᱵᱤᱱ ᱯᱟᱞᱮᱫ ᱵᱤᱱ ᱥᱮᱨᱮᱧ ᱵᱟᱲᱟᱭ ᱞᱟᱹᱜᱤᱫ ᱵᱤᱱ ᱛᱮᱭᱟᱨ᱾ ᱢᱟᱱᱮ ᱠᱣᱟᱞᱤᱴᱤ ᱠᱚ ᱵᱟᱹᱪᱩᱜ ᱟᱹᱱᱤᱡ ᱩᱱᱟᱹᱜ ᱫᱚ᱾ मौसमी, कुछ गाना वाना हो जाए, ᱵᱟᱦᱟ ᱥᱮᱨᱮᱧ᱾ सॉरी भैया, इस साल कुछ प्रैक्टिस नहीं की हूँ। या, या। कोई बात नहीं। ᱟᱹᱰᱤ ᱡᱚᱛᱚ ᱠᱚ ᱟᱹᱰᱤ ᱟᱹᱰᱤ ᱡᱚᱦᱟᱨ ᱟᱨ ᱥᱟᱨᱦᱟᱣ ᱱᱚᱣᱟ ᱯᱨᱳᱜᱨᱟᱢ ᱩᱱᱟᱹᱜ ᱵᱷᱟᱜᱮ ᱴᱷᱤᱠ ᱯᱮ ᱢᱮᱱᱮᱡᱽ ᱠᱮᱫᱟ ᱮᱵᱚᱝ ᱯᱚᱨᱤᱵᱮᱥᱚᱱ ᱠᱮᱫᱟ ᱯᱮ᱾ ᱟᱹᱰᱤ ᱵᱷᱟᱜᱮ ᱵᱩᱡᱷᱟᱹᱣ ᱱᱟᱞᱮ ᱟᱨᱠᱤ᱾ ᱜᱤᱫᱽᱨᱟᱹ ᱠᱚ at least they are able to participate and learn a little bit, ᱡᱟᱦᱟᱱᱟᱜ ᱠᱚ ᱥᱮᱬᱟ ᱫᱟᱲᱮ ᱟᱠᱟᱣᱫᱟ ᱟᱨᱠᱤ᱾ ᱚᱱᱟᱜᱮ ᱟᱹᱰᱤ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱟᱞᱮ ᱦᱚᱸ ᱱᱚᱝᱠᱟ ᱜᱮ ᱡᱳᱜᱽᱫᱟᱱᱟ ᱢᱟᱡᱷᱮ ᱢᱚᱫᱽᱫᱷᱮ ᱱᱚᱝᱠᱟ ᱦᱮᱡ ᱠᱟᱛᱮ ᱟᱨᱠᱤ᱾ ᱟᱹᱰᱤ ᱜᱮ ᱵᱮᱥᱛᱚ ᱟᱠᱟᱱᱟᱞᱮ᱾ ᱦᱮᱸ, ᱛᱚᱵᱮ ᱟᱯᱮ ᱱᱚᱝᱠᱟ ᱠᱟᱹᱢᱤ ᱤᱫᱤ ᱫᱟᱲᱮᱭᱟᱜ ᱠᱟᱱᱟ ᱯᱮ, ᱚᱱᱟᱛᱮ ᱟᱹᱰᱤ ᱟᱹᱰᱤ ᱨᱟᱹᱥᱠᱟᱹ ᱜᱮᱞᱮ ᱵᱩᱡᱷᱟᱹᱣ ᱮᱫᱟ᱾ ᱟᱨ ᱵᱟᱦᱟ ᱞᱟᱹᱜᱤᱫ ᱟᱹᱰᱤ ᱟᱹᱰᱤ ᱥᱟᱨᱦᱟᱣ᱾ ᱟᱭᱢᱟ ᱥᱟᱨᱦᱟᱣ, ᱟᱭᱢᱟ ᱥᱟᱨᱦᱟᱣ᱾ ᱟᱭᱢᱟ ᱥᱟᱨᱦᱟᱣ᱾ राज एंड आशा, कुछ हो जाए उधर से। नहीं, उधर राजमाल दाई को ही पहले चांस दिया जाए। बड़े लोग से शुरू करते हैं क्या पहले? ᱵᱟᱝᱟ, ᱛᱮᱦᱮᱧ ᱫᱚ ᱵᱟᱝᱟ, ᱡᱟᱦᱟᱸ ᱛᱤᱥ᱾ ᱟᱪᱪᱷᱟ, ᱟᱪᱪᱷᱟ, ᱟᱪᱪᱷᱟ᱾ आएंगे पास। ᱦᱟᱱᱮ ᱟᱨᱚ ᱢᱤᱫᱴᱤᱡ ᱯᱮᱲᱟᱭ ᱦᱮᱡ ᱮᱱ ᱛᱟᱵᱚᱱᱟ, ᱥᱟᱹᱜᱩᱱ ᱡᱚᱦᱟᱨ᱾ ᱡᱚᱦᱟᱨ ᱜᱮ᱾ ᱡᱚᱦᱟᱨ, ᱡᱚᱦᱟᱨ ᱜᱮ, ᱡᱚᱦᱟᱨ ᱜᱮ, ᱫᱩᱠᱷᱤᱨᱟᱢ ᱜᱚᱢᱠᱮ, ᱥᱟᱹᱜᱩᱱ ᱫᱟᱨᱟᱢ᱾ ᱡᱚᱦᱟᱨ, ᱡᱚᱦᱟᱨ᱾ ᱡᱚᱦᱟᱨ ᱜᱮ, ᱡᱚᱦᱟᱨ ᱜᱮ᱾ ᱥᱟᱱᱟᱢ ᱠᱚᱜᱮ ᱥᱟᱹᱜᱩᱱ ᱡᱚᱦᱟᱨ᱾ ᱡᱚᱦᱟᱨ᱾ ᱟᱨ ᱥᱟᱹᱜᱩᱱ ᱫᱟᱨᱟᱢ᱾ ᱟᱹᱰᱤ ᱵᱷᱤᱲ ᱵᱷᱟᱲ ᱨᱮ ᱢᱮᱱᱟᱜ ᱞᱮᱭᱟ, ᱮᱠᱪᱩᱭᱮᱞᱤ ᱯᱮᱲᱟ ᱠᱚ ᱵᱮᱵᱷᱟᱨ ᱨᱮ ᱢᱮᱱᱟᱜ᱾ ᱟᱪᱪᱷᱟ᱾ ᱟᱫᱚ ᱥᱟᱱᱟᱢ ᱠᱚᱜᱮ ᱢᱟ ᱟᱹᱰᱤ ᱟᱹᱰᱤ ᱥᱟᱹᱜᱩᱱ ᱵᱟᱦᱟ ᱢᱟᱱᱟᱣ ᱛᱟᱵᱚᱱ ᱯᱮ᱾ ᱟᱨ ᱤᱧ ᱫᱚ ᱠᱟᱹᱡ ᱯᱮᱲᱟ ᱠᱚᱧ ᱧᱮᱞᱮᱫ ᱠᱚᱣᱟ᱾ ᱟᱪᱪᱷᱟ᱾ ᱴᱷᱤᱠ ᱜᱮᱭᱟ, ᱴᱷᱤᱠ ᱜᱮᱭᱟ᱾ ᱟᱹᱰᱤ ᱱᱟᱯᱟᱭ᱾ ᱴᱷᱤᱠ ᱜᱮᱭᱟ, ᱚᱱᱟ ᱯᱮᱲᱟ ᱠᱚ ᱧᱮᱧᱮᱞ ᱛᱩᱞᱩᱡ ᱦᱚᱸ ᱟᱞᱮ ᱥᱚᱸᱜᱮ ᱵᱮᱱ ᱫᱮᱠᱷᱟᱭᱮᱱᱟ, ᱢᱮᱫ ᱢᱟᱨᱥᱟᱞ ᱦᱚᱪᱚ ᱠᱮᱫ ᱞᱮᱭᱟ ᱠᱤᱪᱷᱩ ᱜᱟᱱ, ᱚᱱᱟ ᱞᱟᱹᱜᱤᱫ ᱛᱮ ᱟᱵᱮᱱ ᱟᱭᱢᱟ ᱟᱭᱢᱟ ᱥᱟᱨᱦᱟᱣ ᱱᱚᱰᱮ ᱵᱮᱱ ᱥᱮᱞᱮᱫ ᱮᱱᱟ᱾ ᱟᱹᱰᱤ ᱵᱮᱥ ᱵᱩᱡᱷᱟᱹᱣ ᱮᱱᱟ ᱫᱩᱠᱷᱤ ᱵᱟᱹᱵᱩ, ᱯᱤᱝᱠᱤ ᱢᱟᱹᱭ, ᱟᱥᱟ ᱢᱟᱹᱭ ᱟᱨ ᱠᱟᱹᱠᱤ ᱛᱤᱠᱤᱱ᱾ ᱴᱷᱤᱠ ᱜᱮᱭᱟ, ᱴᱷᱤᱠ ᱜᱮᱭᱟ, ᱟᱯᱮ ᱦᱚᱸ ᱟᱹᱰᱤ ᱥᱟᱨᱦᱟᱣ, ᱢᱟ ᱠᱚᱱᱴᱤᱱᱤᱭᱩ ᱛᱟᱵᱚᱱ ᱯᱮ᱾ ᱦᱳᱭ᱾ ᱟᱨ ᱨᱟᱠᱷᱤ ᱢᱮᱛᱟᱭ ᱢᱮ ᱟᱹᱰᱤ Yes, yes. We missing them in the class. ᱜᱩᱨᱩ, ᱟᱹᱵᱤᱱ ᱡᱟᱦᱟᱱᱟᱜ ᱜᱮ ᱨᱚᱲ ᱥᱟᱱᱟᱭᱮᱫ ᱵᱤᱱ ᱠᱷᱟᱱ, ᱦᱚᱞᱟ ᱵᱤᱱ ᱞᱟᱹᱭᱮᱫ ᱛᱟᱦᱮᱸᱫ ᱞᱟᱢᱵᱟ ᱥᱮ ᱥᱴᱳᱨᱤ, ᱚᱱᱟ ᱜᱮ ᱨᱤᱯᱤᱴ ᱠᱷᱟᱱ ᱵᱮᱥ ᱵᱩᱡᱷᱟᱹᱜᱼᱟ᱾ ᱵᱟᱝ, ᱱᱤᱛᱚᱜ ᱠᱷᱟᱵᱟᱨ ᱢᱟ ᱠᱷᱟᱵᱟᱨ ᱚᱱᱟᱜᱮ᱾ ᱟᱨ ᱠᱤᱥᱳᱨ ᱵᱟᱹᱵᱩ ᱛᱟᱹᱠᱤᱱ? ᱟᱹᱞᱤᱧ ᱦᱚᱸ ᱚᱱᱟ ᱠᱚᱜᱮ ᱜᱟᱞᱢᱟᱨᱟᱣ ᱠᱟᱱ ᱛᱟᱦᱮᱸ ᱞᱮ ᱦᱚᱞᱟ᱾ ᱠᱤ ᱵᱟᱦᱟ ᱫᱚ ᱪᱮᱫ ᱞᱮᱠᱟ ᱦᱩᱭᱩᱜᱼᱟ? ᱛᱚ ᱯᱨᱤᱴᱤ ᱢᱟᱪ ᱡᱚᱛᱚ ᱜᱮ ᱢᱟᱱᱮ ᱥᱮᱢ ᱜᱮ, ᱡᱟᱦᱟᱸ ᱥᱤᱵᱟ ᱜᱚᱢᱠᱮ ᱞᱟᱹᱭ ᱠᱮᱜᱼᱟᱭ, ᱚᱱᱠᱟ ᱜᱮ ᱥᱮᱢ᱾ ᱢᱟᱱᱮ ᱵᱟᱦᱟ ᱫᱚ ᱚᱱᱟᱜᱮ ᱤᱭᱟᱹ ᱠᱟᱱᱟ, ᱠᱷᱟᱹᱞᱤ ᱢᱤᱫᱴᱤᱡ ᱤᱭᱟᱹ᱾ ᱦᱮᱸ, ᱩᱱ ᱡᱚᱦᱚᱜ ᱜᱮ ᱱᱟᱦᱟᱜ ᱢᱟᱱᱮ ᱱᱟᱭᱠᱮ ᱦᱚᱸᱠᱚ ᱱᱟᱣᱟᱭᱮᱭᱟ ᱵᱟᱦᱟ ᱵᱚᱸᱜᱟ ᱨᱮᱜᱮ, ᱵᱟᱦᱟ ᱨᱮᱜᱮ᱾ ᱛᱚ ᱢᱟᱱᱮ ᱤᱭᱩᱡᱩᱣᱟᱞᱤ ᱱᱟᱭᱠᱮ ᱫᱚ ᱩᱱᱤ ᱜᱮ ᱛᱟᱦᱮᱱᱟᱭ, ᱟᱫᱚ ᱢᱤᱫᱴᱤᱡ ᱠᱩᱢᱟᱨᱟ ᱠᱚᱲᱟ ᱜᱤᱫᱽᱨᱟᱹ ᱠᱚ ᱪᱮᱫ ᱠᱚ ᱢᱮᱛᱟᱭᱟ, ᱟᱹᱞᱤᱧ ᱚᱱᱟᱜᱮ ᱵᱟᱹᱞᱤᱧ ᱦᱳᱭ, ᱦᱳᱭ, ᱰᱟᱺᱜᱩᱣᱟᱹ ᱠᱚᱲᱟ, ᱰᱟᱺᱜᱩᱣᱟᱹ ᱠᱚᱲᱟ ᱜᱮ᱾ ᱰᱟᱺᱜᱩᱣᱟᱹ ᱠᱚᱲᱟ ᱢᱤᱫᱴᱤᱡ ᱡᱮ ᱪᱟᱞᱟᱜ ᱪᱟᱞᱟᱜ ᱟᱭ, ᱢᱟᱱᱮ ᱡᱟᱦᱟᱸ ᱩᱱᱤᱭᱟᱜ ᱛᱮᱜᱮ ᱵᱚᱸᱜᱟ, ᱢᱟᱱᱮ ᱡᱟᱦᱟᱸ ᱛᱚ ᱚᱱᱟ ᱵᱟᱦᱟ ᱵᱟᱵᱚᱱ ᱵᱚᱸᱜᱟ ᱟᱭ ᱠᱷᱟᱱ ᱱᱟᱭᱠᱮ ᱫᱚ ᱮᱴᱟᱜ ᱟᱹᱛᱩ ᱨᱮ ᱪᱟᱞᱟᱣ ᱠᱟᱛᱮ ᱦᱚᱸ ᱡᱚᱢ ᱠᱚᱫᱚ ᱵᱟᱝ ᱜᱟᱱᱚᱜᱼᱟ᱾ ᱱᱚᱣᱟ ᱵᱟᱨᱭᱟ ᱡᱤᱱᱤᱥ ᱜᱮ᱾ ᱟᱪᱪᱷᱟ, ᱮᱰ ᱢᱮᱱᱟᱜ ᱛᱟᱦᱚᱞᱮ᱾ ᱟᱭᱢᱟ ᱥᱟᱨᱦᱟᱣ, ᱟᱭᱢᱟ ᱥᱟᱨᱦᱟᱣ᱾ ᱟᱹᱰᱤ ᱜᱟᱱ ᱵᱚ ᱵᱟᱰᱟᱭᱮᱫᱟ᱾ ᱚᱱᱠᱟ ᱜᱮ ᱢᱮᱱᱟᱜᱼᱟ ᱟᱹᱰᱤ ᱜᱟᱱ, ᱚᱱᱟ ᱜᱮᱠᱚ ᱢᱮᱱᱟ, ᱡᱟᱦᱮᱨ ᱥᱟᱹᱲᱤᱢ ᱡᱟᱦᱟᱸ ᱫᱟᱵ ᱠᱚ ᱟᱹᱜᱩᱭᱟ, ᱚᱱᱟ ᱵᱟᱠᱷᱨᱟ ᱦᱚᱸ ᱰᱟᱺᱜᱩᱣᱟᱹ ᱠᱚᱲᱟ ᱜᱮᱠᱚ ᱪᱟᱞᱟᱜᱼᱟ᱾ ᱟᱨ ᱚᱱᱟ ᱡᱟᱦᱟᱸ ᱥᱟᱹᱣᱲᱤ ᱜᱷᱟᱥ ᱡᱟᱦᱟᱸ ᱵᱚ ᱢᱮᱱᱟ, ᱟᱨ ᱫᱟᱞᱚᱢ ᱵᱟᱠᱷᱨᱟ, ᱦᱮᱸ, ᱚᱱᱟ ᱠᱚ ᱵᱟᱠᱷᱨᱟ, ᱚᱱᱟ ᱯᱟᱱᱛᱮ ᱠᱚ ᱞᱟᱹᱜᱤᱫ ᱦᱚᱸ ᱰᱟᱺᱜᱩᱣᱟᱹ ᱠᱚᱲᱟ ᱜᱮᱠᱚ ᱠᱩᱞ ᱠᱚᱣᱟ᱾ ᱟᱨ ᱚᱱᱟ ᱨᱮ ᱫᱟᱜ ᱯᱚᱨᱮ ᱵᱚᱸᱜᱟ ᱵᱩᱨᱩ ᱡᱟᱦᱟᱸ ᱟᱹᱨᱩᱵ ᱦᱩᱭᱩᱜᱼᱟ ᱯᱷᱩᱨᱪᱟ, ᱟᱨ ᱛᱟᱭᱱᱚᱢ ᱛᱮ ᱵᱚᱸᱜᱟ ᱵᱩᱨᱩ ᱠᱟᱛᱮ ᱱᱟᱭᱠᱮ ᱵᱟᱵᱟ ᱩᱱᱤ ᱡᱟᱦᱟᱸᱭ ᱦᱟᱸᱜ ᱠᱚ ᱛᱟᱦᱮᱱᱟ, ᱩᱱᱤ ᱠᱚ ᱤᱫᱤᱭᱮᱭᱟᱠᱚ, ᱮᱱᱮᱡ ᱠᱟᱛᱮ ᱠᱚ ᱤᱫᱤ ᱨᱩᱣᱟᱹᱲᱮᱭᱟ ᱠᱚ ᱟᱹᱛᱩ ᱛᱮ᱾ ᱛᱚ ᱚᱱᱮ ᱚᱱᱠᱟᱱᱟᱜ ᱟᱹᱰᱤ ᱜᱟᱱ ᱢᱮᱥᱟ ᱢᱮᱱᱟᱜᱼᱟ᱾ ᱦᱚᱸ, ᱱᱤᱭᱚᱢ ᱠᱚ᱾ ᱟᱫᱚ ᱠᱤᱪᱷᱤ ᱠᱤᱪᱷᱤ ᱜᱟᱱ ᱡᱟᱭᱜᱟ ᱡᱟᱭᱜᱟ ᱨᱮ ᱵᱷᱮᱜᱟᱨᱚᱜᱼᱟ ᱠᱤᱪᱷᱩ ᱜᱟᱱ ᱫᱚ, ᱛᱚᱵᱮ ᱱᱚᱣᱟ ᱠᱚᱫᱚ ᱢᱮᱱ ᱡᱤᱱᱤᱥ ᱠᱟᱱᱟ, ᱱᱚᱣᱟ ᱫᱚ ᱥᱚᱢᱟᱱ ᱜᱮᱭᱟ ᱥᱟᱱᱟᱢ ᱥᱮᱱ ᱜᱮ᱾ ᱟᱪᱪᱷᱟ, ᱢᱤᱫᱴᱮᱡ ᱠᱟᱛᱷᱟᱧ ᱨᱚᱲ ᱫᱟᱲᱮᱭᱟᱜᱼᱟ ᱛᱟᱞᱟᱨᱮ? ᱦᱳᱭ, ᱦᱳᱭ, ᱦᱳᱭ᱾ ᱪᱮᱫ ᱠᱟᱱᱟ ᱵᱟᱝ ᱠᱟᱱᱟ, ᱞᱟᱹᱭ ᱵᱤᱱ, ᱞᱟᱹᱭ ᱵᱤᱱ᱾ ᱦᱩᱭᱩᱜ ᱠᱟᱱ ᱛᱟᱵᱚᱱᱟ, ᱟᱹᱰᱤ ᱢᱚᱡᱽ ᱜᱤᱫᱽᱨᱟᱹ ᱠᱚ, ᱞᱟᱹᱴᱩ ᱠᱚ, ᱥᱟᱱᱟᱢ ᱠᱚ ᱤᱭᱟᱹᱭᱮᱫᱟ᱾ ᱢᱮᱱᱠᱷᱟᱱ ᱢᱤᱫᱴᱮᱡ ᱡᱤᱱᱤᱥ ᱤᱧ ᱫᱚᱧ ᱢᱤᱥ ᱮᱫᱟ᱾ ᱟᱵᱚ ᱚᱠᱟ ᱞᱮ ᱴᱨᱮᱰᱢᱟᱨᱠ ᱠᱟᱱ ᱛᱟᱵᱚᱱᱟ, ᱴᱨᱮᱰᱢᱟᱨᱠ ᱟᱵᱚ ᱟᱹᱫᱤᱵᱟᱹᱥᱤ ᱫᱚ ᱛᱩᱢᱫᱟᱜ ᱴᱟᱢᱟᱠ᱾ ᱚᱱᱟ ᱨᱮᱭᱟᱜ ᱥᱟᱣᱩᱱᱰ ᱵᱟᱵᱚᱱ ᱢᱤᱞᱟᱹᱣ ᱞᱮᱫᱟ ᱚᱠᱟ ᱨᱮᱦᱚᱸ᱾ ᱚᱱᱟ ᱫᱚ ᱡᱷᱟᱲᱮᱥᱚᱨ ᱵᱟᱵᱩ ᱱᱟᱜ ᱤᱫᱤ ᱚᱱᱟ ᱫᱚ ᱢᱤᱥ ᱠᱮᱫᱟ ᱟᱵᱚᱣᱟᱜ ᱴᱨᱮᱰᱢᱟᱨᱠ, ᱡᱟᱦᱟᱸ ᱨᱮᱜᱮ ᱤᱱᱟᱹ ᱜᱮᱠᱚ ᱵᱟᱰᱟᱭᱟ ᱥᱟᱱᱟᱢ ᱦᱚᱲ ᱫᱚ ᱛᱩᱢᱫᱟᱜ ᱴᱟᱢᱟᱠ᱾ ᱥᱮᱨᱮᱧ ᱠᱚᱢᱟ ᱴᱷᱤᱠ ᱜᱮᱭᱟ᱾ ᱟᱫᱚ ᱤᱱᱰᱤᱭᱟ ᱨᱮ ᱚᱠᱚᱭ ᱢᱮᱱᱟᱜ ᱯᱮᱭᱟ, ᱱᱮᱠᱥᱴ ᱴᱟᱭᱤᱢ ᱵᱚ ᱠᱩᱨᱩᱢᱩᱴᱩᱭᱟ ᱥᱟᱣᱩᱱᱰ ᱚᱱᱟ ᱟᱵᱚᱣᱟᱜ ᱴᱨᱮᱰᱢᱟᱨᱠ ᱛᱩᱢᱫᱟᱜ ᱴᱟᱢᱟᱠ ᱨᱮᱭᱟᱜ ᱥᱟᱣᱩᱱᱰ ᱵᱚᱱ ᱢᱤᱞᱟᱹᱣᱟ ᱯᱨᱳᱜᱨᱟᱢ ᱨᱮ᱾ ᱦᱩᱭᱩᱜ ᱠᱟᱱ ᱵᱟ, ᱡᱷᱟᱲᱮᱥᱚᱨ ᱵᱟᱵᱩ ᱴᱷᱮᱱ ᱠᱤᱱ ᱛᱩᱢᱫᱟᱜ ᱢᱮᱱᱟᱜᱼᱟ ᱱᱚᱰᱮ ᱠᱮᱱᱟᱰᱟ ᱨᱮ, ᱟᱹᱜᱩ ᱠᱟᱜᱼᱟ ᱠᱤᱱ᱾ ᱦᱳᱭ, ᱟᱹᱞᱤᱧ ᱫᱚ ᱟᱹᱜᱩ ᱟᱠᱟᱫ, ᱢᱤᱫᱴᱟᱝ ᱞᱤᱧ ᱟᱹᱜᱩ ᱟᱠᱟᱫ ᱜᱮᱭᱟ᱾ ᱥᱟᱹᱨᱤ ᱠᱟᱛᱷᱟ ᱵᱮᱱ ᱞᱟᱹᱭ ᱠᱟᱜᱼᱟ᱾ ᱮᱠᱪᱩᱭᱮᱞᱤ ᱚᱱᱟ ᱩᱭᱦᱟᱹᱨ ᱛᱮᱜᱮ ᱟᱹᱞᱤᱧ ᱫᱚ ᱫᱤᱥᱚᱢ ᱞᱤᱧ ᱪᱟᱞᱟᱣ ᱞᱮᱱᱟ, ᱛᱩᱢᱫᱟᱜ ᱢᱤᱫᱴᱮᱱ ᱞᱤᱧ ᱟᱹᱜᱩ ᱠᱮᱫᱟ᱾ ᱛᱚ ᱚᱵᱚᱥᱥᱚ ᱛᱮᱦᱮᱧ ᱱᱚᱣᱟ ᱞᱤᱧ ᱵᱟᱹᱞᱤᱧ ᱯᱨᱤᱯᱮᱭᱟᱨ ᱟᱠᱟᱫᱼᱟ, ᱠᱤᱱᱛᱩ ᱚᱱᱟ ᱚᱠᱥᱤᱡᱮᱱ ᱠᱚ ᱛᱤᱱ ᱡᱚᱠᱷᱟ ᱦᱩᱭᱩᱜᱼᱟ, ᱢᱤᱫ ᱵᱮᱲᱟ ᱫᱚ ᱚᱱᱟ ᱞᱮ ᱥᱟᱰᱮ ᱦᱚᱪᱚᱭ ᱜᱮᱭᱟ᱾ ᱵᱟᱞᱮ ᱥᱟᱰᱮ ᱪᱮᱫᱟᱜ ᱡᱮ ᱟᱵᱚᱣᱟᱜ ᱯᱚᱨᱚᱵᱽ ᱨᱮ ᱥᱮᱨᱮᱧ ᱦᱚᱸ, ᱵᱟᱦᱟ ᱯᱚᱨᱚᱵᱽ ᱨᱮ ᱥᱮᱨᱮᱧ ᱦᱚᱸ ᱡᱩᱫᱟᱹ ᱜᱮᱭᱟ, ᱮᱱᱮᱡ ᱦᱚᱸ ᱡᱩᱫᱟᱹ ᱜᱮᱭᱟ, ᱨᱩ ᱦᱚᱸ ᱡᱩᱫᱟᱹ ᱜᱮᱭᱟ᱾ ᱦᱳᱭ᱾ ᱟᱫᱚ ᱩᱱᱟᱹᱜ ᱵᱟᱝ ᱨᱮᱦᱚᱸ ᱠᱚᱢ ᱥᱮ ᱠᱚᱢ ᱫᱷᱟᱲᱟᱝ ᱫᱷᱩᱲᱩᱝ ᱛᱟᱦᱮᱱ ᱠᱷᱟᱡ ᱫᱚ ᱢᱤᱫᱴᱮᱱ ᱟᱹᱰᱤ ᱵᱷᱟᱹᱜᱤ ᱢᱟᱦᱚᱞ ᱦᱩᱭ ᱠᱚᱜᱼᱟ᱾ ᱟᱫᱚ ᱱᱮᱠᱥᱴ ᱴᱟᱭᱤᱢ ᱞᱟᱹᱜᱤᱫ ᱵᱚᱱ ᱠᱩᱨᱩᱢᱩᱴᱩᱭᱟ᱾ ᱠᱟᱛᱷᱟ ᱦᱚᱯᱚᱱ ᱵᱟ ᱞᱟᱹᱭ ᱥᱚᱫᱚᱨ ᱠᱮᱜᱼᱟ ᱵᱮᱱ, ᱚᱱᱟ ᱜᱮ ᱠᱟᱱᱟ ᱟᱵᱚᱣᱟᱜ ᱥᱟᱡᱽ ᱥᱟᱢᱟᱡᱽ ᱡᱟᱦᱟᱱ ᱠᱟᱱᱟ, ᱚᱱᱟ ᱫᱚ ᱛᱟᱦᱮᱱ ᱫᱚᱨᱠᱟᱨ ᱠᱟᱱ ᱜᱮᱭᱟ᱾ ᱟᱵᱚᱣᱟᱜ ᱥᱚᱝᱥᱠᱨᱤᱛᱤ ᱨᱮᱱᱟᱜ ᱡᱟᱦᱟᱸ ᱢᱮᱥᱟ ᱡᱤᱱᱤᱥ, ᱚᱱᱟ ᱠᱷᱟᱱ ᱜᱮ ᱢᱮᱱᱟᱠᱚ ᱡᱮ ᱟᱵᱚᱣᱟᱜ ᱡᱟᱦᱟᱸ ᱢᱟᱱᱮ ᱨᱟᱥᱟ ᱵᱩᱡᱷᱟᱹᱜᱼᱟ, ᱨᱟᱥᱟ ᱯᱮᱨᱮᱡ ᱞᱮᱠᱟ ᱡᱟᱦᱟᱸ ᱵᱩᱡᱷᱟᱹᱜᱼᱟ ᱮᱱᱮᱡ ᱥᱮᱨᱮᱧ ᱪᱟᱦᱮ ᱯᱟᱨᱟᱵᱽ ᱨᱮᱱᱟᱜ, ᱟᱫᱚ ᱠᱚ ᱢᱮᱱ ᱠᱟᱜ ᱜᱮᱭᱟ ᱨᱩ ᱨᱟᱦᱟ, ᱥᱟᱡᱽ ᱵᱟᱡᱽ, ᱚᱱᱟ ᱠᱚ ᱛᱟᱦᱮᱱ ᱠᱷᱟᱱ ᱜᱮ ᱦᱩᱭᱩᱜᱼᱟ᱾ ᱟᱫᱚ ᱥᱟᱺᱜᱤᱧ ᱨᱮ ᱠᱷᱟᱹᱛᱤᱨ ᱛᱮ ᱚᱱᱠᱟ ᱜᱮ ᱦᱟᱸᱰᱮ ᱱᱟᱰᱮ ᱠᱷᱟᱹᱛᱤᱨ ᱛᱮ ᱵᱟᱝ ᱦᱚᱸᱠᱚ ᱤᱫᱤ ᱫᱟᱲᱮ ᱠᱟᱫᱟ, ᱚᱠᱟ ᱨᱮ ᱠᱚ ᱤᱫᱤ ᱟᱠᱟᱫ ᱜᱮᱭᱟ, ᱚᱠᱟ ᱠᱚᱨᱮ ᱫᱚ ᱢᱮᱱᱟᱜ ᱜᱮᱭᱟ ᱠᱤᱪᱷᱩ ᱠᱤᱪᱷᱩ ᱫᱚ ᱛᱩᱢᱫᱟᱜ ᱴᱟᱢᱟᱠ᱾ ᱵᱮᱝᱜᱟᱞᱳᱨ ᱠᱚᱨᱮ ᱫᱚ ᱟᱞᱮ ᱦᱚᱸ ᱠᱤᱪᱷᱩ ᱜᱟᱱ ᱫᱚᱞᱮ ᱟᱹᱜᱩ ᱵᱟᱲᱟ ᱟᱠᱟᱫ ᱜᱮᱭᱟ, ᱚᱱᱠᱟ ᱦᱩᱰᱤᱧ ᱦᱩᱰᱤᱧ ᱫᱷᱟᱨᱟ ᱴᱟᱢᱟᱠ ᱠᱚ, ᱢᱟᱨᱟᱝ ᱴᱟᱢᱟᱠ ᱛᱚ ᱵᱟᱭ ᱟᱹᱜᱩ ᱜᱟᱱᱚᱜᱼᱟ, ᱚᱱᱟ ᱦᱩᱰᱤᱧ ᱦᱩᱰᱤᱧ ᱴᱟᱢᱟᱠ ᱠᱚ ᱟᱨ ᱛᱩᱢᱫᱟᱜ ᱫᱚ ᱢᱮᱱᱟᱜ ᱜᱮᱭᱟ, ᱨᱟᱡᱽᱫᱟ ᱴᱷᱮᱱ ᱜᱮ ᱢᱮᱱᱟᱜᱼᱟ᱾ ᱦᱮᱸ ᱥᱮ? ᱛᱚ ᱚᱱᱟ ᱛᱮᱜᱮᱞᱮ ᱠᱟᱢ ᱫᱚᱞᱮ ᱪᱟᱞᱟᱣ ᱦᱟᱛᱟᱲ ᱮᱫᱟ ᱱᱤᱛᱚᱜ ᱫᱚ᱾ ᱟᱫᱚ ᱦᱮᱸ, ᱵᱟᱹᱧ ᱦᱤᱲᱤᱧ ᱠᱟᱱᱟ, ᱤᱱᱰᱤᱭᱟᱧ ᱪᱟᱞᱟᱜ ᱠᱷᱟᱱ ᱯᱚᱨᱚᱵᱽ ᱨᱮᱧ ᱯᱟᱲᱟᱣ ᱞᱮᱱᱠᱷᱟᱱ ᱥᱚᱸᱜᱮ ᱥᱚᱸᱜᱮ ᱛᱮᱫᱚᱧ ᱨᱩ ᱫᱟᱲᱮᱭᱟᱜ ᱜᱮᱭᱟ᱾ ᱟᱡ ᱢᱚᱛᱚ ᱫᱚ ᱵᱟᱹᱧ ᱫᱟᱲᱮᱭᱟᱜᱼᱟ ᱥᱚᱸᱜᱮ ᱥᱚᱸᱜᱮ ᱛᱮ᱾ ᱟᱞᱮ ᱦᱚᱸ ᱚᱱᱠᱟ ᱜᱮ ᱥᱚᱸᱜᱮ ᱥᱚᱸᱜᱮ ᱜᱮᱞᱮ ᱨᱩ ᱵᱟᱲᱟᱭᱟ᱾ ᱟᱨ ᱢᱟᱱᱮ ᱮᱠᱥᱮᱱ ᱛᱮᱫᱚ ᱠᱚ ᱵᱟᱲᱟᱭ ᱞᱮᱭᱟ ᱡᱮ ᱨᱩ ᱫᱚᱞᱮ ᱫᱟᱲᱮᱭᱟᱜ ᱠᱟᱱ ᱜᱮᱭᱟ, ᱚᱱᱠᱟ ᱜᱮ ᱢᱟᱱᱮ᱾ ᱟᱫᱚ ᱟᱹᱰᱤ ᱵᱷᱟᱹᱜᱤ ᱦᱩᱭᱩᱜ ᱠᱟᱱ ᱛᱟᱵᱚᱱᱟ, ᱠᱚᱢ ᱥᱮ ᱠᱚᱢ ᱱᱚᱣᱟ ᱠᱩᱨᱩᱢᱩᱴᱩ ᱛᱮ ᱵᱚᱱ ᱟᱞᱚ ᱵᱚᱱ ᱦᱤᱲᱤᱧ ᱢᱟ, ᱞᱟᱦᱟ ᱤᱫᱤᱭᱵᱚᱱ, ᱵᱟᱲᱦᱟᱣ ᱤᱫᱤᱭᱵᱚᱱ᱾ ᱟᱨ ᱡᱟᱣ ᱢᱤᱴᱤᱝ ᱨᱮᱜᱤᱧ ᱨᱚᱲᱟ ᱵᱚᱞᱮ ᱟᱹᱰᱤ ᱢᱟᱨᱟᱝ ᱠᱟᱹᱢᱤ ᱵᱚᱱ ᱮᱦᱚᱵ ᱟᱠᱟᱫᱟ᱾ ᱟᱫᱚ ᱱᱤᱛᱚᱜ ᱫᱚ ᱛᱤᱱᱟᱹᱜ ᱯᱮ ᱦᱩᱫᱤᱥ ᱧᱟᱢ ᱠᱟᱫ ᱥᱮ ᱵᱟᱝ, ᱱᱚᱣᱟ ᱠᱟᱹᱢᱤ ᱫᱚ ᱟᱹᱰᱤ ᱢᱟᱨᱟᱝ ᱠᱟᱹᱢᱤ ᱠᱟᱱᱟ, ᱠᱟᱹᱢᱤ ᱦᱚᱸᱵᱚᱱ ᱠᱟᱹᱢᱤ ᱠᱟᱱ ᱜᱮᱭᱟ᱾ ᱟᱫᱚ ᱱᱚᱣᱟ ᱫᱚ ᱞᱟᱜᱟᱣ ᱤᱫᱤ ᱠᱟᱛᱮ, ᱠᱩᱨᱩᱢᱩᱴᱩ ᱤᱭᱟᱹ ᱠᱟᱛᱮ, we'll pass it on to our children and their children. It's not easy, ᱢᱮᱱᱠᱷᱟᱱ ᱚᱱᱟ ᱠᱩᱨᱩᱢᱩᱴᱩ ᱞᱮᱠ ᱠᱟᱱ ᱛᱟᱵᱚᱱᱟ᱾ ᱥᱟᱹᱨᱤ ᱠᱟᱛᱷᱟ, ᱟᱹᱰᱤ ᱱᱟᱯᱟᱭ ᱠᱟᱛᱷᱟ᱾ ᱚᱱᱟ ᱜᱮᱠᱚ ᱢᱮᱱᱟ, ᱟᱵᱚ ᱦᱚᱸ ᱢᱤᱫᱴᱟᱝ ᱦᱩᱞ ᱜᱮ ᱠᱟᱱ ᱛᱟᱵᱚᱱᱟ, ᱡᱟᱦᱟᱸ ᱵᱚ ᱢᱮᱱᱟ ᱦᱩᱞ, ᱡᱟᱦᱟᱸ ᱵᱚ ᱢᱮᱱᱟ, ᱨᱟᱡᱽ ᱫᱟ ᱱᱚᱣᱟ ᱠᱟᱛᱷᱟ ᱢᱟᱲᱟᱝ ᱨᱮᱦᱚᱸᱭ ᱢᱮᱱ ᱞᱮᱜᱼᱟ ᱡᱮ ᱟᱵᱚᱣᱟᱜ ᱫᱚ ᱢᱤᱫᱴᱤᱡ ᱦᱩᱞ ᱞᱮᱠᱟ ᱜᱮ ᱠᱟᱱᱟ, ᱡᱮ ᱮᱛᱚᱦᱚᱵ ᱠᱟᱫᱟ ᱵᱚ, ᱱᱚᱣᱟ ᱫᱚ ᱢᱟᱱᱮ ᱞᱟᱦᱟ ᱥᱮᱱ ᱤᱫᱤ ᱪᱟᱹᱦᱤ ᱱᱟᱯᱟᱭ ᱛᱮ, ᱟᱵᱚᱣᱟᱜ ᱡᱟᱦᱟᱸ ᱢᱚᱱᱮ ᱠᱟᱱᱟ ᱟᱨ ᱡᱟᱦᱟᱸ ᱟᱵᱚᱣᱟᱜ ᱚᱵᱡᱮᱠᱴᱤᱵᱷ ᱠᱟᱱ ᱛᱟᱵᱚᱱᱟ, ᱚᱱᱟ ᱡᱮᱢᱚᱱ ᱠᱤᱪᱷᱩ ᱜᱟᱱ ᱫᱚ ᱵᱚ ᱛᱤᱭᱳᱜ ᱢᱟ ᱟᱨ ᱵᱚ ᱠᱟᱹᱢᱤ ᱦᱚᱨᱟ ᱞᱟᱦᱟ ᱥᱮᱱ ᱵᱚ ᱤᱫᱤ ᱢᱟ᱾ ᱟᱹᱰᱤ ᱱᱟᱯᱟᱭ ᱠᱟᱛᱷᱟ᱾ ᱟᱨ ᱱᱚᱣᱟ ᱨᱮᱫᱚ ᱥᱟᱱᱟᱢ ᱠᱚᱜᱮ ᱵᱚ ᱵᱟᱲᱟᱭᱟ, ᱥᱤᱭᱟ ᱡᱟᱦᱟᱸ ᱤᱱᱤᱥᱤᱭᱮᱴᱤᱵᱷ ᱠᱟᱫᱟ ᱠᱚ, ᱟᱨ ᱱᱚᱣᱟ ᱫᱚ ᱟᱹᱰᱤ ᱱᱟᱯᱟᱭ ᱠᱟᱹᱢᱤ ᱦᱚᱨᱟ᱾ ᱟᱨ ᱱᱚᱣᱟᱛᱮ ᱱᱤᱛᱚᱜ ᱵᱚ ᱧᱮᱞ ᱮᱫᱟ ᱜᱤᱫᱽᱨᱟᱹ ᱥᱟᱶ ᱥᱟᱶᱛᱮ ᱢᱟᱨᱟᱝ ᱠᱚᱦᱚᱸ ᱟᱨ ᱵᱚ ᱪᱮᱪᱮᱫᱚᱜ ᱠᱟᱱᱟ᱾ ᱟᱹᱨᱤᱪᱟᱹᱞᱤ ᱟᱵᱚᱣᱟᱜ ᱡᱟᱦᱟᱸ ᱠᱟᱱᱟ, ᱠᱟᱞᱪᱟᱨ, ᱟᱨ ᱚᱱᱟ ᱠᱚᱵᱚ ᱜᱤᱫᱽᱨᱟᱹ ᱦᱚᱸᱵᱚ ᱵᱟᱲᱟᱭ ᱦᱚᱪᱚᱭᱮᱫ ᱠᱚᱣᱟ, ᱢᱟᱱᱮ ᱡᱟᱦᱟᱸ ᱛᱤᱱᱟᱹᱜ ᱦᱩᱭ ᱫᱟᱲᱮᱭᱟᱜ ᱠᱟᱱᱟ, ᱡᱚᱛᱷᱟ ᱥᱚᱢᱵᱷᱚᱵ ᱡᱟᱦᱟᱸ ᱵᱚ ᱢᱮᱱᱟ, ᱡᱮ ᱡᱟᱦᱟᱸ ᱛᱤᱱᱟᱹᱜ ᱜᱮᱵᱚ ᱱᱤᱛᱚᱜ ᱵᱚ ᱠᱤᱪᱷᱤ ᱜᱟᱱ ᱛᱮᱵᱚ ᱮᱢᱟ ᱫᱟᱲᱮᱭᱟᱠᱚ ᱠᱟᱱᱟ, ᱚᱱᱟ ᱟᱹᱰᱤ ᱢᱟᱨᱟᱝ ᱠᱟᱛᱷᱟ᱾ ᱟᱨ ᱱᱤᱛᱚᱜ ᱡᱮ ᱤᱱᱟᱹᱜ ᱥᱟᱺᱜᱤᱧ ᱨᱮ ᱛᱟᱦᱮᱸ ᱠᱟᱛᱮ ᱦᱚᱸ ᱜᱤᱫᱟᱹᱨ ᱠᱚᱠᱚ ᱛᱮᱦᱮᱧ ᱧᱮᱞ ᱠᱚᱵᱮᱱ ᱟᱵᱮᱱ, ᱛᱮᱦᱮᱧ ᱢᱤᱫᱴᱤᱡ ᱟᱹᱰᱤ ᱢᱟᱨᱟᱝ ᱠᱟᱹᱢᱤ ᱚᱱᱚᱬᱦᱮ ᱠᱚ ᱯᱟᱲᱦᱟᱣ ᱠᱟᱛᱮ ᱠᱚ ᱟᱸᱡᱚᱢ ᱮᱫᱟ᱾ ᱱᱚᱣᱟ ᱫᱚ ᱟᱹᱰᱤ ᱢᱟᱨᱟᱝ, ᱱᱩᱠᱩ ᱜᱤᱫᱽᱨᱟᱹ ᱨᱮᱱᱟᱜ ᱢᱤᱫᱴᱤᱡ ᱟᱹᱰᱤ ᱱᱟᱯᱟᱭ ᱠᱟᱹᱢᱤ ᱟᱨ ᱢᱟᱨᱟᱝ ᱠᱟᱹᱢᱤ ᱡᱟᱦᱟᱸ ᱵᱚ ᱢᱮᱱᱟ᱾ ᱪᱮᱫᱟᱜ ᱡᱮ ᱱᱚᱝᱠᱟ ᱱᱚᱝᱠᱟ ᱛᱮᱜᱮ ᱟᱨᱚ ᱜᱟᱯᱟ ᱦᱤᱞᱳᱜ ᱫᱚ ᱟᱵᱚᱱ ᱵᱟᱦᱟ ᱥᱮᱨᱮᱧ ᱦᱚᱸ ᱠᱚ, ᱛᱩᱢᱫᱟᱜ ᱨᱩ ᱦᱚᱸ ᱵᱟᱦᱟ ᱥᱮᱨᱮᱧ ᱦᱚᱸᱠᱚ ᱜᱟᱱ ᱟᱠᱚ ᱱᱟᱦᱟᱜ᱾ ᱛᱚ ᱚᱱᱟᱜᱮ ᱢᱤᱫᱴᱤᱡ ᱱᱚᱣᱟ ᱫᱚ ᱮᱛᱚᱦᱚᱵ ᱠᱟᱱᱟ, ᱛᱚ ᱟᱹᱰᱤ ᱱᱟᱯᱟᱭ ᱠᱟᱛᱷᱟ᱾ ᱟᱪᱪᱷᱟ, ᱚᱱᱟ ᱪᱷᱟᱰᱟ ᱠᱟᱛᱮ ᱯᱨᱚᱵᱞᱮᱢ ᱫᱚ ᱟᱵᱚ ᱥᱚᱢᱟᱡᱟᱜ ᱥᱮ ᱡᱟᱹᱛ ᱨᱮ ᱫᱚ ᱢᱮᱱᱟᱜᱼᱟ, ᱜᱤᱫᱽᱨᱟᱹ ᱠᱚ ᱚᱠᱚᱭ ᱵᱟᱦᱨᱮ ᱨᱮᱠᱚ ᱤᱭᱟᱹᱜ ᱠᱟᱱ ᱛᱟᱵᱚᱱᱟ, ᱦᱟᱨᱟ ᱵᱩᱨᱩᱜ ᱠᱟᱱ ᱛᱟᱵᱚᱱᱟ, ᱥᱮ ᱤᱱᱰᱤᱭᱟ ᱨᱮᱦᱚᱸ, ᱩᱱᱠᱩ ᱞᱟᱹᱜᱤᱫ ᱰᱚᱠᱩᱢᱮᱱᱴᱮᱰ ᱤᱭᱟᱹ ᱫᱚ ᱵᱟᱹᱱᱩᱜᱼᱟ᱾ ᱵᱟᱝ ᱫᱚ ᱥᱮᱨᱮᱧ ᱢᱮᱱᱟᱜ ᱛᱟᱵᱚᱱᱟ ᱰᱚᱠᱩᱢᱮᱱᱴᱮᱰ, ᱵᱟᱝ ᱫᱚ ᱟᱵᱚᱣᱟᱜ ᱦᱤᱥᱴᱨᱤ, ᱡᱤᱭᱳᱜᱨᱟᱯᱷᱤ, ᱪᱮᱫ ᱠᱚᱪᱚ ᱚᱱᱟ ᱫᱷᱚᱨᱚᱢ ᱵᱟᱵᱚᱫ ᱪᱮᱫ ᱦᱚᱸ ᱵᱟᱹᱱᱩᱜᱼᱟ᱾ ᱱᱤᱛ ᱠᱚ ᱠᱩᱨᱩᱢᱩᱴᱩ ᱵᱟᱲᱟᱭ ᱠᱟᱱᱟ᱾ ᱟᱫᱚ ᱟᱯᱮ ᱠᱚ ᱢᱤᱫ ᱵᱟᱨᱭᱟ ᱱᱟᱣᱟ ᱠᱚᱲᱟ ᱠᱩᱲᱤ ᱠᱚ ᱚᱠᱚᱭ ᱯᱮ ᱛᱷᱚᱲᱟ ᱯᱮ ᱫᱟᱲᱮᱭᱟᱜ ᱠᱷᱟᱡ ᱫᱚ ᱚᱱᱟ ᱦᱚᱸ ᱮᱦᱚᱵ ᱛᱟᱵᱚᱱ ᱯᱮ᱾ ᱛᱷᱚᱲᱟ ᱰᱚᱠᱩᱢᱮᱱᱴᱮᱥᱚᱱ ᱦᱚᱸ ᱟᱹᱰᱤ ᱡᱳᱨ ᱜᱮᱭᱟ᱾ ᱦᱳᱭ, ᱱᱚᱣᱟ ᱵᱟᱵᱚᱫ ᱛᱮᱫᱚ ᱠᱟᱛᱷᱟ ᱵᱟᱲᱟ ᱞᱮ ᱠᱟᱛᱷᱟ ᱟᱠᱟᱱᱟ ᱛᱟᱞᱟᱨᱮ ᱦᱚᱯᱚᱱ ᱵᱟ᱾ ᱟᱞᱮ ᱦᱚᱸ ᱨᱟᱡᱽ ᱱᱟᱨᱟᱭᱚᱱ ᱫᱟ ᱡᱟᱦᱟᱸ ᱱᱚᱣᱟ ᱠᱟᱛᱷᱟ ᱢᱮᱱ ᱠᱟᱛᱮ ᱟᱹᱰᱤ ᱫᱷᱟᱣ ᱥᱴᱨᱮᱥ ᱟᱠᱟᱫᱟᱭ ᱡᱮ ᱰᱚᱠᱩᱢᱮᱱᱴᱮᱥᱚᱱ ᱵᱟᱝᱠᱷᱟᱱ ᱫᱚ ᱜᱟᱯᱟ ᱦᱤᱞᱳᱜ ᱪᱮᱫ ᱠᱚ ᱨᱮᱯᱷᱟᱨᱟ ᱜᱤᱫᱟᱹᱨ ᱫᱚ, ᱦᱮᱸ ᱥᱮ? ᱚᱱᱠᱟ ᱢᱟ ᱡᱚᱛᱚ ᱠᱚ ᱫᱚᱝ ᱥᱮᱨᱮᱧ, ᱞᱟᱜᱽᱲᱮ ᱥᱮᱨᱮᱧ, ᱵᱟᱦᱟ ᱥᱮᱨᱮᱧ ᱚᱠᱟ ᱠᱚᱨᱮ ᱪᱚᱝ ᱤᱭᱩᱴᱤᱭᱩᱵ ᱠᱚᱨᱮ ᱢᱮᱱᱟᱜᱼᱟ, ᱢᱮᱱᱟᱜ ᱜᱮᱭᱟ᱾ ᱢᱮᱱᱠᱷᱟᱱ ᱚᱱᱮ ᱚᱱᱟ ᱰᱚᱠᱩᱢᱮᱱᱴᱮᱥᱚᱱ, ᱢᱟᱱᱮ ᱡᱮᱥᱮ, ᱢᱟᱱᱮ ᱥᱤᱥᱴᱮᱢᱮᱴᱤᱠ ᱡᱟᱦᱟᱸ ᱵᱚ ᱢᱮᱱᱟ, ᱚᱱᱮ ᱚᱱᱟ ᱡᱤᱱᱤᱥ ᱦᱩᱭᱩᱜ ᱪᱟᱹᱦᱤ, ᱛᱟᱠᱤ ᱜᱟᱯᱟ ᱦᱤᱞᱳᱜ ᱢᱤᱫᱴᱤᱡ ᱞᱟᱭᱵᱨᱮᱨᱤ ᱞᱮᱠᱟ ᱠᱚ ᱨᱮᱯᱷᱟᱨ ᱢᱟ᱾ ᱟᱠᱚ ᱡᱟᱦᱟᱸ ᱱᱚᱝᱠᱟ ᱡᱩᱫᱤ ᱯᱷᱤᱡᱤᱠᱟᱞᱤ ᱦᱚᱸ ᱴᱤᱪᱤᱝ ᱢᱮᱛᱷᱳᱰᱳᱞᱚᱡᱤ ᱵᱟᱠᱚ ᱧᱟᱢᱮᱜᱼᱟ, ᱟᱨ ᱪᱟᱦᱮ ᱚᱱᱠᱟ ᱵᱟᱠᱚ ᱧᱟᱢᱮᱫ ᱨᱮᱦᱚᱸ, ᱮᱴᱞᱤᱥᱴ ᱥᱟᱢ ᱮᱠᱥᱴᱮᱱᱴ ᱧᱟᱢ ᱠᱟᱛᱮ ᱟᱠᱚ ᱛᱮᱦᱚᱸ ᱠᱚ ᱦᱟᱛᱟᱣ ᱫᱟᱲᱮᱭᱟᱜᱼᱟ, ᱡᱟᱦᱟᱸ ᱵᱚ ᱢᱮᱱᱟ, ᱡᱟᱦᱟᱸ ᱠᱚ ᱪᱮᱫ ᱫᱟᱲᱮᱭᱟᱜᱼᱟ, ᱡᱟᱦᱟᱸ ᱵᱚ ᱢᱮᱱᱟ᱾ ᱛᱚ, ᱱᱚᱣᱟ ᱡᱤᱱᱤᱥ ᱫᱚ ᱱᱤᱦᱟᱹᱛᱤ ᱫᱚᱨᱠᱟᱨ ᱜᱮ᱾ ᱟᱪᱪᱷᱟ, ᱚᱱᱟ ᱪᱷᱟᱰᱟ ᱠᱟᱛᱮ ᱡᱮᱞᱮᱠᱟ ᱟᱯᱮ ᱠᱷᱟᱥ ᱠᱚᱨᱮ ᱤᱱᱰᱤᱭᱟ ᱨᱮ ᱢᱮᱱᱟᱜ ᱵᱚᱱᱟ, ᱚᱱᱟ ᱚᱠᱟ ᱱᱤᱛᱚᱜ ᱮᱰᱩᱠᱮᱥᱚᱱ ᱰᱚᱠᱩᱢᱮᱱᱴ ᱩᱰᱩᱠ ᱠᱟᱱᱟ, ᱵᱟᱲᱠᱟ ᱠᱤᱛᱟᱹᱵ, in spite of whatever we say about the color of the government, ᱢᱮᱱᱠᱷᱟᱱ ᱚᱱᱟᱨᱮ ᱟᱹᱰᱤ ᱢᱚᱡᱽ ᱯᱨᱟᱣᱫᱷᱟᱱ ᱢᱮᱱᱟᱜᱼᱟ ᱚᱱᱟ ᱮᱰᱩᱠᱮᱥᱚᱱ ᱰᱚᱠᱩᱢᱮᱱᱴ ᱨᱮ, स्पेशली हम लोगों के लिए, आदिवासी के लिए, ये रीजनल लैंग्वेज एंड कल्चर को एनकरेज ᱱᱚᱣᱟ ᱠᱟᱱᱟ, ᱚᱱᱟ ᱵᱟᱵᱚᱱ ᱧᱮᱞ ᱧᱟᱢ ᱮᱫᱟ, ᱟᱨ ᱚᱱᱟ ᱠᱷᱚᱡ ᱩᱰᱩᱠ ᱞᱟᱹᱜᱤᱫ ᱵᱟᱵᱚᱱ ᱠᱩᱨᱩᱢᱩᱴᱩᱭᱮᱫᱟ᱾ ᱟᱫᱚ ᱤᱧ ᱢᱟ ᱡᱟᱣ ᱵᱚᱪᱷᱚᱨᱤᱧ ᱪᱟᱞᱟᱜ ᱠᱟᱱ ᱛᱟᱦᱮᱸ, ᱱᱤᱭᱟᱹ ᱯᱮᱱᱰᱮᱢᱤᱠ ᱤᱭᱟᱹᱛᱮ ᱵᱟᱹᱧ ᱪᱟᱞᱟᱣ ᱞᱮᱱᱟ᱾ ᱟᱞᱮ ᱡᱮᱞᱮᱠᱟ ᱫᱩᱢᱠᱟᱹ ᱨᱮᱫᱚ ᱢᱤᱫᱴᱮᱱ ᱟᱹᱰᱤ ᱢᱚᱡᱽ ᱡᱟᱭᱜᱟ ᱢᱮᱱᱟᱜᱼᱟ, ᱥᱟᱱᱛᱷᱟᱞ ᱮᱠᱟᱰᱮᱢᱤ᱾ ᱥᱟᱱᱛᱷᱟᱞ ᱮᱠᱟᱰᱮᱢᱤ ᱢᱮᱱᱟᱜᱼᱟ, ᱚᱱᱟ 25-30 ᱥᱟᱞ ᱠᱷᱚᱡ᱾ ᱢᱮᱱᱠᱷᱟᱱ ᱟᱱᱯᱷᱚᱨᱪᱩᱱᱮᱴᱞᱤ ᱟᱵᱚᱨᱮᱱ ᱯᱨᱚᱯᱷᱮᱥᱚᱨ ᱠᱚ ᱢᱮᱱᱟᱜ ᱠᱚᱣᱟ 15-20ᱴᱤ, ᱢᱮᱱᱠᱷᱟᱱ ᱩᱱᱠᱩ ᱨᱮ ᱢᱳᱴᱤᱵᱷᱮᱥᱚᱱ ᱵᱟᱹᱱᱩᱜᱼᱟ, ᱵᱟᱠᱚ ᱪᱟᱞᱟᱣ ᱫᱟᱲᱮᱭᱟᱜ ᱠᱟᱱᱟ᱾ ᱟᱨ ᱵᱟᱫᱱᱟᱢ ᱠᱚ ᱱᱚᱣᱟ ᱤᱭᱟᱹ ᱠᱮ ᱮᱴᱟᱜ ᱠᱚ ᱵᱷᱟᱭᱤᱥ ᱪᱟᱱᱥᱮᱞᱚᱨ ᱠᱚ ᱦᱤᱡᱩᱜ ᱠᱟᱱᱟ, ᱩᱱᱠᱩ they have no interest, of course they won't have any interest. ᱢᱮᱱᱠᱷᱟᱱ ᱩᱱᱠᱩ ᱜᱮ ᱢᱟᱹᱞᱤᱠ ᱢᱟᱠᱚ ᱵᱮᱱᱟᱣ ᱠᱟᱱ, ᱠᱩᱨᱥᱤ ᱢᱮ ᱡᱚ ᱵᱮᱴᱷᱮ ᱨᱮᱦᱮᱜᱟ ᱡᱟᱦᱟᱸᱭᱴᱟᱜ ᱜᱮ, ᱟᱫᱚ ᱩᱱᱠᱩ ᱴᱷᱮᱡ ᱫᱚ ᱟᱢᱟᱜ ᱫᱚᱨᱠᱟᱨ ᱞᱟᱹᱜᱤᱫ, ᱟᱢᱟᱜ ᱨᱟᱭᱤᱴᱥ ᱠᱟᱱᱟ, ᱚᱱᱟ ᱞᱟᱹᱜᱤᱫ ᱛᱮ ᱪᱟᱞᱟᱣ ᱠᱟᱛᱮ ᱨᱚᱲ ᱦᱩᱭᱩᱜᱼᱟ, ᱠᱚᱠᱚᱭ ᱦᱩᱭᱩᱜᱼᱟ᱾ ᱟᱫᱚ ᱚᱱᱮ ᱚᱱᱟ ᱱᱮᱪᱟᱨ ᱵᱟᱹᱱᱩᱜ ᱛᱟᱵᱚᱱᱟ ᱟᱵᱚ ᱦᱚᱲ ᱨᱮ, ᱯᱟᱲᱦᱟᱣ ᱚᱞᱚᱜ ᱯᱟᱲᱦᱟᱣ ᱠᱟᱛᱮ᱾ ᱴᱷᱤᱠ ᱜᱮ, ᱢᱤᱫ ᱫᱚᱯᱷᱮ ᱜᱟᱭᱮ, ᱢᱤᱫ ᱴᱷᱮᱱᱮᱢ ᱨᱚᱲ ᱠᱮᱫᱟ, ᱵᱟᱝ ᱦᱩᱭ ᱠᱷᱟᱱ ᱵᱟᱝ ᱦᱩᱭ ᱞᱮᱱᱟ᱾ ᱟᱫᱚ ᱚᱱᱠᱟ ᱫᱚ ᱵᱟᱝ ᱠᱟᱱᱟ, ᱞᱟᱜᱟ ᱦᱩᱣᱟ ᱦᱩᱭᱩᱜᱼᱟ᱾ And I'm very fortunate, ᱤᱧ ᱫᱚ ᱚᱱᱟ ᱠᱚᱨᱮ ᱦᱚᱸᱠᱚ ᱤᱱᱵᱷᱚᱞᱵᱷ ᱠᱟᱫᱤᱧᱟ, ᱧᱩᱛᱩᱢ ᱨᱮᱭᱟᱜ ᱫᱚᱦᱚ ᱠᱟᱫᱤᱧᱟ᱾ ᱢᱮᱱᱠᱷᱟᱱ ᱵᱷᱟᱵᱽᱱᱟ ᱨᱮᱭᱟᱜ ᱠᱟᱛᱷᱟ, ᱢᱤᱴᱤᱝ ᱦᱚᱸ ᱵᱮᱥ ᱛᱮ ᱵᱟᱠᱚ ᱚᱨᱜᱟᱱᱟᱭᱤᱡᱽ ᱫᱟᱲᱮᱭᱟᱜ ᱠᱟᱱᱟ᱾ ᱡᱮᱞᱮᱠᱟ ᱯᱷᱟᱨᱥᱴ ᱠᱟᱹᱢᱤ, ᱡᱮᱞᱮᱠᱟ ᱱᱮᱣᱛᱟᱭᱤᱧᱟᱹ, ᱟᱫᱚ ᱱᱮᱣᱛᱟᱭᱤᱧᱟᱹ ᱢᱤᱫ ᱫᱤᱱ ᱞᱟᱦᱟ, ᱤᱱᱟᱹ ᱠᱟᱛᱮ ᱞᱤᱝᱠ ᱠᱚᱦᱚᱸ ᱵᱟᱠᱚ ᱠᱳᱞ ᱤᱧᱟ, ᱯᱨᱳᱜᱨᱟᱢ ᱦᱚᱸ ᱵᱟᱠᱚ ᱵᱮᱱᱟᱣᱟ ᱠᱤ ᱠᱭᱟ ᱵᱟᱛ ᱠᱟᱨᱱᱟ, ᱠᱷᱟᱞᱤ ᱢᱤᱴᱤᱝ, ᱢᱤᱴᱤᱝ, ᱢᱤᱴᱤᱝ᱾ ᱟᱨ ᱛᱮᱦᱮᱧ ᱡᱮᱞᱮᱠᱟ ᱢᱤᱫᱴᱮᱱ ᱥᱳᱢᱵᱟᱨ ᱦᱤᱞᱳᱜ ᱢᱤᱫᱴᱮᱱ ᱢᱤᱴᱤᱝ ᱢᱮᱱᱟᱜᱼᱟ, ᱟᱫᱚ ᱚᱱᱟ ᱫᱚᱧ ᱢᱮᱛᱟᱜ ᱠᱚᱣᱟ ᱵᱟᱹᱧ ᱫᱟᱲᱮᱭᱟᱜᱼᱟ ᱩᱱᱟᱹᱜ ᱥᱚᱨᱴ ᱱᱳᱴᱤᱥ ᱛᱮ ᱮᱴᱟᱜ ᱠᱟᱹᱢᱤ᱾ ᱟᱫᱚ ᱚᱸᱰᱮᱱᱤᱡ ᱵᱷᱟᱭᱤᱥ ᱪᱟᱱᱥᱮᱞᱚᱨ ᱩᱱᱤ ᱟᱹᱫᱤᱵᱟᱹᱥᱤ ᱠᱩᱲᱤ ᱠᱟᱱᱟᱭ, ᱟᱹᱰᱤ ᱢᱚᱡᱽ᱾ ᱧᱩᱛᱩᱢ ᱦᱚᱸ ᱟᱹᱰᱤ ᱢᱚᱡᱽ ᱛᱟᱭ, ᱥᱚᱱᱚ ᱡᱷᱟᱲᱤᱭᱟ, ᱥᱚᱱᱚ ᱡᱷᱟᱲᱤᱭᱟ᱾ ᱟᱫᱚ ᱩᱱᱤ ᱦᱚᱸᱠᱚ ᱛᱷᱟᱠᱟᱣ ᱟᱠᱟᱫ ᱜᱮᱭᱟ᱾ ᱟᱫᱚ ᱩᱱᱤ ᱫᱚ ᱟᱡ ᱛᱮᱜᱮ ᱡᱚᱵᱟᱵ ᱮ ᱮᱢ ᱠᱟᱣᱫᱤᱧᱟ, ᱱᱤᱭᱟᱹ ᱪᱷᱚᱴ ᱫᱚ, ᱱᱚᱣᱟ ᱪᱷᱚᱴ ᱫᱚ ᱦᱟᱲᱵᱟᱲᱤ ᱞᱮ ᱧᱮᱞ ᱮᱫᱟ, because of certain things. ᱩᱱᱠᱩ ᱫᱚ ᱠᱚᱞᱟᱵᱚᱨᱮᱥᱚᱱ ᱠᱚ ᱢᱮᱱᱫᱟ ᱤᱭᱩᱱᱮᱥᱠᱳ ᱠᱷᱚᱡ, ᱱᱚᱜᱼᱚ ᱱᱚᱣᱟ ᱠᱚ ᱞᱟᱹᱜᱤᱫ ᱥᱚᱢᱟᱡᱽ ᱞᱮᱵᱮᱞ ᱨᱮ, ᱜᱨᱟᱣᱩᱱᱰ ᱞᱮᱵᱮᱞ ᱨᱮ ᱯᱟᱨᱴᱤᱥᱤᱯᱮᱴᱚᱨᱤ ᱵᱷᱤᱞᱮᱡᱽ᱾ ᱟᱫᱚ ᱟᱹᱰᱤ ᱟᱭᱰᱤᱭᱟ ᱢᱟ ᱟᱹᱰᱤ ᱢᱚᱡᱽ ᱟᱭᱰᱤᱭᱟ ᱠᱟᱱᱟ᱾ ᱟᱫᱚ ᱚᱸᱰᱮᱱ ᱦᱚᱲ ᱢᱳᱴᱤᱵᱷᱮᱥᱚᱱ ᱛᱟᱦᱮᱱᱟ ᱛᱚᱵᱮ ᱱᱤᱭᱟᱹ ᱟᱯᱱᱟᱨ ᱦᱚᱲ᱾ ᱴᱟᱠᱟ ᱯᱚᱭᱥᱟ ᱨᱮᱭᱟᱜ ᱠᱟᱹᱢᱤ ᱫᱚ ᱵᱟᱹᱱᱩᱜᱼᱟ ᱟᱵᱚ ᱞᱟᱹᱜᱤᱫ, ᱟᱹᱫᱤᱵᱟᱹᱥᱤ ᱠᱚ ᱞᱟᱹᱜᱤᱫ ᱠᱚᱢ ᱥᱮ ᱠᱚᱢ᱾ ᱢᱮᱱᱠᱷᱟᱱ ᱢᱟ ᱯᱷᱤᱨ ᱟᱛᱳ ᱨᱮᱱ ᱢᱟ ᱵᱚᱱ ᱵᱚᱠᱟ ᱜᱮᱛᱮ ᱵᱟᱠᱚ ᱧᱮᱞ ᱧᱟᱢᱟ᱾ ᱟᱨ ᱚᱞᱚᱜ ᱯᱟᱲᱦᱟᱜ ᱦᱚᱲ ᱢᱟ ᱟᱵᱚ ᱧᱮᱞ ᱧᱟᱢ ᱠᱟᱛᱮ ᱦᱚᱸ ᱥᱚᱢᱚᱭ ᱵᱟᱹᱱᱩᱜ ᱛᱟᱵᱚᱱᱟ᱾ ᱟᱨ ᱡᱟᱹᱥᱛᱤ ᱵᱚᱱ ᱯᱟᱲᱦᱟᱣ ᱞᱮᱱᱠᱷᱟᱱ ᱢᱟ ᱵᱟᱦᱨᱮ ᱥᱮᱫ ᱵᱚᱱ ᱪᱟᱞᱟᱜ ᱠᱟᱱᱟ ᱟᱛᱳ ᱠᱚ ᱵᱟᱹᱜᱤ ᱠᱟᱛᱮ᱾ ᱟᱫᱚ ᱮᱱᱦᱚᱸ ᱡᱟᱦᱟᱸ ᱨᱮᱜᱮ ᱵᱚᱱ ᱛᱟᱦᱮᱱ, ᱥᱯᱮᱥᱟᱞᱤ ᱰᱤᱡᱤᱴᱟᱞ ᱮᱡᱽ ᱨᱮ ᱡᱮᱞᱮᱠᱟ ᱱᱤᱛ ᱢᱚᱡᱽ ᱛᱮ ᱵᱟᱦᱟ ᱵᱚᱱ ᱵᱟᱱᱟᱣ, we can do it from wherever we are. ᱟᱫᱚ ᱱᱚᱣᱟ ᱠᱚ ᱠᱟᱛᱷᱟ, ᱰᱷᱮᱨ ᱠᱟᱛᱷᱟᱧ ᱨᱚᱲ ᱨᱟᱠᱟᱵ ᱠᱮᱫᱟ, ᱫᱤᱥᱟᱹᱭ ᱛᱟᱵᱚᱱ ᱯᱮ᱾ ᱵᱟᱝ ᱦᱚᱯᱚᱱ ᱵᱟ, ᱱᱚᱣᱟ ᱫᱚ ᱰᱷᱮᱨ ᱠᱟᱛᱷᱟ ᱫᱚ ᱵᱟᱝ ᱠᱟᱱᱟ᱾ ᱟᱵᱮᱱ ᱢᱮᱫ ᱢᱟᱨᱥᱟᱞ ᱵᱮᱱ ᱫᱤᱥᱟᱹ ᱦᱩᱫᱤᱥ ᱤᱫᱤ ᱞᱮᱠᱟᱱᱛᱮ ᱯᱟᱥᱮᱡ ᱫᱚ ᱡᱟᱦᱟᱱᱟᱜ ᱞᱮ, ᱟᱞᱮ ᱦᱚᱸᱞᱮ ᱥᱟᱵ ᱛᱤᱭᱳᱜ ᱠᱷᱟᱱ ᱫᱚ᱾ ᱪᱮᱫᱟᱜ ᱠᱚ ᱢᱮᱱᱟ, ᱟᱵᱮᱱ ᱫᱚ ᱢᱩᱛᱩᱞ ᱦᱚᱲ ᱠᱟᱱᱟ ᱵᱮᱱ ᱛᱚ᱾ ᱟᱫᱚ ᱵᱟᱠᱚ ᱢᱮᱱᱟ, ᱢᱮᱱᱟ ᱠᱚ ᱚᱲᱟᱜ ᱨᱮ ᱢᱟᱨᱟᱝ ᱦᱚᱲᱮ ᱛᱟᱦᱮᱸ ᱞᱮᱱᱠᱷᱟᱱ ᱠᱩᱞᱤ ᱤᱫᱤ ᱢᱮᱠᱷᱟᱱ ᱫᱚ ᱠᱟᱹᱢᱤ ᱦᱚᱨᱟ ᱯᱟᱥᱮᱱ ᱫᱚ ᱟᱞᱮ ᱦᱚᱸ ᱦᱟᱸᱜ ᱞᱮ ᱡᱟᱦᱟᱱᱟᱜ ᱞᱮ ᱠᱚᱨᱟᱣ ᱫᱟᱲᱮᱭᱟᱜ ᱠᱷᱟᱱ ᱫᱚ ᱫᱤᱥᱟᱹ ᱤᱫᱤᱭᱟᱞᱮ ᱠᱟᱱᱟ ᱵᱮᱱ, ᱚᱱᱟ ᱞᱟᱹᱜᱤᱫ ᱟᱭᱢᱟ ᱟᱭᱢᱟ ᱥᱟᱨᱦᱟᱣ᱾ ᱥᱤᱵ ᱵᱟᱹᱵᱩ᱾ ᱟᱫᱚ ᱚᱱᱟ ᱤᱭᱟᱹᱛᱮ ᱵᱚᱞᱮ ᱚᱯᱚᱨᱪᱩᱱᱤᱴᱤ ᱵᱟᱨ ᱵᱟᱨᱤᱧ ᱨᱤᱢᱟᱭᱤᱱᱰ ᱯᱮᱭᱟ, ᱚᱯᱚᱨᱪᱩᱱᱤᱴᱤ ᱞᱟᱭᱤᱯᱷ ᱨᱮ ᱢᱤᱫ ᱪᱷᱚᱴ ᱜᱮ ᱧᱟᱢᱚᱜᱼᱟ᱾ ᱛᱚ ᱚᱱᱟ ᱫᱚ ᱡᱟᱦᱟᱸ ᱨᱮᱜᱮᱢ ᱧᱟᱢ, ᱚᱱᱟ ᱫᱚ we should grab it. ᱚᱞᱚᱜ ᱯᱟᱲᱦᱟᱣ ᱨᱮᱭᱟᱜ, ᱱᱚᱠᱨᱤ ᱪᱟᱹᱠᱨᱤ ᱨᱮ ᱥᱮ ᱡᱟᱦᱟᱱᱟᱜ᱾ ᱛᱚ ᱚᱯᱚᱨᱪᱩᱱᱤᱴᱤ ᱪᱤᱠᱟᱛᱮᱵᱚᱱ ᱤᱭᱟᱹᱣᱟ? ᱟᱨ ᱴᱟᱠᱟ ᱯᱚᱭᱥᱟ ᱟᱨ ᱡᱮᱞᱮᱠᱟ ᱥᱚᱨᱠᱟᱨ ᱠᱚ ᱵᱮᱱᱟᱣ ᱠᱟᱫᱟ, ᱴᱷᱤᱠ ᱜᱮᱠᱚ ᱵᱮᱱᱟᱣ ᱠᱟᱫᱟ, ᱡᱮᱭᱥᱟ ᱵᱷᱤ ᱦᱳ, ᱢᱮᱱᱠᱷᱟᱱ ᱯᱨᱚᱵᱷᱤᱡᱚᱱ ᱫᱚ ᱥᱟᱱᱟᱢ ᱢᱮᱱᱟᱜᱼᱟ, ᱥᱟᱱᱟᱢᱟᱜ ᱢᱮᱱᱟᱜᱼᱟ᱾ Not ᱮᱡ ᱮ ᱟᱹᱫᱤᱵᱟᱹᱥᱤ, ᱱᱤᱭᱟᱹ ᱠᱟᱛᱷᱟ ᱟᱨᱦᱚᱸᱧ ᱫᱤᱥᱟᱹ ᱟᱯᱮ ᱠᱟᱱᱟ, ᱨᱤᱡᱟᱨᱵᱷᱮᱥᱚᱱ ᱢᱮᱱᱟᱜᱼᱟ, ᱚᱞᱚᱜ ᱯᱟᱲᱦᱟᱣ ᱞᱟᱹᱜᱤᱫ, ᱱᱚᱠᱨᱤ ᱞᱟᱹᱜᱤᱫ, not as Adivasi or Santhal. ᱟᱫᱚ ᱚᱱᱟ ᱫᱚ ᱪᱮᱫ ᱠᱟᱱᱟ? But they know we need help. ᱟᱫᱚ ᱟᱵᱚ ᱫᱚ ST ᱟᱨ SC ᱢᱮᱱ ᱠᱟᱛᱮ ᱠᱚ ᱜᱚᱲᱚ ᱟᱵᱚᱱ ᱠᱟᱱᱟ, not as Adivasi or indigenous people. Constitution ᱨᱮᱦᱚᱸ ᱵᱟᱹᱱᱩᱜ᱾ ᱟᱫᱚ ᱱᱚᱣᱟ ᱫᱚ ᱢᱤᱫᱴᱮᱱ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱚᱠᱚᱭ ᱦᱚᱸ ᱵᱟᱵᱚᱱ ᱧᱮᱞ ᱧᱟᱢ ᱟᱠᱟᱫᱟ, ᱵᱟᱵᱚᱱ ᱨᱚᱲ ᱟᱠᱟᱫᱟ᱾ ᱟᱹᱫᱤᱵᱟᱹᱥᱤ, ᱟᱹᱫᱤᱵᱟᱹᱥᱤ ᱛᱮᱜᱮ ᱠᱚ ᱢᱟᱱᱟᱣᱮᱫ ᱵᱚᱱ ᱜᱮ, ᱨᱚᱲ ᱨᱮ, ᱢᱤᱰᱤᱭᱟ ᱨᱮ, ᱡᱟᱦᱟᱸ ᱨᱮᱜᱮ᱾ ᱢᱮᱱᱠᱷᱟᱱ ᱠᱚᱱᱥᱴᱤᱴᱤᱭᱩᱥᱚᱱ ᱨᱮᱫᱚ ᱵᱟᱹᱱᱩᱜ ᱵᱚᱱᱟ ᱟᱹᱫᱤᱵᱟᱹᱥᱤ, not indigenous people. ᱟᱫᱚ ᱚᱱᱟ ᱪᱮᱫ ᱠᱚ ᱪᱤᱠᱟ ᱠᱮᱫᱟ? ᱥᱯᱮᱥᱟᱞ ᱥᱤᱰᱤᱭᱩᱞ ᱠᱚ ᱵᱮᱱᱟᱣ ᱠᱮᱫᱟ ᱠᱚᱱᱥᱴᱤᱴᱤᱭᱩᱥᱚᱱ ᱨᱮ᱾ ᱥᱤᱰᱤᱭᱩᱞ 8, 9 ᱡᱟᱜᱮ ᱢᱮᱱᱟᱜᱼᱟ, ᱚᱱᱟ ᱩᱯᱚᱨ ᱨᱮ ᱠᱚ ᱢᱮᱱ ᱠᱮᱫᱟ, ᱴᱷᱤᱠ ᱦᱮ, these people are under this schedule and they need help and reservation. ᱟᱫᱚ ᱱᱚᱣᱟ ᱠᱚᱫᱚ ᱟᱹᱰᱤ ᱜᱟᱢᱵᱷᱤᱨ ᱠᱟᱛᱷᱟᱧ ᱨᱟᱠᱟᱵ ᱟᱯᱮ ᱠᱟᱱᱟ ᱛᱤᱥ ᱨᱮᱭᱟᱜ᱾ ᱥᱨᱤ ᱵᱟᱹᱵᱩ, I think ᱟᱹᱵᱤᱱᱟᱜ ᱠᱟᱹᱡ ᱢᱤᱫᱴᱮᱱ ᱵᱟᱨᱭᱟ ᱟᱹᱵᱤᱱ ᱛᱚᱨᱚᱯ ᱛᱮ ᱢᱮᱱᱟᱜ ᱜᱮᱭᱟ, ᱵᱟᱲᱟᱭ ᱢᱮᱱᱟᱜᱼᱟ᱾ ᱴᱷᱤᱠ ᱜᱮᱭᱟ, ᱡᱩᱫᱤ ᱯᱮ ᱢᱮᱱᱮᱫ ᱛᱟᱵᱚᱱᱟ ᱢᱮᱱᱠᱷᱟᱱ ᱫᱚ ᱵᱟᱦᱟ ᱨᱮᱱᱟᱜ ᱢᱟᱱᱮ ᱢᱟᱦᱟᱛ ᱡᱟᱦᱟᱸ ᱠᱟᱱᱟ, ᱚᱱᱟ ᱫᱚ ᱵᱟᱹᱧ ᱯᱩᱪᱩᱡ ᱦᱚᱪᱚᱭ ᱛᱟᱵᱚᱱᱟ᱾ ᱦᱮᱸ᱾ ᱟᱞᱮ ᱡᱚᱛᱚ ᱛᱮᱞᱤᱧ ᱞᱟᱹᱭᱟ, ᱟᱹᱞᱤᱧ ᱮᱠᱞᱟ ᱜᱮᱞᱤᱧ ᱞᱟᱹᱭᱟ, but it's a popular demand. Anita ᱢᱟᱭᱟ ᱟᱨ ᱟᱹᱵᱤᱱᱟᱜ ᱨᱟᱦᱟ ᱵᱟᱝ ᱟᱸᱡᱚᱢ ᱠᱟᱛᱮ, how can we, you know, let you guys go? ᱨᱮ ᱛᱟ ᱱᱟ ᱱᱟ ᱛᱟᱨᱱᱟ ᱛᱟᱦᱟᱸ ᱨᱮ ᱛᱟ ᱨᱮ, ᱛᱟᱦᱟᱸ ᱨᱮ ᱛᱟ ᱱᱟ ᱱᱟ ᱛᱟᱨᱱᱟ ᱛᱟᱦᱟᱸ ᱨᱮ ᱛᱟ ᱨᱮ, ᱛᱟᱦᱟᱸ ᱨᱮ ᱛᱟ ᱱᱟ ᱱᱟ ᱛᱟᱨᱱᱟ ᱱᱟ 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 ᱦᱳ᱾ ᱛᱟᱦᱟᱸ ᱨᱮ ᱛᱟ ᱱᱟ ᱱᱟ ᱛᱟᱨᱱᱟ ᱱᱟ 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 ᱦᱳ᱾ ᱢᱟᱜᱽ ᱪᱟᱸᱫᱚᱭ ᱧᱤᱨ ᱠᱮᱫᱟ, ᱯᱷᱟᱹᱜᱩᱱ ᱪᱟᱸᱫᱚ ᱥᱮᱴᱮᱨᱮᱱ᱾ ᱢᱟᱜᱽ ᱪᱟᱸᱫᱚᱭ ᱧᱤᱨ ᱠᱮᱫᱟ, ᱯᱷᱟᱹᱜᱩᱱ ᱪᱟᱸᱫᱚ ᱥᱮᱴᱮᱨᱮᱱ᱾ ᱪᱤᱠᱟᱹᱛᱮ, ᱪᱤᱠᱟᱹᱛᱮ ᱦᱳ ᱱᱟᱭᱠᱮᱢ ᱛᱟᱭᱚᱢᱮ? ᱨᱚᱜ ᱞᱮᱦᱚᱸ ᱱᱟᱹᱠᱤᱡ ᱞᱮᱦᱚᱸᱧ ᱛᱟᱭᱚᱢᱮᱱ, ᱨᱚᱜ ᱞᱮᱦᱚᱸ ᱱᱟᱹᱠᱤᱡ ᱨᱮᱦᱚᱸ ᱛᱟᱭᱚᱢᱮᱱ, ᱟᱭᱱᱚᱢ ᱞᱮᱦᱚᱸ ᱠᱟᱡᱚᱨ ᱨᱮᱦᱚᱸᱧ ᱵᱤᱞᱚᱢᱮᱱ, ᱟᱭᱱᱚᱢ ᱞᱮᱦᱚᱸ ᱠᱟᱡᱚᱨ ᱨᱮᱦᱚᱸᱧ ᱵᱤᱞᱚᱢᱮᱱ᱾ ᱥᱟᱨ ᱥᱟᱹᱜᱩᱱ ᱠᱤᱛᱟ ᱠᱟᱸᱰᱩᱢ ᱥᱟᱹᱜᱩᱱ ᱴᱷᱤᱞᱤ ᱫᱚ, ᱥᱟᱨ ᱥᱟᱹᱜᱩᱱ ᱠᱤᱛᱟ ᱠᱟᱸᱰᱩᱢ ᱥᱟᱹᱜᱩᱱ ᱴᱷᱤᱞᱤ ᱫᱚ, ᱠᱤᱨᱭᱟ ᱠᱟᱛᱮᱧ ᱩᱱᱩᱢ ᱠᱮᱫᱟ ᱥᱟᱹᱜᱩᱱ ᱴᱷᱤᱞᱤ ᱫᱚ, ᱥᱟᱨ ᱠᱤᱨᱭᱟ ᱠᱟᱛᱮᱧ ᱩᱱᱩᱢ ᱠᱮᱫᱟ ᱥᱟᱹᱜᱩᱱ ᱴᱷᱤᱞᱤ ᱫᱚ᱾ ᱡᱚᱦᱟᱨ ᱠᱟᱛᱮᱧ ᱫᱚᱲᱚᱢ ᱠᱮᱫᱟ ᱥᱟᱹᱜᱩᱱ ᱴᱷᱤᱞᱤ ᱫᱚ, ᱡᱚᱦᱟᱨ ᱠᱟᱛᱮᱧ ᱫᱚᱲᱚᱢ ᱠᱮᱫᱟ ᱥᱟᱹᱜᱩᱱ ᱴᱷᱤᱞᱤ ᱫᱚ, ᱥᱟᱹᱜᱩᱱ ᱠᱟᱛᱮᱧ ᱴᱷᱤᱞᱤ ᱫᱚᱲᱚᱢ ᱠᱮᱫᱟ ᱥᱟᱹᱜᱩᱱ ᱴᱷᱤᱞᱤ ᱫᱚ᱾ ᱚᱠᱚᱭ ᱵᱚᱸᱜᱟᱭ ᱨᱟᱠᱟᱵ ᱞᱮᱱ ᱦᱚᱞᱮᱢ ᱞᱟᱛᱟᱨ ᱨᱮ, ᱚᱠᱚᱭ ᱵᱚᱸᱜᱟᱭ ᱨᱟᱠᱟᱵ ᱞᱮᱱ ᱦᱚᱞᱮᱢ ᱞᱟᱛᱟᱨ ᱫᱚ, ᱚᱠᱚᱭ ᱵᱚᱸᱜᱟᱭ ᱨᱟᱠᱟᱵ ᱞᱮᱱ ᱡᱷᱟᱢᱤᱨᱤ ᱞᱟᱛᱟᱨ ᱫᱚ, ᱚᱠᱚᱭ ᱵᱚᱸᱜᱟᱭ ᱨᱟᱠᱟᱵ ᱞᱮᱱ ᱡᱷᱟᱢᱤᱨᱤ ᱞᱟᱛᱟᱨ ᱫᱚ᱾ ᱢᱟᱨᱟᱝ ᱵᱩᱨᱩᱭ ᱨᱟᱠᱟᱵ ᱞᱮᱱ ᱦᱚᱞᱮᱢ ᱞᱟᱛᱟᱨ ᱫᱚ, ᱢᱟᱨᱟᱝ ᱵᱩᱨᱩᱭ ᱨᱟᱠᱟᱵ ᱞᱮᱱ ᱞᱮᱢ ᱞᱟᱛᱟᱨ ᱫᱚ, ᱡᱟᱦᱮᱨ ᱟᱭᱳᱭ ᱩᱯᱮᱞᱮᱱ ᱡᱷᱟᱢᱤᱨᱤ ᱞᱟᱛᱟᱨ ᱫᱚ, ᱡᱟᱦᱮᱨ ᱟᱭᱳᱭ ᱩᱯᱮᱞᱮᱱ ᱡᱷᱟᱢᱤᱨᱤ ᱞᱟᱛᱟᱨ ᱫᱚ᱾ ᱢᱟᱨᱟᱝ ᱵᱩᱨᱩ, ᱢᱟᱨᱟᱝ ᱵᱩᱨᱩ, ᱡᱷᱟᱢᱤᱨᱤ ᱞᱟᱛᱟᱨ ᱫᱚ, ᱢᱟᱨᱟᱝ ᱵᱩᱨᱩ, ᱢᱟᱨᱟᱝ ᱵᱩᱨᱩ, ᱡᱷᱟᱢᱤᱨᱤ ᱞᱟᱛᱟᱨ ᱫᱚ, ᱡᱟᱦᱮᱨ ᱟᱭᱳ, ᱡᱟᱦᱮᱨ ᱟᱭᱳ, ᱡᱷᱟᱢᱤᱨᱤ ᱞᱟᱛᱟᱨ ᱫᱚ᱾ ᱥᱟᱨᱤᱞᱚ ᱥᱟᱹᱜᱩᱱᱟᱞᱮ ᱞᱮᱢ ᱞᱟᱛᱟᱨ ᱫᱚ, ᱥᱟᱨᱟᱞᱮ ᱥᱟᱹᱜᱩᱱᱟᱞᱮ ᱞᱮᱢ ᱞᱟᱛᱟᱨ ᱫᱚ, ᱪᱤᱠᱟᱹᱲᱟᱞᱮ ᱯᱷᱚᱨᱪᱟᱭᱟᱞᱮ ᱞᱮᱢ ᱡᱷᱟᱢᱤᱨᱤ ᱞᱟᱛᱟᱨ ᱫᱚ, ᱪᱤᱠᱟᱹᱲᱟᱞᱮ ᱯᱷᱚᱨᱪᱟᱭᱟᱞᱮ ᱞᱟᱢᱤᱨᱤ ᱞᱟᱛᱟᱨ ᱫᱚ᱾ ᱚᱠᱚᱭ ᱵᱚᱸᱜᱟ ᱡᱟᱦᱮᱨ ᱨᱮ ᱡᱟᱜᱚᱥᱟᱭ ᱥᱟᱨ ᱞᱮᱫᱮ ᱦᱳ, ᱚᱠᱚᱭ ᱵᱚᱸᱜᱟ ᱡᱟᱦᱮᱨ ᱨᱮ ᱡᱟᱜᱚᱥᱟᱭ ᱥᱟᱨ ᱞᱮᱫ, ᱥᱟᱨ ᱞᱮᱫᱮ ᱦᱳ ᱜᱚᱸᱥᱟᱭ ᱚᱠᱚᱭ ᱥᱟᱨ ᱞᱮᱫ, ᱥᱟᱨ ᱞᱮᱫᱮ ᱦᱳ ᱜᱚᱸᱥᱟᱭ ᱚᱠᱚᱭ ᱥᱟᱨ ᱞᱮᱫ᱾ ᱢᱟᱨᱟᱝ ᱵᱩᱨᱩ ᱡᱟᱦᱮᱨ ᱡᱟ ᱜᱚᱸᱥᱟᱭ ᱥᱟᱨ ᱞᱮᱫᱮ ᱦᱳ, ᱢᱟᱨᱟᱝ ᱵᱩᱨᱩ ᱡᱟᱦᱮᱨ ᱡᱟ ᱜᱚᱸᱥᱟᱭ ᱥᱟᱨ ᱞᱮᱫᱮ ᱦᱳ, ᱥᱟᱨ ᱞᱮᱫᱮ ᱦᱳ ᱜᱚᱸᱥᱟᱭ ᱚᱠᱚᱭ ᱥᱟᱨ ᱞᱮᱫ᱾ ᱦᱩᱛᱤᱭᱮᱱᱟ, ᱦᱩᱛᱤᱭᱮᱱᱟ ᱫᱮᱥ ᱫᱤᱥᱚᱢ ᱛᱟᱵᱚᱱ, ᱦᱩᱛᱤᱭᱮᱱᱟ, ᱦᱩᱛᱤᱭᱮᱱ ᱫᱮᱥ ᱫᱤᱥᱚᱢ ᱛᱟᱵᱚᱱ, ᱪᱟᱵᱟᱭᱮᱱᱟ, ᱪᱟᱭᱮᱱᱟ ᱫᱤᱥᱚᱢ ᱛᱟᱵᱚᱱ᱾ ᱵᱤᱦᱩᱨᱮᱱᱟ, ᱵᱤᱦᱩᱨᱮᱱᱟ ᱪᱟᱞᱤ ᱛᱟᱵᱚᱱ ᱫᱚ, ᱵᱤᱦᱩᱨᱮᱱᱟ, ᱵᱤᱦᱩᱨᱮᱱᱟ ᱪᱟᱞᱤ ᱛᱟᱵᱚᱱ ᱫᱚ, ᱦᱩᱛᱤᱭᱮᱱᱟ, ᱦᱩᱛᱤᱭᱮᱱᱟ ᱥᱤᱧ ᱫᱤᱥᱚᱢ ᱫᱚ᱾ ᱪᱟᱭᱮᱱᱟ, ᱪᱟᱭᱮᱱᱟ ᱢᱟᱱ ᱫᱤᱥᱚᱢ ᱫᱚ, ᱪᱟᱭᱮᱱᱟ, ᱪᱟᱭᱮᱱ ᱢᱟᱱ ᱫᱤᱥᱚᱢ ᱫᱚ, ᱚᱴᱟᱝᱮᱱᱟ, ᱚᱴᱟᱝᱮᱱᱟ ᱫᱷᱟᱲ ᱫᱤᱥᱚᱢ ᱫᱚ, ᱚᱴᱟᱝᱮᱱᱟ, ᱚᱴᱟᱝᱮᱱᱟ ᱫᱷᱟᱲ ᱫᱤᱥᱚᱢ ᱫᱚ᱾ ᱰᱤᱜᱤᱨᱮᱱᱟ, ᱰᱤᱜᱤᱨᱮᱱᱟ ᱵᱟᱨᱟ ᱫᱤᱥᱚᱢ ᱫᱚ, ᱰᱤᱜᱤᱨᱮᱱᱟ, ᱰᱤᱜᱤᱨᱮᱱ ᱵᱟᱨᱟ ᱫᱤᱥᱚᱢ ᱫᱚ, ᱚᱴᱟᱝᱮᱱᱟ, ᱚᱴᱟᱝᱮᱱᱟ ᱫᱷᱟᱲ ᱫᱤᱥᱚᱢ ᱫᱚ᱾ ᱡᱚᱦᱟᱨ᱾ ᱟᱪᱪᱷᱟ ᱵᱟᱹᱵᱩ, ᱱᱤᱛᱚᱜ ᱞᱟᱹᱭ ᱢᱟᱧ ᱞᱟᱹᱭ ᱜᱮᱭᱟ ᱠᱤ all adults should get involved, ᱡᱮᱛᱮ ᱦᱚᱲ ᱵᱚᱱ ᱞᱟᱹᱭ ᱜᱮᱭᱟ, ᱦᱮᱸ ᱥᱮ? ᱛᱚ I'm also behind. ᱟᱫᱚ but Mano is trying to compensate. ᱛᱚ ᱟᱹᱠᱤᱱ ᱦᱟᱸᱜ ᱠᱤᱱ ᱥᱮᱨᱮᱧ ᱥᱟᱱᱟᱭᱮᱫ ᱠᱤᱱᱟ ᱢᱤᱫᱴᱟᱝ᱾ ᱟᱹᱰᱤ ᱥᱟᱨᱦᱟᱣ, ᱟᱹᱰᱤ ᱥᱟᱨᱦᱟᱣ᱾ ᱚᱱᱟ ᱛᱚᱞᱮ ᱟᱥᱟᱜ ᱠᱟᱱ ᱜᱮᱭᱟ᱾ ᱟᱨ ᱢᱟᱭᱱᱚ ᱫᱚ, please go ahead. ᱢᱟᱭᱱᱚ? ᱢᱟᱜᱽ ᱵᱚᱸᱜᱟᱭ ᱯᱟᱨᱚᱢ ᱮᱱᱮ, ᱯᱷᱟᱹᱜᱩᱱ ᱵᱚᱸᱜᱟᱭ ᱢᱩᱞᱩᱜ ᱮᱱ, ᱢᱟᱜᱽ ᱵᱚᱸᱜᱟᱭ ᱯᱟᱨᱚᱢᱮᱱ, ᱯᱷᱟᱹᱜᱩᱱ ᱵᱚᱸᱜᱟᱭ ᱢᱩᱞᱩᱜ ᱮᱱ᱾ ᱵᱩᱨᱩ ᱦᱟᱨᱟ ᱠᱚᱭᱚᱜ ᱞᱮᱠᱷᱟᱱ ᱱᱟᱣᱟ ᱥᱟᱜᱮᱱ ᱵᱟᱦᱟ᱾ ᱵᱩᱨᱩ ᱦᱟᱨᱟ ᱠᱚᱭᱚᱜ ᱞᱮᱠᱷᱟᱱ ᱱᱟᱣᱟ ᱥᱟᱜᱮᱱ ᱵᱟᱦᱟ᱾ ᱵᱩᱨᱩ ᱦᱟᱨᱟ ᱦᱮᱸᱥᱮ ᱥᱮᱠᱮ ᱜᱚᱴᱟ ᱥᱟᱡᱟᱣ ᱟᱠᱟᱱ᱾ ᱵᱩᱨᱩ ᱦᱟᱨᱟ ᱦᱮᱸᱥᱮ ᱥᱮᱠᱮ ᱜᱚᱴᱟ ᱥᱟᱡᱟᱣ ᱟᱠᱟᱱ᱾ ᱢᱚᱬᱮ ᱠᱚᱠᱚ ᱛᱤᱭᱳᱜ ᱟᱹᱜᱩᱭ ᱵᱟᱦᱟ ᱥᱟᱜᱮᱱ ᱵᱟᱦᱟ᱾ ᱢᱚᱬᱮ ᱠᱚᱠᱚ ᱛᱤᱭᱳᱜ ᱟᱹᱜᱩᱭ ᱱᱟᱣᱟ ᱥᱟᱜᱮᱱ ᱵᱟᱦᱟ᱾ ᱱᱟᱭᱠᱮ ᱫᱚᱠᱚ ᱵᱟᱦᱟ ᱜᱚᱫᱟ ᱵᱚᱸᱜᱟ ᱥᱟᱢᱟᱝ ᱨᱮ᱾ ᱱᱟᱭᱠᱮ ᱫᱚᱠᱚ ᱵᱟᱦᱟ ᱜᱚᱫᱟ ᱵᱚᱸᱜᱟ ᱥᱟᱢᱟᱝ ᱨᱮ᱾ ᱟᱵᱚ ᱫᱚᱵᱚᱱ ᱵᱟᱦᱟᱭᱟ ᱫᱚ ᱵᱚᱭᱦᱟ ᱥᱟᱢᱟᱝ ᱨᱮ᱾ ᱟᱵᱚ ᱫᱚᱵᱚᱱ ᱵᱟᱦᱟᱭᱟ ᱫᱚ ᱵᱚᱭᱦᱟ ᱥᱟᱢᱟᱝ ᱨᱮ᱾ ᱟᱵᱚ ᱫᱚᱵᱚᱱ ᱮᱱᱮᱡ ᱥᱮᱨᱮᱧ ᱵᱚᱸᱜᱟ ᱵᱩᱨᱩ ᱴᱷᱮᱱ᱾ ᱟᱵᱚ ᱫᱚᱵᱚᱱ ᱮᱱᱮᱡ ᱥᱮᱨᱮᱧ ᱵᱚᱸᱜᱟ ᱵᱩᱨᱩ ᱴᱷᱮᱱ᱾ ᱢᱟᱨᱟᱝ ᱵᱩᱨᱩᱭ ᱟᱬᱜᱚ ᱦᱤᱡᱩᱜ ᱢᱟᱹᱱᱢᱤ ᱦᱚᱯᱚᱱ ᱴᱷᱮᱱ᱾ ᱢᱟᱨᱟᱝ ᱵᱩᱨᱩᱭ ᱟᱬᱜᱚ ᱦᱤᱡᱩᱜ ᱢᱟᱹᱱᱢᱤ ᱦᱚᱯᱚᱱ ᱴᱷᱮᱱ᱾ ᱡᱚᱦᱟᱨ ᱜᱮ᱾ ᱟᱭᱢᱟ ᱥᱟᱨᱦᱟᱣ, ᱟᱹᱰᱤ ᱱᱟᱯᱟᱭ᱾ ᱟᱹᱰᱤ ᱱᱟᱯᱟᱭ, ᱟᱹᱰᱤ ᱱᱟᱯᱟᱭ᱾ ᱟᱪᱪᱷᱟ, ᱥᱤᱵᱚ ᱜᱚᱢᱠᱮ, ᱠᱟᱹᱴᱤᱡ ᱱᱮᱦᱚᱨᱟ, ᱢᱤᱫᱴᱟᱝ ᱥᱮᱨᱮᱧ ᱟᱹᱞᱤᱧ ᱦᱚᱸ ᱥᱟᱱᱟ ᱠᱮᱫ ᱞᱤᱧᱟ᱾ ᱚ, ᱟᱹᱰᱤ ᱱᱟᱯᱟᱭ, ᱟᱹᱰᱤ ᱱᱟᱯᱟᱭ᱾ ᱱᱚᱜᱼᱚ ᱱᱚᱣᱟ ᱜᱮᱞᱤᱧ ᱢᱮᱱᱮᱫ ᱛᱟᱦᱮᱸᱫ᱾ ᱱᱚᱜᱼᱚ ᱱᱚᱣᱟ, ᱱᱚᱜᱼᱚ ᱱᱚᱣᱟ ᱜᱮ᱾ ᱵᱟᱦᱟ ᱥᱮᱨᱮᱧ ᱡᱟᱥᱴ ᱱᱤᱛᱚᱜ ᱜᱮ ᱠᱟᱹᱴᱤᱡ ᱟᱸᱡᱚᱢ ᱠᱟᱛᱮ ᱪᱮᱫ ᱦᱩᱭᱱᱟ? ᱱᱩᱠᱤᱱ ᱫᱚ ᱛᱚᱠᱚᱭ ᱱᱤᱨᱡᱟ ᱜᱚᱸᱥᱟᱭ, ᱱᱩᱠᱤᱱ ᱫᱚ ᱛᱤᱨᱮ ᱥᱟᱠᱚᱢ᱾ ᱱᱩᱠᱤᱱ ᱫᱚ ᱛᱚᱠᱚᱭ ᱱᱤᱨᱡᱟ ᱜᱚᱸᱥᱟᱭ, ᱱᱩᱠᱤᱱ ᱫᱚ ᱛᱤᱨᱮ ᱠᱟᱹᱯᱤ᱾ ᱱᱩᱠᱤᱱ ᱫᱚ ᱛᱚᱠᱚᱭ ᱱᱤᱨᱡᱟ ᱜᱚᱸᱥᱟᱭ, ᱱᱩᱠᱤᱱ ᱫᱚ ᱛᱤᱨᱮ ᱠᱟᱹᱯᱤ᱾ ᱱᱩᱠᱤᱱ ᱫᱚ ᱡᱟᱦᱮᱨ ᱱᱟᱭᱚ ᱱᱤᱨᱡᱟ ᱜᱚᱸᱥᱟᱭ, ᱱᱩᱠᱤᱱ ᱫᱚ ᱛᱤᱨᱮ ᱥᱟᱠᱚᱢ᱾ ᱱᱩᱠᱤᱱ ᱫᱚ ᱡᱟᱦᱮᱨ ᱱᱟᱭᱚ ᱱᱤᱨᱡᱟ ᱜᱚᱸᱥᱟᱭ, ᱱᱩᱠᱤᱱ ᱫᱚ ᱛᱤᱨᱮ ᱥᱟᱠᱚᱢ᱾ ᱱᱩᱠᱤᱱ ᱫᱚ ᱢᱟᱨᱟᱝ ᱫᱮᱵᱟ ᱱᱤᱨᱡᱟ ᱜᱚᱸᱥᱟᱭ, ᱱᱩᱠᱤᱱ ᱫᱚ ᱛᱤᱨᱮ ᱠᱟᱹᱯᱤ᱾ ᱱᱩᱠᱤᱱ ᱫᱚ ᱢᱟᱨᱟᱝ ᱫᱮᱵᱟ ᱱᱤᱨᱡᱟ ᱜᱚᱸᱥᱟᱭ, ᱱᱩᱠᱤᱱ ᱫᱚ ᱛᱤᱨᱮ ᱠᱟᱹᱯᱤ᱾ ᱱᱩᱠᱤᱱ ᱫᱚ ᱛᱚᱠᱚᱭ ᱨᱤᱱ ᱦᱚᱯᱚᱱ ᱱᱤᱨᱡᱟ ᱜᱚᱸᱥᱟᱭ, ᱱᱩᱠᱤᱱ ᱫᱚ ᱛᱤᱨᱮ ᱟᱜᱼᱥᱟᱨ᱾ ᱱᱩᱠᱤᱱ ᱫᱚ ᱛᱚᱠᱚᱭ ᱨᱤᱱ ᱦᱚᱯᱚᱱ ᱱᱤᱨᱡᱟ ᱜᱚᱸᱥᱟᱭ, ᱱᱩᱠᱤᱱ ᱫᱚ ᱛᱤᱨᱮ ᱟᱜᱼᱥᱟᱨ᱾ ᱱᱩᱠᱤᱱ ᱫᱚ ᱛᱚᱠᱚᱭ ᱨᱤᱱ ᱜᱚᱲᱚᱢ ᱱᱤᱨᱡᱟ ᱜᱚᱸᱥᱟᱭ, ᱱᱩᱠᱤᱱ ᱫᱚ ᱡᱚᱲᱟ ᱛᱟᱢᱟ᱾ ᱱᱩᱠᱤᱱ ᱫᱚ ᱛᱚᱠᱚᱭ ᱨᱤᱱ ᱜᱚᱲᱚᱢ ᱱᱤᱨᱡᱟ ᱜᱚᱸᱥᱟᱭ, ᱱᱩᱠᱤᱱ ᱫᱚ ᱡᱚᱲᱟ ᱛᱟᱢᱟ᱾ ᱱᱩᱠᱤᱱ ᱫᱚ ᱡᱟᱦᱮᱨ ᱱᱟᱭᱚ ᱦᱚᱯᱚᱱ ᱱᱤᱨᱡᱟ ᱜᱚᱸᱥᱟᱭ, ᱱᱩᱠᱤᱱ ᱫᱚ ᱛᱤᱨᱮ ᱟᱜᱼᱥᱟᱨ᱾ ᱱᱩᱠᱤᱱ ᱫᱚ ᱡᱟᱦᱮᱨ ᱱᱟᱭᱚ ᱦᱚᱯᱚᱱ ᱱᱤᱨᱡᱟ ᱜᱚᱸᱥᱟᱭ, ᱱᱩᱠᱤᱱ ᱫᱚ ᱛᱤᱨᱮ ᱟᱜᱼᱥᱟᱨ᱾ ᱱᱩᱠᱤᱱ ᱫᱚ ᱢᱟᱨᱟᱝ ᱫᱮᱵᱟ ᱜᱟᱲ ᱱᱤᱨᱡᱟ ᱜᱚᱸᱥᱟᱭ, ᱱᱩᱠᱤᱱ ᱫᱚ ᱡᱚᱲᱟ ᱛᱟᱢᱟ᱾ ᱱᱩᱠᱤᱱ ᱫᱚ ᱢᱟᱨᱟᱝ ᱫᱮᱵᱟ ᱜᱟᱲ ᱱᱤᱨᱡᱟ ᱜᱚᱸᱥᱟᱭ, ᱱᱩᱠᱤᱱ ᱫᱚ ᱡᱚᱲᱟ ᱛᱟᱢᱟ᱾ ᱡᱚᱦᱟᱨ ᱜᱮ᱾ ᱟᱹᱰᱤ ᱥᱟᱨᱦᱟᱣ᱾ ᱚᱱᱟᱜᱮ, ᱨᱟᱢᱪᱚᱸᱫᱽᱨᱚ ᱫᱟ, ᱚᱱᱟᱜᱮ ᱠᱟᱛᱷᱟ ᱫᱚ, ᱢᱟᱱᱮ, ᱚᱱᱟ ᱜᱮᱠᱚ ᱢᱮᱱᱟ, ᱚᱱᱟ ᱵᱷᱤᱛᱨᱤ ᱨᱮ ᱢᱮᱱᱟᱜ ᱜᱮᱭᱟ᱾ ᱛᱩᱨᱚᱱᱛ ᱱᱚᱣᱟ ᱥᱮᱨᱮᱧ ᱛᱩᱨᱚᱱᱛ ᱦᱩᱭ ᱜᱮ ᱵᱟᱭ ᱦᱩᱭᱩᱜᱼᱟ᱾ ᱦᱳᱭ, ᱱᱚᱣᱟ ᱫᱚ ᱴᱟᱴᱠᱟ ᱜᱮ, ᱟᱫᱚ ᱟᱹᱰᱤ ᱨᱟᱹᱥᱠᱟᱹ ᱵᱟᱝ, ᱵᱩᱡᱷᱟᱹᱣ ᱟᱹᱰᱤ ᱨᱟᱹᱥᱠᱟᱹ, ᱟᱹᱰᱤ ᱱᱟᱯᱟᱭ᱾ ᱟᱨ ᱡᱩᱫᱤ ᱵᱮᱱ ᱢᱮᱱᱟ, ᱚᱱᱟ ᱞᱟᱹᱜᱤᱫ ᱞᱮ ᱟᱯᱨᱤᱥᱤᱭᱮᱴ ᱵᱮᱱᱟ᱾ ᱡᱩᱫᱤ ᱛᱩᱨᱚᱱᱛ ᱦᱚᱸᱵᱮᱱ ᱪᱮᱫ ᱠᱮᱫᱟ, ᱢᱮᱱᱠᱷᱟᱱ ᱫᱚ ᱱᱚᱣᱟ ᱫᱚ ᱟᱹᱰᱤ ᱢᱟᱨᱟᱝ ᱠᱟᱹᱢᱤ ᱠᱟᱱᱟ᱾ ᱪᱮᱫᱟᱜ ᱡᱮ ᱱᱚᱣᱟ ᱵᱟᱦᱟ ᱥᱮᱨᱮᱧ ᱠᱚ, ᱱᱚᱣᱟ ᱠᱚᱫᱚ ᱴᱟᱴᱠᱟ ᱥᱮᱨᱮᱧ ᱫᱚ ᱵᱟᱝ ᱠᱟᱱᱟ᱾ ᱮᱠᱪᱩᱭᱮᱞᱤ ᱡᱟᱦᱟᱸ ᱜᱮ ᱟᱸᱡᱚᱢ ᱠᱟᱛᱮ ᱦᱚᱸ, ᱥᱮᱨᱮᱧ ᱦᱚᱸ, ᱨᱟᱦᱟ ᱮᱢᱟᱱ ᱠᱚ ᱮᱢᱟᱜ ᱦᱚᱸ, ᱚᱱᱟ ᱢᱟᱱᱮ ᱨᱩ ᱦᱚᱸ ᱢᱮᱱᱠᱷᱟᱱ ᱫᱚ ᱟᱞᱜᱟ ᱫᱚ ᱵᱟᱦᱟ ᱨᱮᱱᱟᱜ ᱫᱚ ᱵᱟᱝ ᱟᱞᱜᱟᱣᱟ᱾ ᱦᱮᱸ, ᱫᱚᱝ ᱫᱚᱵᱮᱱ ᱨᱩ ᱫᱟᱲᱮᱜ ᱜᱮᱭᱟ᱾ ᱦᱮᱸ, ᱟᱨ ᱵᱟᱦᱟ ᱥᱮᱨᱮᱧ ᱟᱨ ᱨᱩ ᱫᱚ ᱢᱟᱱᱮ ᱟᱱᱟᱴ ᱜᱮᱭᱟ ᱮᱠᱪᱩᱭᱮᱞᱤ᱾ ᱟᱹᱰᱤ ᱢᱚᱡᱽ ᱵᱩᱡᱷᱟᱹᱣ ᱮᱱᱟ᱾ ᱟᱭᱢᱟ ᱥᱟᱨᱦᱟᱣ, ᱟᱭᱢᱟ ᱥᱟᱨᱦᱟᱣ᱾ ᱯᱞᱮᱭᱟᱨ ᱡᱟᱦᱟᱱᱟᱜ ᱩᱫᱩᱜ ᱞᱟᱹᱜᱤᱫ ᱟᱯᱮ, ᱵᱟᱦᱟ ᱯᱚᱨᱚᱵᱽ ᱨᱮ ᱡᱟᱦᱟᱱᱟᱜ ᱠᱟᱞᱟᱨᱯᱷᱩᱞ ᱟᱨᱠᱤ᱾ ᱳ, ᱵᱷᱮᱨᱤ ᱜᱩᱰ᱾ ᱟᱹᱰᱤ ᱱᱟᱯᱟᱭ ᱵᱟᱹᱵᱩ, ᱥᱨᱮᱥ ᱵᱟᱹᱵᱩ᱾ Like, Baha is like a colorful festival. I just wanted to show another colorful thing. It's a Rubik's Cube. So I just wanted to talk about two different kinds of Rubik's Cube and how, like, the different and, like, what really makes them different. So this one is called the Moyo R3M 2020. It has magnets inside them, while this one, it doesn't, but it works pretty well and it's actually really good if you're starting out. So the way you can tell, like, a Rubik's Cube is, like, good or bad is with its corner cutting. So let's say the pieces are, like, misaligned like this, then for, like, these cubes, they just won't move like this and they'll be stuck, and then you have to, like, put them back together so they can move again. But for a magnetic cube, even if it's a little bit misaligned, it'll just corner cut, right? Like that. That's good. Wow, that's nice. And What are the algorithms? You want to say something? And then this is one of the basic algorithms that is, it's like the most important kind of algorithm. So it goes right hand up, and then the top one goes this way, this one goes down, this one goes down. And then if you do keep doing this like that, it will eventually, like, solve itself. Oh. And so I just wanted to, How many kinds of algorithms? You want to say something? There's actually, like, million. There's like 43 quintillion ways to, like, mix up a Rubik's Cube, and there's lots of algorithms, and it depends on which method you use. The three most popular ones are Roux, CFLOP, and ZZ. The one that most people use is called CFLOP. So it's like they solve the cross first, and they solve the corner edge pairs, the four corner edge pairs, and then they solve all the yellow side, and then they just do another algorithm to solve the entire thing. How much time does it take? So it can, like, be around 10 seconds if you, like, work really hard. Wow. But, like, the record right now is 3.47 seconds. Oh. How much is yours? And my best time currently is 54 seconds, which is, like, not even near anything, like the world record. But I'm still trying. Thank you. Keep it up, keep it up, keep it up, keep it up. All the best. Very nice, very nice. Yeah. Nice. Yes. I think we have to take lesson from you. Yeah, yeah. Yes, thank you. Yeah. Yes. Nothing going to My record is actually 1 minute. Oh, very close. Excellent, excellent. Good. So they are all the same. 54 seconds. They are playing that, and also Sachit. You all are genius, yeah. Sachit is holding something. Sachit? Sachit, ᱟᱢ ᱞᱟᱹᱭ ᱞᱮᱢ ᱪᱮᱫ? 2 minutes. Okay. All right. Yeah, 2 minutes. Wow. Wow, see, my God, see. I'm so lucky. Yeah, yeah. Excellent, excellent. We're so proud to have you guys, you know. Yeah, I think that is why we're lucky to have kids like, students like them, correct? Very good. ᱠᱮᱥᱚᱨᱤ ᱠᱟᱹᱴᱤᱡ ᱞᱤᱧ ᱮᱢᱟᱭᱟ, ᱢᱟ ᱟᱹᱵᱤᱱ ᱦᱚᱸ ᱵᱟᱨ ᱠᱟᱛᱷᱟ ᱞᱟᱹᱭ ᱵᱤᱱ᱾ ᱠᱮᱥᱚᱨᱤ ᱜᱮ᱾ ᱚ, ᱦᱳᱭ, ᱠᱮᱥᱚᱨᱤ ᱞᱟᱹᱭ ᱧᱚᱜ ᱵᱤᱱ᱾ ᱠᱤᱥᱳᱨᱤ ᱦᱟᱸᱥᱫᱟ, ᱟᱨ ᱟᱹᱛᱩ ᱫᱚ ᱠᱮᱥᱚᱨᱯᱩᱨ, ᱪᱟᱠᱩᱞᱤᱭᱟ᱾ ᱳᱠᱮ, ᱡᱚᱦᱟᱨ, ᱣᱮᱞᱠᱟᱢ, ᱥᱟᱹᱜᱩᱱ ᱫᱟᱨᱟᱢ, ᱠᱤᱥᱳᱨ ᱵᱟᱹᱵᱩ᱾ ᱯᱷᱟᱨᱥᱴ ᱴᱟᱭᱤᱢ ᱞᱤᱧ ᱧᱮᱞᱮᱫ ᱯᱮᱭᱟ᱾ ᱧᱮᱞ ᱠᱟᱛᱮ ᱟᱹᱰᱤ ᱵᱮᱥ ᱞᱤᱧ ᱵᱩᱡᱷᱟᱹᱣᱮᱜᱼᱟ᱾ ᱱᱮᱠᱥᱴ ᱴᱟᱭᱤᱢ ᱟᱹᱞᱤᱧ ᱦᱚᱸ ᱯᱨᱤᱯᱮᱭᱟᱨᱚᱜᱼᱟ ᱞᱤᱧ᱾ ᱟᱨ ᱱᱤᱛᱚᱜ ᱫᱚ ᱥᱨᱩᱛᱤ ᱞᱟᱹᱭ ᱞᱟᱹᱜᱤᱫ ᱪᱮᱫ ᱪᱚ ᱚᱱᱟ᱾ ᱥᱨᱩᱛᱤ ᱵᱮᱴᱤ, you want to say something? ᱥᱨᱩᱛᱤ ᱢᱤᱫᱴᱟᱝ ᱥᱮᱨᱮᱧ ᱥᱚᱫᱚᱨ ᱟᱯᱮᱭᱟᱭ᱾ ᱟᱪᱪᱷᱟ᱾ ᱟᱪᱪᱷᱟ, ᱟᱹᱰᱤ ᱱᱟᱯᱟᱭ, ᱟᱹᱰᱤ ᱱᱟᱯᱟᱭ᱾ ᱤᱝᱞᱤᱥ ᱛᱮ ᱥᱮᱨᱮᱧᱟᱭ, ᱵᱟᱴ ᱱᱮᱵᱷᱟᱨᱫᱤᱞᱮᱥ᱾ I'm going to sing Surface Pressure from Encanto. I'm the strong one. I'm not nervous. I'm as tough as the crust of the earth is. I'm in mountains. I'm in churches. In the globe where they know what my worth is. I don't ask how hard the work is. Got a rough and indestructible surface. Diamond and plaque, I'm a find, I'm a flack, I'ma take what I'm handed, I break what's demanded. But under the surface, every dessert is a tight roll, walk with free the circus. Under the surface, with your life, ever like you, I don't wanna fight servers. Under the surface, I'm pretty sure I'm worthless. It can be the service, the floor crack, or soul sack. The breaks the camel's back, what breaks the camel's back? It's pressure like a drip, drip, drip that I never stop. Whoa. Pressure like a tick, tick, tick to just go pop. Whoa, oh, give it to your sister, sisters older. Give her everything, she's weak a shoulder. Who am I if I can't rip with a ball? If I falter, pressure like a drip, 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 and let it go. Whoa. Pressure like a tick, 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 till ready to blow. Whoa, oh, oh. Give it to her sister, sister stronger. Sister can hang on a little longer. Who am I if I can carry it all? If I falter under the surface, I'm nerved and worried. Something worried, something's gonna hurt us. On the surface, the sip doesn't pour, better hurt again. The iceberg is under the surface. I think about my purpose, can I serve in service? By not up on my nose, the light green glows. You're trying to stop it tumbling, but I'm not a good boat. Wait, if I could shake the crashing waves of expectation, would that free some room more for joy or relaxation or simple pleasure? In step we measure. Keeps growing pressure. Keeps growing. Keep growing. 'Cause all we top. Whoa. Crush like a chick, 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 ready to pop. Whoa. Give it to her sister, Susan Warden, see if she can handle her family burden. Watch as he bungled, bends but never breaks. No mistake, just press with a grip, grip, grip that leather go. Whoa. Precious like a tick, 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 ready to blow. Whoa. Give it to your sister, young and wonder if the same pressure would pull you under. Who am I if I don't have what it takes? No cracks, no breaks, no mistake, no pressure. ᱡᱚᱦᱟᱨ᱾ Wow, nice. Well done, well done, well done, beta, well done. ᱥᱟᱨᱦᱟᱣ᱾ Oh, wow. Very good. See? That's awesome. What a from transition from the Yo. Absolutely. Fantastic, yeah. Yo, Shruti, you did. कुछ दिन के बाद उसका स्टेज शो है, तो ये परफॉर्मेंस की प्रैक्टिस कर रहे हैं। हो गया। All right. Okay. All the best, Shruti. All the best. All the best. Okay. ᱴᱷᱤᱠ ᱜᱮᱭᱟ, ᱟᱫᱚ ᱮᱱᱠᱷᱟᱱ, let's take it to closure. I think about 1.5 hour. Okay. ᱦᱳᱭ, ᱦᱳᱭ᱾ ᱚᱠᱚᱭ ᱠᱚ ᱵᱟᱹᱱᱩᱜ ᱴᱷᱤᱠ ᱜᱮᱭᱟ, ᱛᱚᱵᱮ ᱪᱮᱫ ᱞᱮᱠᱟ ᱛᱚᱵᱮ ᱵᱚ ᱢᱩᱪᱟᱹᱫᱟ ᱛᱮᱦᱮᱧᱟᱜ ᱯᱨᱳᱜᱨᱟᱢ ᱫᱚ? ᱦᱳᱭ, I think ᱪᱟᱵᱟᱭ ᱠᱷᱟᱱ᱾ Anybody last week? ᱡᱟᱨ ᱥᱟᱦᱮᱵ, ᱟᱹᱵᱤᱱ ᱜᱮ ᱢᱩᱪᱟᱹᱫ ᱨᱮ thank you ᱵᱟᱠᱷᱨᱟ ᱞᱟᱹᱭ ᱠᱟᱛᱮ ᱪᱟᱵᱟᱭ ᱵᱤᱱ᱾ ᱥᱟᱱᱟᱢ ᱠᱚ ᱟᱨ ᱫᱚᱦᱲᱟ ᱛᱮ ᱥᱟᱹᱜᱩᱱ ᱵᱟᱦᱟ ᱯᱟᱨᱟᱵᱽ ᱟᱵᱚ ᱵᱷᱤᱨᱪᱩᱭᱟᱞᱤ ᱡᱟᱦᱟᱸ ᱞᱮᱠᱟ ᱵᱚᱱ ᱢᱟᱱᱟᱣᱮᱫᱼᱟ᱾ ᱟᱨ ᱮᱦᱚᱵ ᱨᱮᱫᱚ ᱥᱤᱵᱩ ᱵᱟᱹᱵᱩ, ᱟᱭᱢᱟ ᱥᱟᱨᱦᱟᱣ ᱟᱹᱵᱤᱱ ᱱᱚᱣᱟ ᱯᱨᱳᱜᱨᱟᱢ ᱢᱟᱱᱮ ᱤᱭᱟᱹ ᱞᱟᱹᱜᱤᱫ, ᱛᱮᱦᱮᱧ ᱦᱳᱥᱴ ᱞᱟᱹᱜᱤᱫ, ᱟᱨ ᱯᱩᱨᱟᱹ ᱟᱹᱰᱤ ᱢᱚᱸᱡᱽ ᱛᱮ ᱱᱚᱣᱟ ᱵᱤᱱ ᱛᱚᱞ ᱫᱚᱦᱚ ᱠᱮᱜᱼᱟ, ᱢᱟᱱᱮ ᱜᱟᱵᱟᱱ ᱠᱮᱜᱼᱟ ᱵᱤᱱ, ᱥᱟᱱᱟᱢ ᱞᱮᱠᱟ ᱠᱟᱛᱷᱟ ᱵᱤᱱ ᱞᱟᱹᱭ ᱠᱮᱫ ᱵᱚᱱᱟ, ᱵᱟᱦᱟ ᱵᱤᱥᱚᱭ ᱛᱮ ᱥᱮᱨᱮᱧ ᱠᱮᱜᱼᱟ ᱵᱤᱱ, ᱟᱭᱢᱟ ᱥᱟᱨᱦᱟᱣ᱾ ᱟᱨ ᱠᱤᱥᱳᱨᱤ ᱟᱨ ᱜᱩᱨᱩᱪᱚᱨᱚᱱ, ᱟᱹᱵᱤᱱ ᱦᱚᱸ ᱵᱟᱱᱟ ᱦᱚᱲ ᱟᱹᱰᱤ ᱥᱟᱨᱦᱟᱣ, ᱟᱨ ᱵᱤᱱ ᱤᱱᱵᱷᱟᱭᱤᱴ ᱟᱠᱟᱫ ᱠᱤᱱᱟ ᱠᱤ ᱡᱟᱦᱟᱸ ᱟᱹᱠᱤᱱ ᱛᱮᱜᱮ ᱠᱤᱱ ᱤᱱᱵᱷᱟᱭᱤᱴ ᱟᱠᱟᱱ, ᱵᱟᱴ ᱥᱮᱴᱮᱨ ᱟᱠᱟᱱ ᱥᱟᱱᱟᱢ ᱠᱚ᱾ ᱟᱨ ᱵᱟᱹᱠᱤ ᱡᱟᱦᱟᱸ ᱢᱮᱱᱟᱜ ᱠᱚ ᱛᱟᱵᱚᱱᱟ, ᱥᱱᱮᱦᱟ ᱛᱤᱠᱤᱱ ᱟᱨ ᱞᱚᱞᱤᱛ ᱛᱤᱠᱤᱱ, ᱩᱱᱠᱤᱱ ᱢᱟ ᱚᱞᱣᱮᱡ ᱢᱮᱱᱟᱜ ᱠᱤᱱᱟ ᱡᱮ ᱟᱹᱵᱤᱱᱟᱜ ᱱᱚᱣᱟ ᱥᱟᱯᱳᱨᱴ ᱞᱟᱹᱜᱤᱫ, ᱛᱮᱦᱮᱧᱟᱜ ᱡᱟᱦᱟᱸ ᱤᱭᱟᱹ ᱞᱟᱹᱜᱤᱫ, ᱚᱱᱟ ᱞᱟᱹᱜᱤᱫ ᱦᱚᱸ ᱟᱭᱢᱟ ᱥᱟᱨᱦᱟᱣ᱾ Both of you, thank you so much. ᱨᱟᱡᱽ ᱟᱥᱟ, ᱟᱹᱠᱤᱱ ᱦᱚᱸ ᱢᱟᱱᱮ ᱚᱞᱣᱮᱡ ᱱᱚᱣᱟ ᱥᱤᱭᱟᱨ ᱨᱮᱱᱟᱜ ᱡᱟᱦᱟᱸ ᱮᱠᱴᱤᱵᱷᱤᱴᱤ ᱨᱮ ᱟᱹᱰᱤ ᱜᱟᱱ ᱥᱟᱯᱳᱨᱴ ᱢᱮᱱᱟᱜ ᱛᱟᱹᱠᱤᱱᱟ, ᱟᱨ ᱚᱱᱟ ᱞᱟᱹᱜᱤᱫ ᱦᱚᱸ ᱟᱭᱢᱟ ᱥᱟᱨᱦᱟᱣ, thank U. And Ram ᱵᱟᱹᱵᱩ, ᱩᱱᱤ ᱦᱚᱸ ᱤᱱᱥᱴᱮᱱᱴᱞᱤ ᱢᱟᱱᱮ ᱚᱱᱚᱬᱦᱮ ᱠᱚ ᱞᱟᱹᱭᱟᱫ ᱵᱚᱱᱟ, ᱥᱮᱨᱮᱧ ᱠᱮᱫ ᱛᱟᱵᱚᱱᱟᱭ, ᱟᱭᱢᱟ ᱥᱟᱨᱦᱟᱣ, ᱟᱹᱰᱤ ᱢᱚᱡᱽ ᱵᱩᱡᱷᱟᱹᱣ ᱮᱱᱟ᱾ ᱟᱨ ᱥᱚᱪᱤᱛ ᱦᱚᱸ ᱚᱱᱠᱟ ᱜᱮ ᱮᱠᱴᱤᱵᱷ ᱢᱮᱱᱟᱜ ᱠᱤᱱᱟ, ᱵᱟᱱᱟ ᱦᱚᱲ ᱜᱮ, ᱢᱟᱱᱮ ᱰᱮᱰ ᱪᱮᱫ ᱞᱮᱠᱟ ᱞᱮᱴᱠᱟ ᱚᱱᱠᱟ ᱜᱮ ᱮᱠᱴᱤᱵᱷ ᱵᱟᱱᱟ ᱦᱚᱲ ᱢᱮᱱᱟᱜ ᱠᱤᱱᱟ᱾ Like son, like father. Like father, ᱚᱱᱠᱟ ᱜᱮ᱾ ᱟᱨ ᱢᱳᱥᱤ ᱟᱨ ᱥᱨᱤᱡᱚᱱ, ᱟᱹᱵᱤᱱ ᱦᱚᱸ ᱥᱮᱞᱮᱫᱚᱜ ᱞᱟᱹᱜᱤᱫ ᱟᱭᱢᱟ ᱥᱟᱨᱦᱟᱣ᱾ ᱟᱹᱞᱤᱧ ᱵᱟᱲᱟᱭᱟ ᱡᱮ ᱟᱹᱵᱤᱱᱟᱜ ᱟᱹᱰᱤ ᱜᱟᱱ ᱠᱚᱢᱤᱴᱢᱮᱱᱴ ᱢᱮᱱᱟᱜᱼᱟ, ᱚᱱᱟ ᱠᱚ ᱵᱷᱤᱛᱤᱨ ᱠᱷᱚᱱᱟᱜ ᱦᱚᱸ ᱛᱮᱦᱮᱧ ᱵᱤᱱ ᱥᱮᱞᱮᱫ ᱫᱟᱲᱮᱭᱟᱫᱟ, ᱚᱱᱟ ᱞᱟᱹᱜᱤᱫ ᱟᱭᱢᱟ ᱥᱟᱨᱦᱟᱣ, thank you so much. ᱟᱨ ᱟᱱᱤᱛᱟ ᱛᱤᱠᱤᱱ ᱢᱟ ᱚᱞᱣᱮᱡ ᱥᱟᱯᱳᱨᱴᱤᱵᱷ ᱜᱮ ᱢᱮᱱᱟᱜ ᱠᱤᱱᱟ, ᱥᱮᱨᱮᱧ ᱨᱮᱦᱚᱸ ᱠᱤᱱ ᱥᱮᱞᱮᱫ ᱟᱠᱟᱱᱟ᱾ ᱟᱫᱚ ᱛᱮᱦᱮᱧ ᱠᱟᱹᱡ ᱪᱩᱞᱩᱝ ᱱᱟᱦᱟᱜ ᱠᱚᱢ, ᱢᱟᱱᱮ ᱰᱩᱭᱮᱴ ᱜᱮ ᱵᱟᱵᱚᱱ ᱟᱸᱡᱚᱢ ᱞᱮᱫ ᱛᱟᱹᱠᱤᱱᱟ᱾ ᱦᱳᱭ᱾ ᱱᱮᱠᱥᱴ ᱴᱟᱭᱤᱢ ᱦᱟᱸᱜ᱾ ᱱᱮᱠᱥᱴ ᱴᱟᱭᱤᱢ ᱦᱟᱸᱜ᱾ ᱟᱨ ᱨᱟᱡᱽᱢᱟᱞ ᱫᱟ ᱛᱤᱠᱤᱱ, ᱩᱱᱠᱤᱱ ᱦᱚᱸ ᱵᱟᱹᱠᱤᱱ ᱯᱟᱨᱯᱷᱚᱨᱢ ᱟᱠᱟᱫ ᱨᱮᱦᱚᱸ ᱚᱠᱮᱡᱚᱱᱟᱞ ᱚᱱᱠᱟ ᱜᱮ ᱥᱮᱞᱮᱫᱚᱜ ᱠᱟᱱᱟ, ᱚᱱᱠᱟ ᱜᱮ ᱥᱮᱞᱮᱫᱚᱜ ᱵᱤᱱ᱾ At least we feel good that ᱟᱹᱵᱤᱱᱟᱜ ᱥᱟᱯᱳᱨᱴ ᱢᱮᱱᱟᱜ ᱜᱮᱭᱟ ᱡᱟᱦᱟᱸ ᱟᱞᱮᱭᱟᱜ ᱮᱠᱴᱤᱵᱷᱤᱴᱤ ᱨᱮ, that itself is a good thing. ᱟᱨ ᱛᱟᱭᱱᱚᱢ ᱨᱮᱢᱟ ᱢᱮᱱᱟᱜ ᱠᱤᱱ ᱜᱮᱭᱟ ᱟᱵᱚ ᱫᱷᱩᱱᱤ ᱟᱝᱠᱮᱞ ᱛᱤᱠᱤᱱ, ᱡᱟᱦᱟᱸ ᱢᱮᱱᱟᱜ ᱠᱤᱱᱟ, ᱚᱠᱛᱚ ᱠᱚ ᱧᱟᱢ ᱠᱟᱛᱮ, ᱢᱟᱱᱮ, ᱚᱵᱚᱥᱥᱳᱭ ᱥᱚᱨᱴ ᱱᱳᱴᱤᱥ ᱨᱮᱦᱚᱸ ᱠᱤᱱ ᱥᱮᱞᱮᱫᱚᱜ ᱠᱟᱱᱟ᱾ ᱟᱨ ᱟᱹᱵᱤᱱ ᱡᱟᱦᱟᱸ ᱜᱮᱵᱤᱱ ᱞᱟᱹᱭ ᱥᱚᱫᱚᱨ ᱟᱵᱚᱱ ᱠᱟᱱᱟ, ᱡᱟᱦᱟᱱᱟᱜ ᱱᱚᱝᱠᱟ, ᱭᱩ ᱱᱳ, ᱮᱰᱵᱷᱟᱭᱤᱥ ᱠᱚᱵᱤᱱ ᱞᱟᱹᱭᱮᱫ ᱠᱤ ᱟᱵᱚᱱᱟᱜ ᱡᱟᱦᱟᱸ ᱰᱤᱨᱮᱠᱥᱚᱱ ᱠᱚᱵᱤᱱ ᱮᱢᱟᱵᱚᱱ ᱠᱟᱱᱟ, ᱚᱱᱟ ᱞᱟᱹᱜᱤᱫ ᱟᱭᱢᱟ ᱥᱟᱨᱦᱟᱣ᱾ ᱱᱚᱣᱟ ᱦᱚᱸ ᱞᱟᱹᱠᱛᱤ ᱠᱟᱱ ᱜᱮᱭᱟ, ᱪᱮᱫᱟᱜ ᱪᱮ ᱟᱵᱚ ᱢᱤᱫ ᱵᱮᱲᱟ ᱯᱨᱚᱯᱟᱨ ᱜᱟᱭᱰᱮᱱᱥ ᱟᱨ ᱱᱚᱣᱟ ᱰᱤᱨᱮᱠᱥᱚᱱ ᱚᱱᱟ ᱵᱟᱵᱚ ᱯᱷᱚᱞᱳᱭ ᱠᱷᱟᱡ ᱫᱚ ᱟᱵᱚ ᱚᱱᱟ ᱢᱤᱫᱴᱟᱝ ᱜᱳᱞ ᱦᱚᱸ ᱵᱟᱵᱚᱱ ᱮᱪᱤᱵᱷ ᱫᱟᱲᱮᱭᱟᱜᱼᱟ᱾ ᱦᱚᱭᱛᱳ ᱠᱟᱨᱮᱱᱴᱞᱤ ᱵᱟᱵᱚᱱ ᱮᱪᱤᱵᱷ ᱫᱟᱲᱮᱭᱟᱜ ᱠᱟᱱᱟ, ᱠᱤᱱᱛᱩ maybe over the time maybe something ᱟᱵᱚ ᱵᱚᱱ ᱮᱪᱤᱵᱷ ᱫᱟᱲᱮᱭᱟᱜᱼᱟ᱾ ᱚᱱᱟ ᱞᱟᱹᱜᱤᱫ ᱦᱚᱸ ᱟᱵᱤᱱᱟᱜ ᱱᱚᱣᱟ ᱞᱟᱹᱭ ᱥᱚᱫᱚᱨ ᱚᱱᱟ ᱥᱟᱨᱦᱟᱣ᱾ ᱟᱨ ᱫᱮᱵᱮᱱ ᱫᱟ ᱢᱟᱭᱱᱟ ᱫᱤ ᱛᱤᱠᱤᱱ, ᱟᱹᱵᱤᱱ ᱦᱚᱸ ᱟᱭᱢᱟ ᱥᱟᱨᱦᱟᱣ ᱡᱮ ᱟᱹᱵᱤᱱᱟᱜ ᱞᱤᱰᱤᱝ ᱵᱟᱝᱠᱷᱟᱱ ᱱᱟᱜ ᱟᱞᱮ ᱥᱟᱱᱟᱢ ᱠᱚ ᱩᱱᱟᱹᱜ ᱵᱟᱞᱮ ᱱᱟᱜ ᱞᱮ ᱠᱚᱨᱟᱣ ᱫᱟᱲᱮᱭᱟᱜᱼᱟ᱾ ᱛᱚ ᱟᱹᱵᱤᱱ ᱢᱤᱫᱴᱟᱝ ᱨᱟᱡᱟ, ᱟᱹᱵᱤᱱ ᱪᱮᱫ ᱠᱚ ᱢᱮᱛᱟᱜᱼᱟ, ᱫᱩᱨᱫᱨᱤᱥᱴᱤ ᱡᱟᱦᱟᱸ ᱵᱤᱱ ᱮᱢᱟᱵᱚᱱ ᱠᱟᱱᱟ, ᱚᱱᱟ ᱦᱤᱥᱟᱹᱵ ᱛᱮ ᱟᱞᱮ ᱞᱮ ᱯᱷᱚᱞᱳᱭᱮᱫᱼᱟ ᱟᱨ ᱚᱱᱟ ᱦᱤᱥᱟᱹᱵ ᱛᱮ ᱡᱟᱦᱟᱸ ᱵᱚᱱ ᱚᱨᱜᱟᱱᱟᱭᱤᱡᱽ ᱫᱟᱲᱮᱭᱟᱜ ᱠᱟᱱᱟ, ᱚᱱᱟ ᱪᱟᱹᱞᱩᱜ ᱠᱟᱱ ᱜᱮᱭᱟ᱾ ᱵᱟᱝ, ᱵᱟᱝ, ᱚᱱᱟ ᱫᱚ ᱟᱹᱰᱤ ᱱᱟᱯᱟᱭ᱾ ᱡᱚᱨᱟ ᱥᱟᱵ, ᱪᱤᱠᱟᱹᱭᱮᱱᱟ, ᱪᱮᱫ ᱤᱧ ᱞᱟᱹᱭᱟ ᱠᱤ ᱱᱚᱨᱢᱟᱞᱤ, ᱪᱮᱫ ᱵᱚᱱ ᱞᱟᱹᱭᱟ, ᱱᱚᱣᱟ ᱡᱟᱦᱟᱸ ᱫᱩᱱᱤᱭᱟᱹᱫᱟᱨᱤ ᱛᱟᱵᱚᱱ ᱠᱟᱱᱟ, ᱯᱩᱭᱥᱟᱹ ᱠᱟᱢᱟᱣ ᱵᱚᱱ, ᱵᱮᱠᱟᱨ ᱨᱮ ᱛᱟᱦᱮᱱ ᱠᱟᱱᱟ ᱵᱚᱱ, ᱪᱮᱠᱟ, a lot of activities, we are all busy. ᱠᱤᱱᱛᱩ ᱱᱚᱝᱠᱟᱱᱟᱜ ᱮᱠᱴᱤᱵᱷᱤᱴᱤ ᱠᱚᱨᱮ ᱜᱮ ᱢᱮᱥᱟ ᱠᱟᱛᱮ, I think life becomes more kind of fulfilling because our emotional part ᱱᱟᱜ ᱡᱟᱦᱟᱸ ᱨᱮ ᱥᱮᱴᱤᱥᱯᱷᱟᱭ ᱦᱩᱭᱩᱜᱼᱟ, ᱦᱮᱸ ᱥᱮ? ᱟᱫᱚ ᱱᱚᱣᱟ ᱠᱚᱨᱮ ᱱᱚᱣᱟ ᱠᱚ ᱥᱮᱞᱮᱫ ᱞᱮᱱᱠᱷᱟᱱ, ᱜᱟᱞᱢᱟᱨᱟᱣ ᱵᱟᱲᱟ ᱵᱚᱱ, ᱟᱹᱰᱤ ᱵᱚᱱ ᱜᱟᱞᱢᱟᱨᱟᱣᱟ, ᱢᱚᱛᱞᱚᱵ, we can talk about all over the place, but ᱱᱚᱝᱠᱟᱱ ᱡᱟᱭᱜᱟ ᱨᱮ ᱦᱮᱡ ᱠᱟᱛᱮ ᱥᱮᱞᱮᱫ ᱞᱮᱠᱷᱟᱱ ᱵᱚᱱ, actually we are making it in action, ᱦᱮᱸ ᱥᱮ? ᱛᱚ ᱟᱨ ᱱᱚᱣᱟ ᱮᱠᱥᱚᱱ ᱨᱮᱱᱟᱜ ᱟᱹᱞᱤᱧ ᱞᱟᱹᱭᱟ ᱢᱮᱱ ᱯᱟᱨᱯᱟᱥ ᱦᱩᱭᱩᱜ ᱠᱟᱱᱟ ᱠᱤ how the next generation can continue these things, this is the only way. ᱛᱚ ᱟᱵᱚ ᱡᱟᱦᱟᱸ ᱛᱤᱱᱟᱹᱜ ᱵᱚᱱ ᱦᱮᱡ ᱫᱟᱲᱮᱭᱟᱜ ᱠᱟᱱᱟ, I would request ᱠᱤ ᱱᱚᱝᱠᱟ ᱜᱮᱵᱚᱱ ᱦᱤᱡᱩᱜ ᱢᱟ, ᱟᱨᱦᱚᱸ ᱠᱚ ᱵᱚᱱ ᱮᱴᱟᱜ ᱟᱵᱚᱨᱮᱱ ᱥᱩᱨ ᱠᱚ ᱜᱟᱛᱮ ᱠᱚ ᱩᱱᱠᱩ ᱦᱚᱸᱵᱚᱱ ᱦᱚᱦᱚ ᱟᱠᱚ ᱢᱟ, ᱤᱱᱵᱷᱟᱭᱤᱴ ᱠᱚᱢᱟ ᱵᱚᱱ, ᱟᱨ ᱞᱮᱴᱠᱟ ᱠᱚᱵᱚᱱ, let's try to bring them as much as possible. ᱞᱟᱹᱭ ᱞᱮᱠᱷᱟᱱ ᱜᱤᱧ, we cannot drag them, we cannot push it onto them ᱡᱮ ᱱᱚᱣᱟ ᱚᱱᱠᱟ ᱠᱚᱨᱟᱣ ᱯᱮ, ᱪᱤᱠᱟᱹᱭ ᱯᱮ᱾ ᱟᱵᱚ ᱪᱮᱫ ᱞᱮᱠᱟ ᱵᱚᱱ ᱠᱚᱨᱟᱣ ᱤᱫᱤᱭᱟ, ᱚᱱᱟ ᱠᱚ ᱧᱮᱞ ᱠᱟᱛᱮ ᱜᱮ ᱱᱟᱦᱟᱜ ᱠᱚ ᱱᱟᱥᱮ ᱱᱟᱥᱮ ᱠᱚ ᱤᱱᱥᱯᱟᱭᱟᱨᱚᱜᱼᱟ᱾ So whatever little we can do, let's continue to do it. ᱦᱳᱭ᱾ ᱛᱟᱯᱚᱨᱮ ᱱᱚᱜᱼᱚᱭ ᱡᱮᱢᱛᱤ ᱵᱤᱱ ᱞᱟᱹᱭ ᱠᱮᱜᱼᱟ, ᱱᱚᱣᱟ ᱫᱚ ᱮᱠᱪᱩᱭᱮᱞᱤ ᱢᱮᱱ ᱯᱟᱨᱯᱟᱥ ᱫᱚ ᱱᱚᱝᱠᱟ ᱠᱟᱱ ᱜᱮᱭᱟ᱾ ᱟᱵᱚ ᱢᱟ ᱡᱟᱦᱟᱸ ᱟᱵᱚ ᱥᱟᱱᱛᱟᱲ ᱠᱤᱪᱷᱩ ᱠᱤᱪᱷᱩ ᱵᱚᱱ ᱵᱟᱲᱟᱭ ᱜᱮᱭᱟ, ᱟᱨ ᱨᱚᱲ ᱠᱚᱧ ᱞᱟᱹᱭᱮᱜᱼᱟ, ᱚᱞ ᱦᱚᱸᱵᱚᱱ ᱪᱮᱫᱚᱜ ᱠᱟᱱ ᱜᱮᱭᱟ, ᱵᱟᱴ ᱠᱟᱞᱪᱟᱨ ᱦᱚᱸ ᱠᱤᱪᱷᱩ ᱠᱤᱪᱷᱩ ᱵᱚᱱ ᱵᱟᱲᱟᱭ ᱜᱮᱭᱟ, ᱦᱚᱭᱛᱳ ᱯᱩᱨᱟᱹ ᱵᱟᱵᱚᱱ ᱵᱟᱲᱟᱭᱟ᱾ ᱠᱤᱱᱛᱩ ᱟᱵᱚᱨᱮᱱ ᱞᱮᱴᱠᱟ ᱠᱚ ᱡᱮᱦᱮᱛᱩ ᱵᱟᱡᱟᱨ ᱨᱮᱠᱚ ᱛᱟᱦᱮᱱ ᱠᱟᱱᱟ ᱠᱤ ᱮᱴᱟᱜ ᱫᱤᱥᱚᱢ ᱠᱚᱨᱮ ᱠᱚ ᱛᱟᱦᱮᱸ ᱠᱟᱱᱟ, ᱟᱱᱞᱮᱥ ᱟᱵᱚ ᱩᱱᱠᱩ ᱵᱚᱱ ᱪᱮᱫ ᱟᱠᱚᱣᱟ, ᱚᱸᱰᱮ ᱵᱚᱱ ᱥᱮᱞᱮᱫ ᱦᱚᱪᱚ ᱠᱚᱣᱟ, ᱮᱸᱰᱮᱱᱟ ᱠᱚ ᱪᱮᱫ ᱫᱟᱲᱮᱭᱟᱜᱼᱟ᱾ ᱚᱱᱟ ᱪᱤᱠᱟᱹ ᱱᱚᱣᱟ ᱠᱤᱪᱷᱩ ᱠᱤᱪᱷᱩ ᱧᱮᱞᱚᱜ ᱠᱟᱱᱟ ᱡᱮ ᱟᱵᱚᱨᱮᱱ ᱞᱮᱴᱠᱟ ᱠᱚ ᱥᱮᱨᱮᱧ ᱫᱟᱲᱮᱭᱟᱜ ᱠᱟᱱᱟ ᱠᱚ, ᱨᱚᱲ ᱦᱚᱸᱠᱚ ᱨᱚᱲ ᱫᱟᱲᱮᱭᱟᱜ ᱠᱟᱱᱟ, ᱟᱨ ᱱᱚᱣᱟ ᱯᱟᱨᱟᱵᱽ ᱠᱚ ᱟᱨ ᱡᱟᱦᱟᱸ ᱮᱠᱴᱤᱵᱷᱤᱴᱤ ᱵᱚᱱ ᱠᱚᱨᱟᱣᱮᱫᱼᱟ ᱠᱤ ᱡᱟᱦᱟᱸ ᱯᱨᱳᱜᱨᱟᱢ ᱵᱚᱱ ᱠᱚᱨᱟᱣᱟ, ᱚᱱᱟ ᱨᱮᱱᱟᱜ ᱦᱚᱸ ᱵᱮᱥᱤᱠ ᱤᱭᱟᱹ ᱛᱮᱫ ᱫᱚᱠᱚ ᱵᱩᱡᱷᱟᱹᱣ ᱫᱟᱲᱮᱭᱟᱜ ᱠᱟᱱᱟ, ᱥᱤᱜᱱᱤᱯᱷᱤᱠᱮᱱᱥ ᱪᱮᱫ ᱠᱟᱱᱟ᱾ ᱟᱨ ᱟᱫᱤᱛᱤ ᱨᱮᱦᱚᱸ ᱢᱤᱫᱴᱟᱝ ᱵᱟᱦᱟᱭ ᱵᱮᱱᱟᱣ ᱟᱠᱟᱫ, ᱥᱳ ᱵᱟᱦᱟᱭ ᱵᱮᱱᱟᱣ ᱟᱠᱟᱫ, ᱱᱤᱛ ᱜᱮ ᱠᱚᱞᱚᱨ ᱵᱟᱲᱟ ᱟᱠᱟᱫᱼᱟ᱾ ᱟᱨ ᱦᱟᱯᱮ, ᱦᱟᱯᱮ, ᱦᱟᱯᱮ᱾ ᱚᱱᱮ ᱚᱞ ᱟᱠᱟᱫ᱾ ᱟᱹᱰᱤ ᱱᱟᱯᱟᱭ ᱵᱮᱴᱟ, ᱟᱹᱰᱤ ᱱᱟᱯᱟᱭ᱾ Very nice, Aditri, very nice. ᱥᱟᱹᱜᱩᱱ ᱵᱟᱦᱟ᱾ ᱦᱟᱯᱮ, ᱦᱟᱯᱮ, ᱦᱟᱯᱮ᱾ ᱥᱟᱹᱜᱩᱱ ᱵᱟᱦᱟ ᱵᱮᱴᱟ, ᱟᱵᱮᱱ ᱦᱚᱸ, ᱟᱢ ᱦᱚᱸ ᱥᱟᱹᱜᱩᱱ ᱵᱟᱦᱟ᱾ ᱳᱠᱮ, ᱭᱟ᱾ ᱚᱱᱠᱟ᱾ ᱟᱫᱚ ᱱᱚᱣᱟ ᱦᱩᱭᱩᱜ ᱠᱟᱱᱟ ᱡᱮ ᱞᱮᱴᱠᱟ ᱠᱚᱫᱚ ᱞᱚᱜᱚᱱ ᱜᱮᱠᱚ ᱪᱮᱫᱮᱜᱼᱟ ᱮᱠᱪᱩᱭᱮᱞᱤ, ᱟᱨ ᱠᱤᱱᱛᱩ ᱦᱩᱭᱩᱜ ᱠᱟᱱᱟ ᱱᱚᱜᱼᱚᱭ ᱟᱵᱚ ᱥᱟᱢᱤᱞ ᱦᱚᱪᱚ ᱦᱩᱭᱩᱜᱼᱟ, ᱡᱮ ᱱᱚᱣᱟ ᱵᱚᱱ ᱥᱮᱞᱮᱫ ᱞᱮᱠᱚ ᱠᱷᱟᱡ ᱩᱱᱠᱩ ᱦᱚᱸᱠᱚ ᱵᱷᱟᱵᱤᱭᱟ ᱡᱮ ᱱᱚᱣᱟ ᱫᱚ ᱟᱵᱚᱣᱟᱜ ᱠᱟᱱᱟ, ᱮᱱᱰ ᱠᱤᱪᱷᱤ ᱤᱱᱴᱟᱨᱮᱥᱴ ᱠᱚ ᱫᱮᱠᱷᱟᱣᱟ, ᱟᱨ ᱚᱱᱟ ᱜᱮ ᱦᱩᱭᱩᱜ ᱠᱟᱱᱟ ᱢᱮᱱ ᱯᱟᱨᱯᱟᱥ ᱛᱟᱵᱚᱱ᱾ ᱟᱨ ᱚᱱᱠᱟ ᱛᱮᱵᱚᱱ ᱧᱮᱞᱮᱫ ᱜᱮᱭᱟ ᱠᱤᱪᱷᱩ ᱜᱟᱱ, ᱠᱤᱪᱷᱩ ᱠᱚ ᱪᱮᱫᱮᱫ ᱜᱮᱭᱟ ᱟᱵᱚᱣᱟᱜ ᱡᱟᱦᱟᱸ ᱠᱟᱞᱪᱟᱨ ᱴᱨᱮᱰᱤᱥᱚᱱ᱾ ᱦᱳᱭ, ᱟᱹᱞᱤᱧᱟᱜ ᱰᱟᱭᱞᱚᱜ ᱠᱟᱱᱟ, ᱡᱟᱦᱟᱸ ᱛᱤᱥ ᱵᱟᱹᱲᱤᱡ ᱞᱟᱹᱭ ᱠᱟᱜ ᱥᱮ ᱠᱤ, if they are failing, it is not their failing, we are failing them. Yes, yes. Yeah. Yes. So, yeah, so blame will go to us that we are failing them. All right. Strong dialogue. ᱦᱳᱭ᱾ ᱱᱟᱯᱟᱭ ᱜᱮ᱾ Strong wording ᱠᱟᱱᱟ ᱱᱚᱣᱟ ᱫᱚ actually. And that is reality. ᱟᱫᱚ ᱚᱱᱟᱜᱮ, ᱟᱫᱚ ᱤᱧ ᱱᱚᱣᱟ ᱛᱮ, ᱜᱟᱬᱮᱥᱚᱨ ᱫᱟ ᱦᱩᱭᱱᱟ? ᱦᱳᱭ, ᱟᱹᱞᱤᱧᱟᱜ ᱫᱚ ᱦᱩᱭ ᱠᱟᱱᱟ᱾ ᱦᱩᱭᱱᱟ? ᱟᱪᱪᱷᱟ, ᱢᱤᱫ ᱠᱟᱹᱴᱤᱡ, ᱢᱤᱫ ᱠᱟᱹᱴᱤᱡ, ᱢᱤᱫ ᱠᱟᱹᱴᱤᱡ᱾ ᱢᱤᱫ ᱣᱟᱨᱰ ᱤᱧ ᱦᱟᱛᱟᱣᱟ, ᱢᱟᱱᱮ 1 ᱢᱤᱱᱤᱴ, 1 ᱢᱤᱱᱤᱴ ᱤᱧ ᱢᱮᱱᱟ᱾ ᱦᱮᱸ᱾ I think Sanat has something to show us. It looks like. ᱟᱪᱪᱷᱟ, ᱟᱪᱪᱷᱟ, please, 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 go ahead. Go ahead, Sanat beta. Yeah. Yes, I want to show the fox which I drew. Oh, great, great, so nice art, beta. Yeah, yeah. We have to take a capture of this on the screen, beta. Yes. Oh my God. Let me take a screenshot. थोड़ा सा राइट में बेटा, आगे राइट में, हाँ, राइट में। All right. Very nice, Sanat. Nice sketch. Oh my God. Yeah, it's looking real. Oh, real. Yeah. That's good. That's what you want. See how kids are kind of getting kind of Show it again, Sanat beta. ᱱᱚᱣᱟ ᱨᱮ ᱢᱤᱫᱴᱮᱱ ᱯᱷᱤᱭᱩ ᱥᱮᱠᱮᱱᱰ ᱢᱤᱫᱴᱮᱱ ᱣᱟᱨᱰ ᱞᱤᱧ ᱢᱤᱥ ᱠᱮᱜᱼᱟ ᱡᱮ ᱯᱮᱨᱮᱱᱴᱥ ᱠᱚᱣᱟᱜ ᱡᱟᱦᱟᱸ ᱢᱮᱱᱟᱜᱼᱟ ᱠᱚᱢᱤᱴᱢᱮᱱᱴ, ᱚᱱᱟ ᱠᱷᱟᱹᱛᱤᱨ ᱛᱮ ᱱᱚᱣᱟ ᱟᱵᱚᱨᱮᱱ ᱡᱟᱦᱟᱸ ᱞᱮᱴᱠᱟ ᱠᱚᱵᱚᱱ ᱥᱮᱞᱮᱫ ᱦᱚᱪᱚᱭᱮᱫ ᱠᱚᱣᱟ᱾ ᱡᱩᱫᱤ ᱯᱮᱨᱮᱱᱴ ᱜᱮ ᱤᱱᱴᱟᱨᱮᱥᱴ ᱵᱟᱹᱱᱩᱜ ᱛᱟᱵᱚᱱᱟ, ᱛᱟᱦᱚᱞᱮ ᱚᱯᱷ ᱠᱳᱨᱥ ᱞᱮᱴᱠᱟ ᱵᱟᱠᱚ ᱥᱮᱞᱮᱫᱚᱜ ᱜᱮᱭᱟ, ᱵᱟᱵᱚᱱ ᱥᱮᱞᱮᱫ ᱦᱚᱪᱚ ᱫᱟᱲᱮᱭᱟᱠᱚᱣᱟ᱾ ᱚᱞ ᱫᱟ ᱯᱮᱨᱮᱱᱴᱥ, ᱟᱹᱞᱤᱧ ᱯᱟᱦᱴᱟ ᱠᱷᱚᱱ ᱟᱭᱢᱟ ᱥᱟᱨᱦᱟᱣ᱾ Oh, wow. ᱦᱟᱯᱮ, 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 ᱢᱤᱫᱴᱮᱱ ᱚᱱᱟ ᱥᱠᱨᱤᱱ ᱵᱚᱱ ᱥᱚᱴ ᱦᱟᱛᱟᱣᱟ᱾ Very nice. Very good. Very nice, Babu. Sachit Babu. Well done, well done. See, all the kids have something or else to do. Yeah. Wonderful, wonderful. Yeah. ᱢᱟᱱᱮ ᱚᱱᱟ ᱜᱮ ᱢᱮᱱᱟ ᱡᱮ ᱟᱵᱚ ᱱᱚᱰᱮ ᱜᱤᱫᱟᱹᱨ ᱦᱮᱱᱟᱜ ᱠᱚ, ᱥᱟᱱᱟᱢ ᱴᱮᱞᱮᱱᱴ ᱛᱮᱠᱚ ᱯᱮᱨᱮᱡ ᱟᱠᱟᱱᱟ᱾ ᱟᱨᱚ ᱱᱟᱯᱟᱭ ᱠᱚ ᱠᱚᱨᱟᱣ ᱤᱫᱤᱭᱟᱠᱚ᱾ ᱟᱨ ᱱᱚᱣᱟ ᱚᱱᱟᱜᱮ ᱢᱮᱱ ᱥᱟᱱᱟᱭᱮᱫ ᱞᱤᱧᱟ ᱛᱷᱚᱲᱟ ᱜᱟᱱ᱾ ᱢᱤᱫ ᱴᱟᱭᱤᱢ ᱮᱢᱟᱹᱧ ᱯᱮ, ᱡᱟᱫᱟ ᱫᱚ ᱵᱟᱹᱧ ᱦᱟᱛᱟᱣᱟ, ᱦᱮᱸ ᱥᱮ? ᱦᱳᱭ, ᱦᱳᱭ, ᱢᱩᱪᱟᱹᱫ ᱪᱟᱵᱟ ᱠᱟᱱᱟ᱾ ᱮᱠᱪᱩᱭᱮᱞᱤ ᱡᱟᱦᱟᱸ ᱫᱟᱲᱮᱥᱚᱨ ᱫᱟᱭ ᱢᱮᱱ ᱠᱮᱫ ᱛᱟᱵᱚᱱᱟ, ᱚᱱᱟ ᱨᱮᱜᱮ ᱛᱷᱚᱲᱟ ᱜᱟᱱᱤᱧ ᱟᱹᱲᱛᱤᱭᱟᱜ ᱠᱟᱱᱟ, ᱡᱟᱦᱟᱸ ᱵᱚ ᱢᱮᱱᱟ᱾ ᱦᱮᱸ, ᱚᱱᱟᱜᱤᱧ ᱢᱮᱱᱟ ᱡᱮ ᱛᱮᱦᱮᱧ ᱡᱟᱦᱟᱸ ᱱᱚᱰᱮ ᱟᱯᱮ ᱠᱚᱣᱟᱜ ᱠᱩᱨᱩᱢᱩᱴᱩ ᱛᱮ, ᱟᱫᱚ ᱡᱟᱦᱟᱸ ᱢᱮᱱᱟᱭ ᱢᱮᱱ ᱜᱮᱭᱟ ᱵᱚ ᱫᱮᱵᱮᱱ ᱫᱟ ᱛᱤᱠᱤᱱ, ᱢᱟᱭᱱᱚ ᱫᱟᱹᱭ ᱛᱤᱠᱤᱱ ᱫᱚ, ᱟᱵᱮᱱ ᱫᱚ ᱵᱟᱲᱮ ᱫᱟᱨᱮ ᱠᱟᱱᱟ ᱵᱮᱱ, ᱦᱮᱸ ᱥᱮ? ᱚᱱᱟ ᱫᱚ ᱵᱟᱝ ᱜᱮ᱾ ᱦᱮᱸ, ᱵᱟᱲᱮ ᱫᱟᱨᱮ ᱢᱟᱱᱮ ᱚᱱᱟ ᱵᱟᱲᱮ ᱫᱟᱨᱮ ᱨᱮᱱᱟᱜ ᱫᱚ ᱟᱹᱰᱤ ᱨᱮᱦᱮᱫ ᱛᱟᱦᱮᱱᱟ ᱛᱚ, ᱢᱟᱱᱮ ᱥᱚᱠᱛᱚ ᱨᱮᱦᱮᱫ ᱡᱟᱦᱟᱸ᱾ ᱦᱮᱸ, ᱛᱚ ᱚᱱᱮ ᱚᱱᱠᱟ ᱟᱞᱮ ᱱᱚᱣᱟ ᱟᱵᱚ ᱡᱟᱦᱟᱸ ᱵᱚ ᱫᱩᱲᱩᱵ ᱠᱟᱱᱟ, ᱚᱱᱟ ᱫᱚ ᱟᱵᱮᱱ ᱫᱚ ᱵᱟᱲᱮ ᱫᱟᱨᱮ, ᱟᱵᱮᱱ ᱫᱚ ᱟᱞᱮᱨᱮᱱ ᱫᱟᱲᱮ ᱠᱟᱱᱟ ᱵᱮᱱ, ᱦᱮᱸ ᱥᱮ? ᱛᱚ ᱱᱚᱜᱼᱚ ᱱᱟ ᱛᱮᱜᱮ we are also, we are getting strength to do something. Okay, we are getting inspired. ᱛᱚ ᱚᱱᱮ ᱚᱱᱟᱜᱮ ᱢᱮᱱ ᱨᱮᱱᱟᱜ ᱠᱟᱛᱷᱟ ᱫᱚ᱾ ᱟᱨ ᱱᱚᱣᱟ ᱫᱚ ᱥᱟᱱᱟᱢ ᱠᱷᱚᱱ ᱢᱟᱨᱟᱝ ᱛᱤᱦᱤᱧ ᱡᱟᱦᱟᱸ ᱧᱮᱞ ᱮᱱᱟ, totally today is the new thing. Normally ᱜᱤᱫᱟᱹᱨ ᱪᱤᱠᱟᱹᱭᱮᱱᱟ, ᱢᱟᱲᱟᱝ ᱡᱟᱦᱟᱸ ᱞᱟᱥᱴ ᱯᱨᱳᱜᱨᱟᱢ ᱨᱮ ᱡᱟᱦᱟᱸ ᱵᱚᱱ ᱧᱮᱞ ᱠᱮᱫ ᱠᱚᱣᱟ, ᱟᱨ ᱛᱮᱦᱮᱧᱟᱜ ᱜᱤᱫᱽᱨᱟᱹ ᱨᱮᱱᱟᱜ ᱯᱨᱳᱜᱨᱟᱢ ᱨᱮᱱᱟᱜ ᱡᱟᱦᱟᱸ ᱵᱚᱱ ᱧᱮᱞ ᱠᱮᱫᱟ, ᱱᱩᱠᱩᱣᱟᱜ ᱮᱠᱥᱴᱮᱱᱥᱚᱱ ᱡᱟᱦᱟᱸ, ᱦᱮᱸ ᱥᱮ, it's a great effort of our Mister J ᱫᱟ ᱟᱨ ᱢᱟᱭᱱᱚᱢ, ᱦᱮᱸ ᱥᱮ᱾ ᱱᱩᱠᱤᱱᱟᱜ ᱟᱭᱢᱟ ᱥᱟᱨᱦᱟᱣ ᱞᱤᱧ ᱪᱟᱞ ᱠᱤᱱᱟ᱾ ᱱᱚᱣᱟ ᱫᱚ ᱵᱤᱥᱮᱥ ᱨᱩᱯ ᱛᱮᱞᱤᱧ ᱢᱮᱱᱟ, ᱪᱮᱫᱟᱜ ᱡᱮ ᱜᱤᱫᱽᱨᱟᱹ ᱛᱮᱦᱮᱧ ᱧᱮᱞᱮᱱ ᱛᱟᱠᱚᱣᱟ ᱡᱮ ᱪᱮᱫ ᱯᱟᱲᱦᱟᱣ ᱟᱨ ᱢᱟᱱᱮ ᱯᱟᱲᱦᱟᱣ ᱠᱟᱛᱮ ᱠᱚ ᱟᱸᱡᱚᱢ ᱠᱮᱫᱟ᱾ ᱱᱚᱣᱟ ᱫᱚ ᱢᱟᱱᱮ ᱢᱤᱫᱴᱤᱡ ᱟᱹᱰᱤ ᱢᱟᱨᱟᱝ ᱮᱠᱥᱴᱮᱱᱥᱚᱱ ᱠᱟᱱ ᱛᱟᱠᱚᱣᱟ, ᱢᱤᱫᱴᱤᱡ ᱜᱤᱫᱽᱨᱟᱹ ᱡᱮ ᱠᱚ ᱢᱟᱱᱮ ᱱᱤᱛᱚᱜ ᱠᱚ ᱟᱠᱚᱣᱟᱜ ᱠᱚ ᱵᱟᱲᱦᱟᱣ ᱮᱫᱟ᱾ ᱛᱚ it's really we have to, ᱢᱟᱱᱮ thanks ᱫᱚ ᱦᱩᱰᱤᱧ ᱜᱮᱭᱟ ᱟᱵᱮᱱ ᱞᱟᱹᱜᱤᱫ ᱫᱚ, ᱡᱟᱦᱟᱸ ᱵᱮᱱ ᱠᱟᱹᱢᱤᱭᱮᱫᱟ ᱚᱱᱟ ᱞᱟᱹᱜᱤᱫ ᱫᱚ᱾ ᱛᱚ thanks ᱮᱠᱞᱟ ᱫᱚ ᱵᱟᱭ ᱠᱟᱹᱢᱤᱭᱟ᱾ ᱛᱟᱣ ᱨᱮᱦᱚᱸ ᱟᱫᱚ ᱚᱱᱟᱜᱮ ᱥᱟᱱᱟᱢ ᱯᱟᱦᱴᱟ ᱥᱮᱫ ᱠᱷᱚᱱ ᱚᱱ ᱵᱤᱦᱟᱯᱷ ᱚᱯᱷ ᱢᱟᱱᱮ ᱡᱚᱛᱚ ᱠᱚ ᱜᱤᱫᱽᱨᱟᱹ ᱠᱚᱵᱮᱱ ᱪᱮᱫ ᱦᱚᱪᱚᱭᱮᱫ ᱠᱚᱣᱟ, ᱚᱱᱟ ᱞᱟᱹᱜᱤᱫ ᱟᱭᱢᱟ ᱞᱤᱧ ᱥᱟᱨᱦᱟᱣᱮᱫ ᱵᱮᱱᱟ᱾ ᱟᱨ ᱥᱟᱱᱟᱢ ᱠᱚᱜᱮ, ᱡᱮᱥᱮ ᱥᱟᱱᱟᱢ ᱠᱚᱜᱮ ᱢᱮᱱᱟᱜ ᱯᱮᱭᱟ, ᱛᱮᱦᱮᱧ ᱱᱟᱣᱟ ᱯᱮᱲᱟ ᱞᱮᱠᱟᱛᱮ ᱫᱟᱨᱟᱢ ᱠᱮᱫ ᱠᱤᱱᱟᱭ ᱡᱟᱦᱟᱸᱭ ᱠᱤᱥᱳᱨ ᱟᱨ ᱱᱩᱭ ᱪᱟᱞᱟᱣᱮᱱ ᱛᱟᱵᱚᱱᱟ ᱰᱚᱠᱴᱚᱨ ᱫᱟ ᱦᱚᱸ ᱛᱮᱦᱮᱧ ᱫᱚ ᱛᱷᱚᱲᱟ ᱜᱟᱱ ᱩᱱᱤ ᱫᱚ ᱛᱷᱚᱲᱟ ᱢᱟᱱᱮ ᱜᱮᱥᱴ ᱮᱯᱤᱭᱟᱨᱮᱱᱥ ᱞᱮᱠᱟ, ᱥᱯᱮᱥᱟᱞ ᱮᱯᱤᱭᱟᱨᱮᱱᱥ ᱞᱮᱠᱟ ᱮᱢ ᱠᱟᱛᱮ ᱪᱟᱞᱟᱜ ᱜᱮᱭᱟ ᱪᱟᱞᱟᱣ ᱫᱚ᱾ ᱛᱟᱦᱮᱸ ᱞᱮᱱᱠᱷᱟᱱ ᱟᱹᱰᱤ ᱨᱟᱹᱥᱠᱟᱹ ᱦᱚᱪᱚ ᱠᱚᱵᱚᱱ ᱠᱮᱭᱟ᱾ ᱟᱪᱪᱷᱟ, ᱞᱚᱞᱤᱛ ᱫᱟ ᱦᱚᱸ ᱛᱤᱠᱤᱱ ᱦᱚᱸ ᱱᱩᱠᱤᱱ ᱦᱚᱸ ᱟᱹᱰᱤ ᱠᱩᱨᱩᱢᱩᱴᱩ ᱨᱮᱠᱤᱱ ᱛᱟᱦᱮᱱᱟ ᱟᱨ ᱫᱚᱢᱮ ᱠᱟᱹᱢᱤ ᱵᱚ ᱮᱢᱟ ᱠᱤᱱᱟ᱾ ᱞᱚᱞᱤᱛ ᱫᱟ ᱫᱚ ᱵᱟᱭ ᱨᱚᱲᱟ, ᱞᱮᱠᱤᱱ ᱩᱱᱤ ᱫᱚ ᱠᱟᱹᱢᱤᱭᱟ, ᱦᱮᱸ ᱥᱮ? ᱛᱚ ᱱᱚᱣᱟ ᱢᱤᱫᱴᱤᱡ ᱡᱤᱱᱤᱥ ᱠᱟᱱᱟ, ᱵᱮᱥᱤ ᱵᱟᱭ ᱨᱚᱲᱟ, he will work. Actually, always I have seen him background work, ᱢᱟᱱᱮ ᱫᱚᱢᱮ ᱠᱟᱹᱢᱤ ᱛᱟᱵᱚᱱᱟᱭ, ᱡᱚᱛᱚ ᱨᱮᱠᱚᱨᱰᱤᱝ ᱠᱚ ᱮᱢᱟᱱ ᱠᱚ, ᱦᱮᱸ ᱥᱮ? ᱛᱚ ᱟᱹᱰᱤ ᱱᱟᱯᱟᱭ, ᱥᱟᱱᱟᱢ ᱠᱚᱜᱮ ᱟᱹᱰᱤ ᱱᱟᱯᱟᱭ ᱵᱚ ᱠᱟᱹᱢᱤᱭᱮᱫᱟ᱾ ᱦᱮᱸ, ᱱᱚᱝᱠᱟ ᱜᱮ ᱟᱨᱚ ᱡᱮᱢᱚᱱ ᱞᱟᱦᱟ ᱥᱮᱫ ᱵᱚ ᱠᱟᱹᱢᱤ ᱢᱟ, ᱟᱨ ᱱᱚᱝᱠᱟ ᱜᱮ ᱟᱨᱚ ᱯᱟᱨᱴᱤᱥᱤᱯᱮᱥᱚᱱ ᱦᱩᱭᱩᱜ ᱪᱟᱹᱦᱤ, ᱱᱚᱜᱼᱚ ᱱᱟ ᱠᱟᱛᱷᱟ ᱢᱮᱱᱚᱜᱚᱜ ᱠᱟᱱᱟ᱾ ᱢᱮᱱ ᱫᱚ ᱱᱚᱣᱟ ᱯᱚᱭᱮᱱᱴ ᱦᱩᱭᱩᱜ ᱠᱟᱱᱟ, ᱵᱟᱠᱷᱟᱡ ᱫᱚ ᱪᱤᱠᱟᱹᱜᱼᱟ, ᱱᱮᱠᱥᱴ ᱴᱟᱭᱤᱢ ᱠᱚ, "ᱚ, ᱟᱞᱮ ᱜᱮᱞᱮ ᱡᱟᱣᱨᱟ ᱟᱠᱟᱱᱟ ᱱᱮᱥ ᱦᱚᱸ, ᱚᱠᱟᱧ ᱥᱮᱨᱮᱧᱟ ᱥᱮ ᱚᱠᱟᱧ ᱨᱚᱲᱟ?" ᱦᱮᱸ ᱥᱮ? ᱛᱚ ᱱᱚᱜᱼᱚ ᱱᱚᱝᱠᱟ ᱢᱚᱱᱮ ᱨᱮ ᱛᱷᱚᱲᱟ ᱛᱟᱦᱮᱱᱟ᱾ ᱟᱫᱚ ᱱᱟᱣᱟ ᱱᱟᱣᱟ ᱵᱚ ᱦᱮᱡ ᱤᱫᱤ ᱞᱮᱱᱠᱷᱟᱱ ᱚᱱᱟ ᱨᱮᱱᱟᱜ ᱢᱚᱱᱮ ᱨᱮᱱᱟᱜ ᱢᱟᱱᱮ ᱩᱛᱥᱩᱠᱛᱟ ᱦᱤᱡᱩᱜᱼᱟ, ᱡᱟᱦᱟᱸ ᱵᱚ ᱢᱮᱱᱟ, ᱦᱮᱸ, ᱡᱟᱦᱟᱸ ᱛᱟᱦᱮᱱ ᱛᱟᱵᱚᱱᱟ ᱚᱱᱟ ᱡᱤᱱᱤᱥ ᱦᱤᱡᱩᱜᱼᱟ᱾ ᱛᱚ ᱱᱟᱣᱟ ᱱᱟᱣᱟ ᱡᱤᱱᱤᱥ ᱦᱤᱡᱩᱜᱼᱟ, ᱟᱯᱮ ᱦᱚᱸ ᱱᱟᱣᱟ ᱱᱟᱣᱟ ᱡᱤᱱᱤᱥ ᱯᱮ ᱞᱟᱹᱭ ᱟᱞᱮᱭᱟ, ᱟᱨᱚ ᱱᱟᱣᱟ ᱦᱚᱲ ᱠᱚ ᱦᱤᱡᱩᱜᱼᱟ, ᱩᱱᱠᱩ ᱦᱚᱸ ᱱᱟᱣᱟ ᱡᱤᱱᱤᱥ ᱞᱮ ᱪᱮᱫᱟ᱾ ᱱᱚᱣᱟ ᱫᱚ ᱵᱮᱥᱤᱠᱮᱞᱤ ᱪᱮᱫ ᱠᱟᱱᱟ? ᱪᱮᱪᱮᱫᱚᱜ ᱡᱤᱱᱤᱥ ᱞᱮᱠᱟᱱ ᱟᱠᱷᱲᱟ ᱠᱟᱱᱟ, ᱦᱮᱸ ᱥᱮ? ᱱᱚᱣᱟ ᱫᱚ ᱚᱠᱚᱭ ᱦᱚᱸ ᱟᱵᱚ ᱫᱚ ᱢᱟᱥᱴᱟᱨ ᱫᱚ ᱵᱟᱝ ᱠᱟᱱᱟ ᱵᱚ, ᱟᱨ ᱡᱟᱦᱟᱸᱭ ᱚᱠᱚᱭ ᱫᱚ ᱵᱟᱝ, ᱱᱚᱣᱟ ᱫᱚ ᱢᱤᱫᱴᱮᱱ ᱟᱠᱷᱲᱟ ᱠᱟᱱᱟ ᱡᱟᱦᱟᱸ ᱨᱮ ᱥᱟᱱᱟᱢ ᱞᱮᱠᱟᱱᱟᱜ ᱡᱤᱱᱤᱥ ᱵᱚ ᱪᱮᱫ ᱮᱫᱟ᱾ ᱛᱚ ᱱᱚᱣᱟ ᱫᱚ ᱟᱹᱰᱤ, it's a very good platform to learn many things among us, like each other. So like ᱚᱱᱟ ᱫᱚ ᱟᱹᱰᱤ ᱱᱟᱯᱟᱭ ᱡᱤᱱᱤᱥ᱾ ᱛᱚ ᱥᱟᱱᱟᱢ ᱠᱚᱜᱮ ᱛᱮᱦᱮᱧ ᱠᱟᱹᱢᱤ ᱦᱚᱨᱟ ᱯᱮ ᱮᱢᱟᱫᱤᱧᱟ, ᱟᱫᱚ ᱚᱠᱟ ᱞᱮᱠᱟᱧ ᱠᱟᱹᱢᱤ ᱠᱮᱜᱼᱟ, ᱱᱟᱣᱟ ᱱᱟᱣᱟ ᱠᱟᱹᱢᱤ ᱦᱚᱨᱟ ᱟᱱᱟᱴ ᱠᱚᱧ ᱜᱚᱜ ᱫᱟᱲᱮᱭᱟᱫᱟ ᱥᱮ ᱵᱟᱝ, ᱚᱱᱟ ᱞᱟᱹᱜᱤᱫ ᱛᱮ ᱤᱠᱟᱹᱧ ᱠᱷᱚᱡᱽ ᱠᱟᱱᱟ, ᱚᱱᱟ ᱢᱮᱱ ᱥᱟᱱᱟ ᱠᱤᱫᱤᱧᱟ᱾ ᱟᱨ ᱥᱟᱱᱟᱢ ᱠᱚᱜᱮ ᱡᱚᱦᱟᱨ᱾ ᱟᱹᱰᱤ ᱱᱟᱯᱟᱭ ᱛᱮᱵᱮᱱ ᱠᱚᱨᱟᱣ ᱠᱮᱜᱼᱟ ᱵᱟ᱾ ᱟᱹᱞᱤᱧ, who can be better than you, you know, ᱟᱵᱮᱱ ᱠᱷᱚᱱ ᱱᱚᱣᱟ ᱠᱟᱹᱢᱤ ᱵᱟᱠᱷᱨᱟ ᱫᱚ ᱱᱟᱦᱟᱜ ᱟᱹᱰᱤ ᱱᱟᱯᱟᱭ ᱛᱮ ᱦᱩᱭ ᱠᱟᱱᱟ, ᱮᱡ ᱚᱞᱣᱮᱡ᱾ ᱪᱚᱞᱚ ᱛᱚᱵᱮ ᱱᱚᱰᱮ ᱵᱚᱱ ᱢᱩᱪᱟᱹᱫᱟ᱾ ᱟᱨ ᱡᱚᱛᱚ ᱥᱟᱱᱟᱢ ᱠᱚ ᱡᱚᱦᱟᱨ᱾ ᱟᱨ ᱥᱟᱹᱜᱩᱱ ᱵᱟᱦᱟ ᱵᱚᱸᱜᱟ ᱟᱨ ᱢᱤᱫ ᱫᱷᱟᱣ᱾ ᱟᱨ ᱥᱟᱹᱜᱩᱱ ᱥᱤᱸᱜᱟᱹᱲ, ᱥᱟᱹᱜᱩᱱ ᱧᱤᱫᱟᱹ, ᱥᱟᱹᱜᱩᱱ ᱢᱟᱦᱟ, ᱫᱤᱱ᱾ ᱴᱷᱤᱠ ᱜᱮᱭᱟ, ᱡᱚᱦᱟᱨ᱾ ᱡᱚᱦᱟᱨ, ᱡᱚᱦᱟᱨ᱾